ᱡᱟᱹᱛᱤ ᱨᱮᱭᱟᱜ ᱯᱟᱹᱨᱥᱤ ᱨᱮᱭᱟᱜ ᱞᱤᱯᱤ ᱛᱤᱧ ᱚᱞ ᱞᱮᱜᱼᱟ ᱢᱮᱱᱛᱮ ᱛᱮᱦᱮᱧ ᱱᱩᱱ ᱢᱟᱨᱟᱝ ᱥᱤᱨᱯᱟᱹᱧ ᱧᱟᱢ ᱠᱮᱜᱼᱟ᱾ ᱩᱰᱟᱹᱱ ᱜᱟᱹᱰᱤ ᱨᱤᱧ ᱫᱮᱡ ᱮᱱᱟ ᱟᱨ ᱛᱚᱣᱟ ᱫᱟᱠᱟᱧ ᱡᱚᱢ ᱠᱮᱜᱼᱟ ᱟᱨ ᱯᱷᱟᱭᱤᱵᱷ ᱥᱴᱟᱨ ᱦᱳᱴᱮᱞ ᱨᱤᱧ ᱛᱟᱦᱮᱸᱭᱮᱱᱟ᱾ ᱫᱤᱥᱚᱢ ᱡᱟᱠᱟᱛ ᱠᱚ ᱥᱟᱨᱦᱟᱣ ᱠᱤᱫᱤᱧᱟ᱾ ᱜᱚᱢᱠᱮ, ᱟᱨ ᱢᱤᱫᱴᱟᱝ ᱠᱟᱛᱷᱟᱧ ᱟᱸᱡᱚᱢ ᱞᱮᱜᱼᱟ, ᱟᱵᱚ ᱩᱫᱽᱲᱟᱹ ᱛᱷᱟᱱᱟ ᱪᱷᱚᱠ ᱨᱮ ᱛᱤᱞᱠᱟᱹ ᱵᱟᱵᱟ ᱥᱴᱮᱪᱩ ᱵᱤᱱ ᱵᱟᱹᱭᱥᱟᱹᱣᱟ ᱢᱮᱱᱛᱮ, ᱱᱚᱣᱟ ᱠᱟᱛᱷᱟ ᱫᱚ ᱥᱟᱹᱨᱤ ᱜᱮᱭᱟ ᱥᱮ ᱠᱷᱟᱹᱞᱤ ᱜᱮᱭᱟ? ᱦᱳᱭ, ᱱᱚᱣᱟ ᱠᱚᱫᱚ ᱥᱟᱹᱨᱤ ᱜᱮᱭᱟ᱾ ᱟᱹᱞᱤᱧᱟᱜ ᱟᱸᱥ ᱛᱟᱦᱮᱸ ᱠᱟᱱᱟ ᱟᱵᱚ ᱞᱟᱞᱢᱳᱦᱚᱱ ᱜᱚᱢᱠᱮ, ᱞᱟᱞᱢᱳᱦᱚᱱ ᱢᱟᱨᱟᱱᱰᱤ ᱜᱚᱢᱠᱮ, ᱟᱵᱚ ᱱᱩᱭ ᱜᱚᱝᱜᱟᱫᱷᱚᱨ ᱦᱮᱢᱵᱨᱚᱢ ᱜᱚᱢᱠᱮ ᱛᱟᱠᱚ, ᱱᱩᱠᱩ ᱫᱤᱱ ᱫᱷᱟᱨᱟ ᱜᱮ, ᱩᱱᱤ ᱥᱤᱨᱩ ᱥᱚᱨᱮᱱ ᱜᱚᱢᱠᱮ ᱛᱟᱠᱚ, ᱱᱩᱠᱩ ᱫᱤᱱ ᱫᱷᱟᱨᱟ ᱜᱮ ᱡᱟᱦᱟᱸ ᱠᱚᱨᱮ ᱠᱚ ᱧᱟᱢᱤᱧᱟ ᱟᱨ ᱠᱚ ᱞᱟᱸᱫᱟᱧᱟ, ᱢᱮᱱᱟ, "ᱟᱢ ᱪᱟᱹᱠᱨᱤ ᱠᱮᱫ ᱛᱟᱵᱚᱱᱟ, ᱢᱤᱫᱴᱟᱝ ᱜᱟᱱ ᱥᱴᱮᱪᱩ ᱮᱢᱚᱜ ᱛᱟᱵᱚᱱ ᱢᱮ, ᱱᱚᱣᱟ ᱛᱷᱟᱱᱟ ᱪᱷᱚᱠ ᱨᱮᱵᱚᱱ ᱵᱟᱹᱭᱥᱟᱹᱣᱟ᱾" ᱟᱫᱚ ᱱᱚᱣᱟ ᱡᱚᱠᱷᱚᱱ ᱤᱧ ᱠᱚ ᱞᱟᱸᱫᱟᱧᱟ, ᱟᱫᱚ ᱢᱚᱱᱮ ᱵᱷᱤᱛᱤᱨᱤᱧ ᱢᱮᱱ ᱠᱮᱜᱼᱟ, ᱵᱟᱝᱟ, ᱤᱧᱟᱹᱜ ᱪᱟᱹᱠᱨᱤ ᱴᱟᱠᱟ ᱠᱷᱚᱨᱪᱚ ᱠᱟᱛᱮ ᱢᱤᱫᱴᱟᱝ ᱥᱴᱮᱪᱩᱧ ᱵᱮᱱᱟᱣᱟ᱾ ᱚᱱᱟᱛᱮ ᱵᱟᱵᱟ ᱛᱤᱞᱠᱟᱹ ᱢᱟᱹᱡᱷᱤᱭᱟᱜ ᱥᱴᱮᱪᱩ ᱫᱚᱧ ᱵᱮᱱᱟᱣ ᱦᱩᱭ ᱠᱟᱜᱼᱟ, ᱠᱷᱟᱹᱞᱤ ᱛᱷᱟᱯᱚᱱ ᱜᱮ ᱵᱟᱹᱠᱤ ᱠᱟᱱᱟ᱾ ᱚᱱᱟ ᱫᱚ ᱵᱷᱟᱹᱜᱤ ᱞᱮᱠᱟ 50,000 ᱠᱷᱚᱨᱪᱚ ᱠᱟᱛᱮ ᱞᱤᱧ ᱵᱮᱱᱟᱣ ᱦᱩᱭ ᱠᱟᱜᱼᱟ᱾ ᱠᱷᱟᱹᱞᱤ ᱥᱟᱱᱟᱢ ᱠᱚᱲᱟ ᱠᱚᱣᱟᱜ ᱜᱚᱲᱚ ᱥᱚᱦᱚᱫ ᱦᱩᱭ ᱞᱮᱱᱠᱷᱟᱱ ᱜᱮ ᱚᱱᱟ ᱛᱷᱟᱱᱟ ᱪᱷᱚᱠ ᱨᱮᱵᱚᱱ ᱵᱟᱹᱭᱥᱟᱹᱣ ᱢᱮᱱᱛᱮ ᱦᱟᱸᱜ ᱫᱟᱨᱟᱭ ᱠᱟᱱ ᱟᱹᱠᱤᱱᱟᱜ ᱡᱟᱱᱟᱢ ᱫᱤᱱ ᱯᱷᱮᱵᱽᱨᱩᱣᱟᱨᱤ 11 ᱛᱟᱹᱨᱤᱠᱷ ᱦᱤᱞᱳᱜ ᱵᱚᱱ ᱵᱟᱹᱭᱥᱟᱹᱣ ᱢᱮᱱᱛᱮ ᱦᱟᱸᱜ ᱟᱸᱥ ᱞᱤᱧ ᱫᱚᱦᱚᱭᱮᱫᱼᱟ᱾ ᱦᱟᱯᱮ ᱛᱤᱱᱟᱹᱝ ᱪᱮᱫ ᱪᱤᱠᱟᱹᱜ ᱠᱟᱱᱟ ᱱᱟᱦᱟᱜ ᱵᱟᱝ ᱞᱟᱹᱭᱚᱜ ᱠᱟᱱᱟ᱾ ᱱᱚᱣᱟ ᱱᱤᱡᱮᱨ ᱡᱟᱱᱟᱢ ᱯᱟᱹᱨᱥᱤ ᱛᱮ ᱥᱮᱬᱟ ᱦᱚᱲ ᱠᱟᱛᱮ ᱚᱞ ᱠᱟᱛᱮ ᱢᱟᱹᱱ ᱡᱟᱦᱟᱸ ᱧᱟᱢᱚᱜᱼᱟ, ᱮᱴᱟᱜ ᱯᱟᱹᱨᱥᱤ ᱨᱮᱭᱟᱜ ᱢᱟᱹᱱ ᱫᱚ ᱚᱱᱟ ᱠᱷᱚᱱ ᱫᱚ ᱠᱷᱟᱴᱚᱜ ᱜᱮᱭᱟ᱾ ᱡᱚᱛᱚ ᱠᱚᱜᱮ ᱡᱚᱦᱟᱨ᱾ ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱯᱮᱲᱟ ᱦᱚᱲ ᱠᱚ ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱟᱹᱰᱤ ᱱᱟᱯᱟᱭ ᱨᱮᱜᱮ ᱢᱤᱱᱟᱹᱧᱟ᱾ ᱛᱮᱦᱮᱧ ᱱᱟᱜ ᱤᱧ ᱪᱟᱞᱟᱜ ᱠᱟᱱ ᱛᱟᱵᱚᱱᱟ ᱡᱟᱢᱰᱤᱦᱟᱹ᱾ ᱟᱨ ᱡᱟᱢᱰᱤᱦᱟᱹ ᱫᱚ ᱱᱟᱜ ᱱᱚᱣᱟ ᱠᱷᱟᱹᱛᱤᱨ ᱤᱧ ᱪᱟᱞᱟᱜ ᱠᱟᱱ ᱛᱟᱵᱚᱱᱟ, ᱰᱚᱠᱴᱚᱨ ᱢᱚᱦᱮᱥᱣᱚᱨ ᱥᱚᱨᱮᱱ ᱜᱚᱢᱠᱮ ᱛᱤᱠᱤᱱ ᱱᱟᱜ ᱥᱟᱦᱤᱛᱛᱚ ᱮᱠᱟᱰᱮᱢᱤ ᱯᱟᱦᱴᱟ ᱠᱷᱚᱱ ᱢᱤᱫᱴᱟᱝ ᱟᱣᱟᱨᱰ ᱠᱤᱱ ᱧᱟᱢ ᱟᱠᱟᱫᱼᱟ᱾ ᱟᱨ ᱚᱱᱟ ᱟᱣᱟᱨᱰ ᱧᱟᱢ ᱠᱟᱛᱮ ᱱᱟᱜ ᱛᱮᱦᱮᱧ ᱟᱹᱠᱤᱱ ᱟᱹᱠᱤᱱᱟᱜ ᱟᱹᱛᱩ ᱫᱤᱥᱚᱢ ᱠᱤᱱ ᱦᱤᱡᱩᱜ ᱠᱟᱱᱟ᱾ ᱛᱚ ᱚᱱᱟ ᱟᱹᱛᱩ ᱫᱤᱥᱚᱢ ᱠᱤᱱ ᱦᱤᱡᱩᱜ ᱠᱟᱱᱟ ᱱᱟᱜ, ᱟᱠᱚ ᱟᱹᱛᱩ ᱨᱮ ᱱᱟᱜ ᱠᱟᱹᱴᱤᱡ ᱟᱹᱠᱤᱱ ᱠᱚ ᱥᱟᱹᱜᱩᱱ ᱫᱟᱨᱟᱢ ᱠᱤᱱᱟ᱾ ᱛᱚ ᱚᱱᱟ ᱥᱟᱹᱜᱩᱱ ᱫᱟᱨᱟᱢ ᱵᱷᱤᱰᱤᱭᱳ ᱟᱹᱜᱩ ᱠᱟᱛᱮ ᱜᱮ ᱱᱟᱜ ᱤᱧ ᱦᱤᱡᱩᱜ ᱠᱟᱱᱟ᱾ ᱟᱨ ᱪᱮᱫ ᱠᱚ ᱰᱤᱴᱮᱞᱥ ᱱᱟᱜ ᱤᱧ ᱫᱮᱠᱷᱟᱣ ᱟᱯᱮ ᱛᱟᱵᱚᱱᱟ, ᱩᱱᱟᱹᱜ ᱵᱟᱹᱧ ᱵᱟᱲᱟᱭᱟ᱾ ᱛᱚ ᱟᱹᱠᱤᱱᱟᱜ ᱢᱚᱪᱟ ᱠᱷᱚᱱ ᱱᱟᱜ ᱟᱹᱠᱤᱱ ᱥᱟᱞᱟᱜ ᱦᱚᱸ ᱜᱟᱯᱟᱞᱢᱟᱨᱟᱣ ᱫᱚᱦᱚ ᱦᱩᱭᱩᱜᱼᱟ᱾ ᱛᱚ ᱪᱚᱞᱚ ᱵᱚ, ᱯᱩᱭᱞᱩ ᱵᱚ ᱪᱟᱞᱟᱜᱼᱟ ᱱᱟᱦᱟᱜ ᱱᱩᱣᱟᱹᱜᱟ ᱪᱷᱚᱠᱚ, ᱱᱩᱣᱟᱹᱜᱟ ᱪᱷᱚᱠᱚ ᱠᱷᱚᱱ ᱱᱟᱦᱟᱜ ᱠᱚ ᱥᱟᱹᱜᱩᱱ ᱫᱟᱨᱟᱢ ᱤᱫᱤ ᱠᱤᱱᱟ ᱡᱟᱢᱰᱤᱦᱟᱹ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱯᱷᱟᱭᱱᱟᱞᱤ ᱵᱚᱭᱦᱟ ᱠᱚ, ᱱᱤᱛᱚᱜ ᱤᱧ ᱥᱮᱴᱮᱨᱮᱱ ᱛᱟᱵᱚᱱᱟ ᱱᱩᱣᱟᱹᱜᱟ ᱪᱷᱚᱠᱚ, ᱟᱨ ᱱᱚᱰᱮ ᱯᱮ ᱧᱮᱞ ᱫᱟᱲᱮᱭᱟᱠᱚ ᱠᱟᱱ ᱛᱟᱵᱚᱱᱟ ᱯᱩᱨᱟᱹ ᱦᱚᱲ ᱠᱚᱠᱚ ᱯᱮᱨᱮᱡ ᱟᱠᱟᱱᱟ ᱠᱚ᱾ ᱟᱨ ᱟᱵᱚ ᱠᱩᱞᱤ ᱵᱟᱲᱟ ᱧᱚᱜ ᱠᱚᱣᱟ ᱵᱚᱱ, ᱱᱚᱛᱮ ᱨᱮ ᱟᱹᱰᱤ ᱜᱟᱱ ᱜᱚᱢᱠᱮ ᱛᱟᱠᱚ ᱠᱚ ᱢᱮᱱᱟᱜ ᱠᱚᱣᱟ᱾ ᱟᱨ ᱱᱚᱛᱮ ᱨᱮ ᱵᱟᱵᱟ ᱛᱟᱠᱚ ᱠᱚ, ᱟᱭᱳ ᱛᱟᱠᱚ ᱠᱚ ᱮᱱᱮᱡ ᱯᱩᱨᱟᱹ ᱡᱳᱨᱥᱳᱨ ᱠᱚ ᱪᱟᱹᱞᱩ ᱟᱠᱟᱫᱼᱟ ᱠᱚ᱾ ᱟᱨ ᱠᱩᱞᱤ ᱧᱚᱜ ᱠᱚᱣᱟ ᱵᱚ᱾ ᱟᱪᱪᱷᱟ ᱜᱚᱢᱠᱮ, ᱛᱮᱦᱮᱧ ᱫᱚ ᱱᱟᱦᱟᱜ ᱪᱮᱫ ᱦᱩᱭᱩᱜ ᱠᱟᱱ ᱛᱟᱵᱚᱱᱟ? ᱱᱚᱰᱮ ᱟᱹᱰᱤ ᱜᱟᱱ ᱦᱚᱲ ᱠᱚᱠᱚ ᱡᱟᱣᱨᱟ ᱟᱠᱟᱱᱟ, ᱮᱱᱮᱡ ᱥᱮᱨᱮᱧ ᱠᱚ ᱦᱩᱭᱩᱜ ᱠᱟᱱᱟ᱾ ᱡᱚᱦᱟᱨ ᱜᱮ᱾ ᱛᱚ ᱱᱤᱛᱚᱜ ᱱᱚᱣᱟ ᱩᱫᱽᱲᱟᱹ ᱢᱩᱞᱩᱠ ᱨᱮᱱᱟᱜ ᱱᱚᱣᱟ ᱱᱩᱣᱟᱹᱜᱟ ᱯᱚᱧᱪᱟᱭᱮᱛ ᱨᱮᱱᱟᱜ ᱱᱩᱣᱟᱹᱜᱟ ᱪᱷᱚᱠᱚ ᱨᱮ ᱛᱮᱦᱮᱧ ᱟᱵᱚ ᱡᱟᱦᱟᱸᱭ ᱥᱟᱶᱛᱟ ᱤᱯᱤᱞ ᱢᱚᱦᱮᱥᱣᱚᱨ ᱥᱚᱨᱮᱱ ᱛᱤᱠᱤᱱ ᱟᱵᱚ ᱠᱮᱱᱫᱨᱚ ᱥᱟᱦᱤᱛᱛᱚ ᱮᱠᱟᱰᱮᱢᱤ ᱯᱟᱦᱴᱟ ᱠᱷᱚᱱ ᱥᱤᱨᱯᱟᱹ ᱠᱤᱱ ᱧᱟᱢ ᱠᱮᱜᱼᱟ ᱥᱟᱱᱛᱟᱲᱤ ᱯᱟᱹᱨᱥᱤ ᱞᱟᱹᱜᱤᱫ ᱛᱮ᱾ ᱟᱨ ᱪᱟᱞᱟᱣᱮᱱ 8 ᱛᱟᱹᱨᱤᱠᱷ ᱦᱤᱞᱳᱜ ᱜᱮ ᱱᱟᱣᱟ ᱫᱤᱞᱞᱤ ᱨᱮ ᱨᱚᱱᱮ ᱵᱚᱱᱮ ᱥᱟᱡᱽ ᱥᱟᱯᱲᱟᱣ ᱟᱠᱟᱱ ᱴᱷᱟᱶ ᱨᱮ ᱫᱤᱥᱚᱢ ᱦᱚᱲ ᱠᱚ ᱟᱨᱦᱚᱸ ᱮᱴᱟᱜ ᱡᱟᱹᱛ ᱨᱮᱱ ᱦᱚᱲ ᱠᱚᱠᱚ ᱧᱟᱢ ᱠᱮᱜᱼᱟ᱾ ᱚᱱᱟ ᱞᱟᱦᱟᱨᱮ ᱟᱵᱚ ᱥᱟᱱᱛᱟᱲ ᱡᱟᱹᱛ ᱨᱮᱱᱟᱜ ᱢᱤᱫᱴᱟᱝ ᱟᱹᱰᱤ ᱜᱚᱨᱚᱵᱟᱱ ᱫᱤᱱ ᱛᱟᱦᱮᱸ ᱠᱟᱱᱟ ᱚᱱᱟ 8 ᱛᱟᱹᱨᱤᱠᱷ ᱫᱚ᱾ ᱟᱫᱚ ᱩᱱᱠᱤᱱ ᱫᱤᱞᱞᱤ ᱠᱷᱚᱱ ᱵᱷᱩᱵᱮᱱᱥᱚᱨ, ᱟᱨ ᱵᱷᱩᱵᱮᱱᱥᱚᱨ ᱠᱷᱚᱱ ᱱᱤᱛᱚᱜ ᱱᱟᱦᱟᱜ ᱠᱤᱱ ᱦᱤᱡᱩᱜ ᱠᱟᱱᱟ ᱱᱚᱣᱟ ᱟᱠᱚ ᱟᱹᱛᱩ, ᱡᱟᱱᱟᱢ ᱟᱹᱛᱩ ᱫᱤᱥᱚᱢ ᱡᱟᱢᱰᱤᱦᱟᱹ ᱛᱮ᱾ ᱟᱫᱚ ᱩᱱᱠᱤᱱ ᱫᱟᱨᱟᱢ ᱫᱟᱨᱟᱢ ᱴᱟᱢᱟᱠ ᱛᱩᱢᱫᱟᱜ ᱟᱛᱮ ᱟᱹᱛᱩ ᱴᱚᱞᱟ ᱯᱟᱲᱟ ᱦᱚᱲ ᱟᱨ ᱢᱟᱹᱡᱷᱤ ᱢᱚᱬᱮ ᱦᱚᱲ ᱠᱚ ᱟᱛᱮ ᱠᱚ ᱫᱟᱨᱟᱢᱮᱫ ᱠᱤᱱᱟ᱾ ᱚᱱᱟᱜᱮ ᱱᱟᱦᱟᱜ ᱛᱮᱦᱮᱧ ᱫᱚ ᱠᱟᱹᱢᱤ ᱦᱚᱨᱟ ᱪᱟᱹᱞᱩ ᱟᱠᱟᱱᱟ᱾ ᱟᱸᱡᱚᱢ ᱠᱮᱫ ᱛᱟᱵᱚᱱᱟ ᱯᱮ, ᱢᱚᱦᱮᱥᱣᱚᱨ ᱥᱚᱨᱮᱱ ᱜᱚᱢᱠᱮ ᱛᱟᱹᱠᱤᱱ ᱛᱮᱦᱮᱧ ᱠᱤᱱ ᱦᱤᱡᱩᱜ ᱠᱟᱱᱟ ᱫᱤᱞᱞᱤ ᱨᱮ, ᱟᱹᱠᱤᱱ ᱠᱤᱱ ᱯᱩᱨᱚᱥᱠᱟᱨ ᱟᱠᱟᱱᱟ᱾ ᱛᱮᱦᱮᱧ ᱟᱹᱠᱤᱱᱟᱜ ᱟᱹᱛᱩ ᱫᱤᱥᱚᱢ ᱠᱤᱱ ᱦᱤᱡᱩᱜ ᱠᱟᱱᱟ, ᱚᱱᱟ ᱨᱟᱹᱥᱠᱟᱹ ᱛᱮᱜᱮ ᱠᱚ ᱥᱟᱹᱜᱩᱱ ᱫᱟᱨᱟᱢ ᱠᱤᱱ ᱞᱟᱹᱜᱤᱫ ᱱᱟᱦᱟᱜ ᱠᱚ, ᱟᱨ ᱥᱟᱱᱟᱢ ᱦᱚᱲ ᱠᱚ ᱱᱚᱰᱮ ᱠᱚ ᱡᱟᱣᱨᱟ ᱟᱠᱟᱱᱟ ᱧᱮᱞ ᱯᱮ ᱛᱟᱵᱚᱱ ᱯᱮ᱾ ᱢᱚᱦᱮᱥᱣᱚᱨ ᱵᱟᱹᱵᱩ ᱡᱤᱭᱚᱱ ᱠᱚ, ᱡᱤᱭᱚᱱ ᱠᱚ᱾ ᱢᱚᱦᱮᱥᱣᱚᱨ ᱵᱟᱹᱵᱩ ᱡᱤᱭᱚᱱ ᱠᱚ, ᱡᱤᱭᱚᱱ ᱠᱚ᱾ Camera, camera. Maheshwar ᱵᱟᱹᱵᱩ ᱡᱤᱭᱚᱱ ᱠᱚ, ᱡᱤᱭᱚᱱ ᱠᱚ᱾ ᱵᱟᱹᱵᱩ ᱡᱤᱭᱚᱱ ᱠᱚ, ᱡᱤᱭᱚᱱ ᱠᱚ᱾ ᱛᱚ ᱵᱚᱭᱦᱟ ᱠᱚ, ᱱᱤᱛᱚᱜ ᱫᱚ ᱡᱟᱸᱜᱟ ᱟᱹᱨᱩᱵ ᱪᱟᱵᱟ ᱟᱠᱟᱱ ᱛᱟᱵᱚᱱᱟ ᱟᱨ ᱱᱚᱣᱟ ᱪᱷᱚᱠ ᱨᱮ ᱡᱟᱸᱜᱟ ᱠᱚᱠᱚ ᱟᱹᱨᱩᱵ ᱵᱟᱲᱟ ᱠᱮᱫ ᱠᱚᱣᱟ ᱠᱚ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱟᱠᱚ ᱚᱲᱟᱜ ᱥᱮᱫ᱾ ᱟᱨ ᱢᱟᱲᱟᱝ ᱢᱟᱲᱟᱝ ᱛᱮᱯᱮ ᱮᱱᱮᱡ ᱤᱫᱤᱭᱮᱫᱼᱟ ᱟᱨ ᱛᱟᱭᱚᱢ ᱛᱟᱭᱚᱢ ᱛᱮ ᱟᱠᱚ ᱠᱚ ᱛᱟᱲᱟᱢ ᱠᱟᱛᱮ ᱠᱚ ᱪᱟᱞᱟᱜ ᱠᱟᱱᱟ᱾ ᱟᱨ ᱧᱮᱞ ᱫᱟᱲᱮᱭᱟᱠᱚ ᱠᱟᱱ ᱛᱟᱵᱚᱱᱟ, ᱤᱧᱟᱹᱜ ᱛᱟᱭᱚᱢ ᱨᱮ ᱢᱮᱱᱟᱜ ᱟᱠᱟᱫ ᱠᱚᱣᱟ᱾ ᱥᱣᱟᱜᱚᱛᱚᱢ, ᱥᱣᱟᱜᱚᱛᱚᱢ᱾ ᱥᱣᱟᱜᱚᱛᱚᱢ, ᱥᱣᱟᱜᱚᱛᱚᱢ, ᱥᱣᱟᱜᱚᱛᱚᱢ᱾ ᱱᱩᱣᱟᱜᱟᱸ ᱥᱣᱟᱜᱚᱛ ᱠᱚᱨᱮ ᱱᱟᱴᱭᱚ ᱥᱟᱨᱚᱛᱷᱤ ᱢᱚᱦᱮᱥᱣᱚᱨ ᱥᱚᱨᱮᱱ ᱥᱣᱟᱜᱚᱛᱚᱢ᱾ ᱥᱣᱟᱜᱚᱛᱚᱢ, ᱥᱣᱟᱜᱚᱛᱚᱢ᱾ ᱱᱩᱣᱟᱜᱟᱸ ᱥᱣᱟᱜᱚᱛ ᱠᱚᱨᱮ ᱢᱚᱦᱮᱥᱣᱚᱨ ᱥᱚᱨᱮᱱ ᱥᱣᱟᱜᱚᱛᱚᱢ᱾ ᱥᱣᱟᱜᱚᱛᱚᱢ, ᱥᱣᱟᱜᱚᱛᱚᱢ᱾ ᱢᱚᱦᱮᱥᱣᱚᱨ ᱥᱚᱨᱮᱱ ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱥᱟᱶᱛᱟ ᱤᱯᱤᱞ ᱥᱟᱦᱤᱛᱭᱚ ᱜᱚᱨᱚᱵ ᱢᱚᱦᱮᱥᱣᱚᱨ ᱥᱚᱨᱮᱱ ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱯᱩᱨᱟᱹ ᱵᱟᱯᱞᱟ ᱞᱮᱠᱟᱧ ᱵᱩᱡᱷᱟᱹᱣ ᱠᱮᱫ᱾ ᱦᱮᱸ, ᱟᱫᱚ ᱥᱟᱦᱟ ᱛᱮᱞᱤᱧ ᱪᱟᱞᱟᱣ ᱞᱮᱱᱟ᱾ ᱱᱚᱣᱟ ᱫᱩᱥᱨᱟ ᱜᱮ ᱧᱩᱢ ᱟᱹᱨᱩᱭᱮᱱᱟ ᱯᱟᱨᱟ᱾ ᱧᱩᱛᱩᱢ ᱵᱚᱫᱚᱞᱮᱱᱟ᱾ ᱧᱩᱛᱩᱢ ᱵᱚᱫᱚᱞᱮᱱᱟ, ᱟᱹᱨᱩᱭᱮᱱᱟ᱾ ᱟᱫᱚ ᱱᱚᱣᱟ ᱡᱚᱱᱢᱚ ᱫᱤᱱ ᱨᱮᱜᱮ ᱜᱷᱳᱥᱚᱱᱟ ᱟᱠᱟᱱᱟ, ᱵᱩᱡᱷᱟᱹᱣ ᱠᱟᱜ ᱢᱮ᱾ ᱢᱟᱱᱮ ᱫᱩᱥᱨᱟ ᱚᱱᱟ ᱫᱚ ᱡᱚᱱᱢᱚ ᱨᱩᱣᱟᱹᱲ ᱞᱮᱠᱟ ᱜᱮ ᱵᱩᱡᱷᱟᱹᱣ ᱮᱱᱟ᱾ ᱢᱟᱲᱟᱝ ᱢᱤᱫᱴᱟᱝ ᱨᱩᱯ ᱛᱟᱦᱮᱸ ᱠᱟᱱᱟ, ᱱᱤᱛᱚᱜ ᱢᱤᱫᱴᱟᱝ ᱨᱩᱯ ᱛᱟᱦᱮᱸ ᱠᱟᱱᱟ᱾ ᱟᱨ ᱱᱤᱛᱚᱜ ᱟᱹᱰᱤ ᱦᱚᱲ ᱫᱚ ᱟᱹᱨᱩᱵ ᱫᱚ ᱵᱟᱵᱚᱱ ᱢᱚᱱᱮᱭᱟ᱾ ᱵᱟᱝ, ᱟᱹᱰᱤ ᱦᱚᱲ ᱫᱚ ᱵᱟᱝ᱾ ᱫᱤᱞ ᱞᱟᱹᱰᱩ ᱠᱟᱹᱴᱤᱡ ᱪᱩᱞᱩᱝ᱾ ᱚᱱᱟ ᱠᱚ ᱟᱹᱜᱩᱭ ᱢᱮ᱾ ᱯᱟᱨᱠᱚᱢ ᱨᱮ ᱫᱩᱲᱩᱵ, ᱯᱟᱨᱠᱚᱢ ᱨᱮ᱾ ᱡᱚᱦᱟᱨ ᱞᱮᱢ᱾ ᱡᱚᱦᱟᱨ ᱞᱮᱢ᱾ ᱞᱟᱦᱟ ᱪᱟᱞᱟᱜ ᱢᱮ᱾ ᱢᱟᱨᱚ᱾ ᱞᱟᱹᱴᱷᱤ ᱞᱚᱜᱚᱱ᱾ ᱵᱟᱝ ᱜᱮ ᱞᱟᱹᱴᱷᱤ ᱦᱚᱪᱚᱭᱟ ᱢᱟᱲᱟᱝ ᱨᱮ᱾ ᱛᱤᱱᱟᱹᱜ ᱢᱮᱱᱟᱜ ᱯᱮᱭᱟ ᱡᱚᱛᱚ ᱜᱮ ᱢᱟ? ᱥᱩᱨᱩᱜ ᱯᱮ ᱵᱟᱹᱵᱩ᱾ ᱵᱚᱸᱜᱟ ᱪᱚᱰᱚᱨ ᱫᱚᱠᱚ ᱧᱩ ᱧᱚᱜ ᱠᱟᱜ ᱛᱤᱧ ᱛᱟᱞᱟᱝ ᱫᱚ᱾ ᱟᱫᱚ ᱟᱞᱚᱯᱮ ᱧᱩ ᱵᱟᱲᱟᱭᱟ᱾ ᱠᱟᱹᱴᱤᱡ ᱪᱩᱞᱩᱝ ᱧᱩ ᱛᱮᱫᱚ ᱜᱟᱱᱚᱜ ᱜᱮᱭᱟ᱾ ᱚᱱᱟ ᱯᱚᱨᱮ ᱵᱚᱸᱜᱟ ᱵᱷᱳᱜᱚ ᱞᱮᱠᱟ ᱠᱷᱟᱱ ᱫᱚ ᱨᱟᱱ ᱨᱮᱜᱮ ᱞᱟᱜᱟᱜᱼᱟ᱾ ᱮᱭ, ᱦᱟᱱᱟ ᱫᱚ ᱫᱩᱥᱨᱟᱹ᱾ ᱡᱚᱛᱚ ᱱᱤᱭᱟᱹ ᱨᱮᱜᱮ ᱠᱚ ᱢᱮᱥᱟᱜᱼᱟ᱾ ᱠᱟᱱ ᱜᱮ᱾ ᱟᱫᱚ ᱟᱨᱮᱡ ᱜᱤᱰᱤ ᱞᱮᱠᱷᱟᱱ᱾ ᱪᱟᱵᱟᱭᱮᱱᱟ᱾ ᱦᱟᱸᱰᱮ ᱜᱮ ᱵᱚ ᱢᱟᱲᱟᱝᱟ ᱞᱚᱜᱚᱱ ᱧᱚᱜ ᱠᱟᱹᱢᱤ ᱦᱚᱨᱟ᱾ ᱢᱟ, ᱦᱟᱺᱰᱤ ᱜᱮ, ᱦᱟᱺᱰᱤ ᱜᱮ ᱮᱢᱟᱭ ᱢᱮ᱾ ᱢᱟ᱾ ᱢᱟ, ᱵᱟᱠᱷᱟᱱ ᱞᱚᱜᱚᱱ ᱟᱫᱚ᱾ ᱧᱩᱭ ᱢᱮ᱾ ᱵᱟᱥ᱾ ᱦᱩᱭᱱᱟ᱾ ᱪᱟᱵᱟᱭᱮᱱᱟ, ᱪᱚᱞᱚ᱾ ᱮᱭ᱾ ᱡᱟᱦᱟᱸᱭ ᱠᱚ ᱧᱟᱢ ᱟᱠᱟᱱᱟ, ᱥᱟᱵ, ᱥᱟᱵ᱾ ᱡᱟᱦᱟᱸᱭ ᱠᱚ ᱫᱩᱲᱩᱵ ᱟᱠᱟᱱᱟ, ᱡᱟᱦᱟᱸᱭ ᱠᱚ ᱯᱟᱲᱟᱣ ᱟᱠᱟᱱᱟ᱾ ᱡᱟᱦᱟᱸᱭ ᱠᱚ ᱯᱟᱲᱟᱜ ᱟᱠᱟᱱᱟ, ᱡᱟᱦᱟᱸ ᱜᱮ ᱥᱟᱨᱮᱡ ᱫᱷᱟᱹᱵᱤᱡ ᱦᱩᱭᱩᱜᱼᱟ᱾ ᱦᱮᱸ, ᱦᱮᱸ᱾ ᱮ ᱵᱟᱵᱟ, ᱩᱱᱤ ᱟᱹᱣᱨᱤ ᱦᱩᱭᱩᱜ ᱠᱟᱱᱟ᱾ ᱵᱟᱵᱟ ᱨᱮ ᱵᱟᱵᱟ᱾ ᱥᱟᱵ ᱚᱫ ᱢᱮ᱾ ᱩᱱᱤ ᱦᱚᱸ ᱵᱟᱭ ᱮᱢᱟᱜ ᱞᱟᱝ᱾ ᱵᱟᱭ ᱮᱢᱟᱜ ᱠᱟᱹᱴᱤᱡ᱾ ᱱᱚᱣᱟ ᱫᱚ ᱦᱩᱭ ᱫᱚ᱾ ᱢᱤᱫ ᱰᱚᱸᱰᱮᱠ ᱨᱮ ᱪᱟᱵᱟᱜ ᱠᱟᱱᱟ, ᱢᱤᱫ ᱰᱚᱸᱰᱮᱠ ᱨᱮ ᱪᱟᱵᱟ ᱦᱩᱭᱱᱟ᱾ ᱪᱟᱵᱟ ᱦᱩᱭᱱᱟ᱾ ᱪᱟᱵᱟ ᱦᱩᱭᱩᱜ ᱠᱟᱱᱟ᱾ ᱟᱨ ᱠᱟᱹᱴᱤᱡ ᱛᱮ ᱮᱢᱟᱞᱤᱧ ᱢᱮ᱾ ᱦᱮᱸ, ᱡᱚᱡᱚᱢ᱾ ᱟᱨ ᱵᱟᱝ ᱮᱢ ᱩᱱᱤ ᱦᱟᱲᱟᱢ᱾ ᱵᱚᱛᱚᱨᱚᱜ ᱠᱟᱱᱟ᱾ ᱡᱚᱡᱚᱢ ᱛᱤ ᱛᱮ᱾ ᱪᱟᱵᱟᱭᱮᱱᱟ ᱛᱚ? ᱦᱩᱭᱱᱟ ᱛᱚ? ᱪᱚᱞᱚ, ᱪᱚᱞᱚ, ᱦᱟᱸᱰᱮ ᱜᱮ᱾ ᱦᱮᱸ, ᱢᱚᱡᱽ᱾ ᱤᱱᱠᱟᱹ ᱜᱮ ᱱᱚᱰᱮ ᱫᱚ᱾ ᱪᱟᱞᱟᱜ, ᱚᱠᱚᱭ ᱯᱮ ᱥᱟᱨᱮᱡ ᱱᱤᱭᱟᱹ ᱵᱷᱤᱛᱨᱤ ᱟᱢ? ᱪᱟᱵᱟᱭᱮᱱᱟ ᱯᱮ ᱛᱚ? ᱫᱟᱜ ᱟᱹᱜᱩ ᱠᱟᱛᱮ ᱟᱠᱚ ᱚᱲᱟᱜ ᱠᱚ ᱠᱷᱟᱹᱲ ᱠᱮᱫᱮᱭᱟ᱾ ᱟᱠᱚ ᱚᱲᱟᱜ ᱨᱮ ᱦᱮᱡ ᱠᱟᱛᱮ ᱡᱟᱦᱟᱸ ᱜᱮ ᱵᱚᱸᱜᱟ ᱵᱩᱨᱩ ᱠᱟᱹᱢᱤ ᱠᱚ ᱛᱟᱦᱮᱸ ᱠᱟᱱᱟ, ᱚᱱᱟ ᱠᱚ ᱵᱚᱸᱜᱟ ᱵᱩᱨᱩ ᱠᱟᱹᱢᱤ ᱠᱮᱫ ᱛᱟᱵᱚᱱᱟᱭ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟ ᱚᱱᱛᱮ ᱨᱮ ᱢᱟᱲᱟᱝ ᱥᱮᱫ ᱨᱮ ᱥᱴᱮᱡᱽ ᱠᱚ ᱯᱨᱳᱜᱨᱟᱢ ᱠᱚᱠᱚ ᱫᱚᱦᱚ ᱟᱠᱟᱫᱼᱟ᱾ ᱟᱨ ᱥᱴᱮᱡᱽ ᱯᱨᱳᱜᱨᱟᱢ ᱢᱮᱱᱛᱮ ᱫᱚ ᱱᱟᱦᱟᱜ ᱟᱡ ᱠᱟᱹᱴᱤᱡ ᱮᱞᱟᱣᱩᱱᱥ ᱵᱟᱲᱟ ᱦᱚᱪᱚ ᱠᱟᱜᱼᱟ, ᱚᱱᱟ ᱵᱟᱨᱮ ᱠᱚᱛᱮ ᱞᱟᱹᱭ ᱵᱟᱲᱟ ᱦᱚᱪᱚ ᱠᱟᱜᱼᱟᱭ᱾ ᱚᱱᱟ ᱯᱨᱳᱜᱨᱟᱢ ᱜᱮ ᱚᱱᱟ ᱢᱟᱲᱟᱝ ᱥᱮᱫ ᱨᱮ ᱦᱩᱭᱩᱜᱼᱟ᱾ ᱟᱨ ᱛᱚ ᱱᱤᱛᱚᱜ ᱱᱟᱦᱟᱜ ᱚᱸᱰᱮᱧ ᱪᱟᱞᱟᱜ ᱠᱟᱱᱟ᱾ ᱟᱨ ᱟᱸᱡᱚᱢ ᱟᱯᱮ ᱠᱟᱱ ᱛᱟᱵᱚᱱᱟᱹᱧ ᱦᱟᱸᱜ ᱪᱮᱫ ᱠᱚ ᱮᱞᱟᱣᱩᱱᱥ ᱮᱫᱼᱟ, ᱪᱮᱫ ᱠᱚ ᱞᱟᱹᱭᱮᱫᱼᱟ᱾ ᱟᱨ ᱛᱚ ᱪᱚᱞᱚ ᱚᱸᱰᱮ ᱵᱚᱱ ᱪᱟᱞᱟᱣ ᱞᱮᱱ ᱜᱮ᱾ ᱥᱟᱱᱟᱢ ᱠᱚᱵᱚ ᱥᱮᱴᱮᱨ ᱢᱟ, ᱡᱳᱜᱽᱫᱟᱱ ᱵᱚ ᱮᱢᱟ᱾ ᱤᱱᱟᱹ ᱯᱚᱨᱮ ᱥᱚᱵᱷᱟ ᱪᱟᱵᱟ ᱯᱚᱨᱮ ᱟᱫᱚ ᱥᱟᱹᱜᱩᱱ ᱫᱟᱨᱟᱢ, ᱥᱟᱹᱜᱩᱱ ᱫᱟᱨᱟᱢ, ᱥᱟᱶᱛᱟ ᱥᱤᱢᱟᱹ ᱥᱚᱨᱮᱱ ᱥᱟᱹᱜᱩᱱ ᱫᱟᱨᱟᱢ, ᱥᱟᱹᱜᱩᱱ ᱫᱟᱨᱟᱢ, ᱥᱟᱹᱜᱩᱱ ᱫᱟᱨᱟᱢ᱾ ᱢᱟᱹᱱ ᱯᱮᱲᱟ ᱞᱮᱠᱟ ᱛᱮᱠᱤᱱ ᱦᱮᱡ ᱥᱮᱴᱮᱨ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱤᱞᱟ ᱜᱚᱰᱮᱛ ᱢᱟᱱᱚᱛᱟᱱ ᱠᱷᱩᱫᱤᱨᱟᱢ ᱥᱚᱨᱮᱱ ᱜᱚᱢᱠᱮ ᱛᱟᱹᱠᱤᱱ᱾ ᱟᱹᱵᱤᱱ ᱦᱚᱸ ᱟᱹᱵᱤᱱᱟᱜ ᱢᱟᱹᱱ ᱢᱟᱹᱪᱤ ᱵᱤᱱ ᱦᱟᱢᱮᱴᱟ᱾ ᱛᱤ ᱛᱷᱟᱭᱚ ᱠᱟᱛᱮ ᱥᱟᱱᱟᱢ ᱠᱚᱵᱚᱱ ᱥᱟᱹᱜᱩᱱ ᱫᱟᱨᱟᱢ ᱠᱤᱱᱟ᱾ ᱱᱚᱣᱟ ᱠᱩᱥᱤ ᱨᱟᱹᱥᱠᱟᱹ ᱫᱤᱱ ᱨᱮ ᱟᱹᱠᱤᱱ ᱦᱚᱸ ᱢᱟᱹᱱ ᱯᱮᱲᱟ ᱞᱮᱠᱟᱛᱮ ᱦᱮᱡ ᱠᱟᱛᱮ ᱟᱹᱠᱤᱱᱟᱜ ᱢᱟᱹᱱ ᱢᱟᱹᱪᱤ ᱠᱤᱱ ᱦᱟᱢᱮᱴᱟ᱾ ᱟᱯᱮ ᱱᱚᱣᱟ ᱱᱩᱣᱟᱹᱜᱟ ᱯᱤᱲ ᱨᱮ ᱡᱟᱦᱟᱸᱭ ᱢᱟᱹᱡᱷᱤ ᱠᱚ ᱱᱮᱦᱚᱨ ᱠᱤᱱᱟᱹᱧ, ᱡᱟᱦᱟᱸ ᱡᱟᱹᱛᱤ ᱥᱟᱶᱛᱟ ᱞᱟᱹᱜᱤᱫ ᱱᱩᱠᱤᱱ ᱱᱮᱦᱚᱨ ᱠᱤᱱᱟ, ᱢᱟ ᱟᱹᱠᱤᱱᱟᱜ ᱢᱟᱹᱱ ᱢᱟᱹᱪᱤ ᱠᱤᱱ ᱦᱟᱢᱮᱴᱟ᱾ ᱢᱚᱦᱟᱱᱛᱚ ᱛᱟᱹᱠᱤᱱ, ᱱᱩᱠᱤᱱ ᱜᱚᱢᱠᱮ ᱠᱤᱱ ᱥᱮᱴᱮᱨ ᱮᱱᱟ, ᱥᱟᱶᱛᱮ ᱱᱩᱠᱤᱱ ᱡᱩᱵᱤᱱ ᱧᱩᱛᱩᱢ ᱦᱟᱸᱜ ᱵᱟᱹᱧ ᱴᱷᱤᱠᱟᱹ ᱟᱠᱟᱫ ᱛᱟᱹᱵᱤᱱᱟ, ᱡᱟᱦᱟᱸ ᱟᱹᱵᱤᱱ ᱦᱚᱸ ᱱᱟᱭᱠᱮ ᱵᱟᱵᱟ ᱛᱟᱹᱠᱤᱱ ᱢᱟ ᱱᱚᱛᱮ ᱥᱮᱴᱮᱨᱚᱜ ᱵᱤᱱ᱾ ᱪᱮᱛᱟᱱ ᱴᱚᱞᱟ ᱜᱚᱰᱮᱛ ᱪᱚᱱᱫᱨᱚ ᱥᱤᱝ ᱛᱟᱹᱠᱤᱱ, ᱩᱱᱠᱤᱱ ᱦᱚᱸ ᱱᱚᱣᱟ ᱯᱮᱱᱰᱮᱞ ᱪᱮᱛᱟᱱ ᱛᱤᱧ ᱱᱮᱦᱚᱨ ᱠᱤᱱᱟ, ᱢᱟ ᱩᱱᱠᱤᱱ ᱦᱚᱸ ᱟᱹᱵᱤᱱ PS member, ᱟᱵᱚ ᱱᱚᱣᱟᱜᱟ ᱯᱚᱧᱪᱟᱭᱮᱛ ᱨᱮᱱ PS member ᱛᱤᱠᱤᱱ ᱦᱚᱸ, ᱩᱱᱠᱤᱱ ᱦᱚᱸᱧ ᱱᱮᱦᱚᱨ ᱠᱤᱱᱟ᱾ ᱢᱟ ᱱᱤᱛᱚᱜ ᱨᱤᱱ PS member, ᱢᱟ ᱟᱹᱵᱤᱱ ᱦᱚᱸ ᱵᱤᱱ ᱥᱮᱴᱮᱨ ᱟᱠᱟᱱ ᱠᱷᱟᱱ ᱱᱚᱣᱟ ᱪᱮᱛᱟᱱ ᱛᱮᱵᱤᱱ ᱨᱟᱠᱟᱵᱟ᱾ ᱜᱳᱣᱨᱚ ᱢᱳᱦᱚᱱ ᱥᱤᱝ ᱛᱤᱠᱤᱱ ᱡᱩᱫᱤ ᱱᱚᱣᱟ ᱥᱩᱨ ᱨᱮ ᱢᱮᱱᱟᱜ ᱵᱤᱱᱟ, ᱢᱟ ᱟᱹᱵᱤᱱ ᱦᱚᱸ ᱟᱹᱞᱤᱧ ᱫᱚ ᱢᱟ ᱱᱤᱛᱚᱜ ᱫᱚ ᱟᱵᱚ ᱱᱚᱜᱼᱚ ᱱᱚᱝᱠᱟ ᱧᱚᱜᱚᱜ ᱵᱤᱱ᱾ ᱵᱟᱲᱦᱟ ᱪᱚᱨᱚᱬ ᱢᱩᱨᱢᱩ ᱜᱚᱢᱠᱮ ᱟᱨ ᱡᱚᱴᱮᱥᱣᱚᱨ ᱜᱚᱢᱠᱮ ᱟᱨ ᱢᱟᱱᱚᱛᱟᱱ ᱠᱷᱩᱫᱤᱨᱟᱢ ᱜᱚᱢᱠᱮ ᱛᱮᱠᱚ, ᱡᱟᱦᱟᱸᱭ ᱠᱮᱱᱫᱨᱚ ᱥᱟᱦᱤᱛᱛᱚ ᱮᱠᱟᱰᱮᱢᱤ ᱯᱩᱨᱚᱥᱠᱟᱨᱮ ᱧᱟᱢ ᱟᱠᱟᱫ ᱟᱵᱚ ᱵᱷᱟᱨᱚᱛ ᱫᱤᱥᱚᱢ ᱨᱤᱱᱤᱡ ᱱᱤᱛᱚᱜᱟᱜ ᱥᱟᱱᱛᱟᱲ ᱡᱟᱹᱛ ᱨᱤᱱᱤᱡ ᱜᱚᱨᱚᱵᱽ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ ᱛᱟᱹᱠᱤᱱ, ᱢᱟ ᱢᱟᱹᱡᱷᱤ ᱵᱟᱵᱟ ᱪᱮ ᱡᱚᱴᱮᱥᱣᱚᱨ ᱜᱚᱢᱠᱮ ᱪᱮ ᱯᱟᱨᱜᱟᱱᱟ ᱵᱟᱵᱟ, ᱢᱟ ᱟᱹᱵᱤᱱ ᱫᱟᱹᱦᱲᱤ ᱵᱤᱱ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ ᱛᱟᱹᱠᱤᱱ᱾ ᱢᱟ ᱟᱹᱵᱤᱱ ᱦᱚᱸ ᱪᱟᱞ ᱵᱤᱱ ᱱᱚᱛᱮ, ᱟᱹᱵᱤᱱ ᱦᱚᱸ ᱪᱟᱞ ᱵᱤᱱ᱾ ᱱᱚᱣᱟ ᱫᱷᱟᱨᱮ ᱠᱷᱚᱱ᱾ ᱱᱚᱣᱟ ᱫᱷᱟᱨᱮ ᱠᱷᱚᱱ, ᱫᱷᱟᱨᱮ ᱠᱷᱚᱱ, ᱫᱷᱟᱨᱮ ᱠᱷᱚᱱ, ᱫᱷᱟᱨᱮ ᱠᱷᱚᱱ᱾ ᱱᱚᱛᱮ ᱠᱷᱚᱱ, ᱦᱳᱭ᱾ ᱱᱚᱣᱟ ᱦᱚᱸ ᱪᱮᱫᱚᱜ ᱛᱟᱵᱚᱱ ᱯᱮ᱾ ᱦᱮᱸ, ᱢᱟ᱾ ᱛᱤ ᱛᱷᱟᱭᱚ᱾ ᱱᱤᱛᱚᱜ ᱫᱚ ᱛᱤ ᱛᱷᱟᱭᱚ᱾ ᱢᱟ ᱥᱟᱱᱟᱢ ᱠᱚ ᱡᱚᱦᱟᱨ᱾ ᱟᱨ ᱡᱟᱦᱟᱸ ᱚᱠᱛᱚ ᱨᱮ ᱤᱧ ᱡᱟᱛᱨᱟ ᱚᱞᱤᱧ ᱮᱦᱚᱵ ᱞᱮᱫᱼᱟ, ᱟᱨ ᱱᱚᱣᱟ ᱜᱟᱭᱟᱱ ᱠᱚ, ᱯᱩᱛᱷᱤ ᱠᱚ, ᱟᱨ ᱠᱟᱹᱦᱱᱤ ᱠᱚ, ᱥᱮᱨᱮᱧ ᱠᱚ, ᱫᱩᱨᱟᱹᱝ ᱠᱚ ᱚᱞ ᱠᱟᱛᱮ ᱤᱧ ᱥᱚᱫᱚᱨ ᱞᱮᱫᱼᱟ, ᱩᱱ ᱚᱠᱛᱚ ᱨᱮ ᱱᱩᱠᱩ ᱢᱟᱨᱮ ᱢᱟᱹᱡᱷᱤ ᱢᱚᱬᱮ ᱠᱚᱠᱚ ᱛᱟᱦᱮᱸ ᱠᱟᱱ ᱛᱟᱦᱮᱸᱫ᱾ ᱟᱫᱚ ᱩᱱᱠᱩ ᱠᱚᱣᱟᱜ ᱟᱥᱤᱨᱵᱟᱫᱽ ᱦᱚᱸ ᱤᱧ ᱴᱷᱮᱱ ᱵᱟᱡᱟᱣ ᱞᱮᱱᱟ᱾ ᱥᱟᱶᱛᱮ ᱱᱚᱣᱟ ᱟᱵᱚ ᱡᱟᱢᱰᱤᱦᱟᱹ ᱟᱹᱛᱩ ᱨᱮ ᱥᱟᱱᱟᱢ ᱦᱚᱲ ᱠᱚᱣᱟᱜ ᱦᱚᱸ ᱛᱷᱩᱢ ᱫᱟᱲᱮ ᱛᱟᱦᱮᱸ ᱠᱟᱱᱟ᱾ ᱟᱫᱚ ᱚᱱᱟ ᱠᱚ ᱩᱭᱦᱟᱹᱨ ᱠᱟᱛᱮ, ᱟᱫᱚ ᱤᱧ ᱛᱮᱦᱮᱧ ᱡᱚᱠᱷᱚᱱ ᱫᱤᱥᱚᱢ ᱨᱮ ᱟᱹᱰᱤ ᱜᱚᱴᱟᱝ ᱡᱟᱭᱜᱟ ᱨᱮ, ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱡᱟᱭᱜᱟ ᱨᱮ ᱤᱧ ᱥᱟᱨᱦᱟᱣ ᱥᱤᱨᱯᱟᱹ ᱠᱚ ᱮᱢᱟᱫᱤᱧᱟ, ᱢᱟᱱ ᱫᱟᱹᱦᱲᱤ ᱠᱚ ᱮᱢᱟᱫᱤᱧᱟ᱾ ᱚᱱᱟ ᱢᱟᱱ ᱫᱟᱹᱦᱲᱤ ᱡᱟᱦᱟᱸ ᱛᱤᱱᱟᱹᱜ ᱤᱧ ᱧᱟᱢ ᱟᱠᱟᱫᱼᱟ, ᱚᱱᱟ ᱫᱟᱹᱦᱲᱤ ᱠᱚᱫᱚ ᱤᱧᱟᱹᱜ ᱟᱹᱛᱩ ᱨᱮ, ᱤᱧᱟᱹᱜ ᱡᱟᱱᱟᱢ ᱟᱹᱛᱩ ᱨᱮ ᱡᱟᱦᱟᱸ ᱛᱤᱱᱟᱹᱜ ᱢᱟᱹᱡᱷᱤ ᱢᱚᱬᱮ ᱠᱚᱠᱚ ᱛᱟᱦᱮᱸ ᱠᱟᱱᱟ, ᱚᱱᱟ ᱤᱧᱟᱹᱜ ᱫᱟᱹᱦᱲᱤ ᱠᱷᱚᱱ ᱜᱮ ᱟᱠᱚ ᱫᱚᱧ ᱦᱟᱹᱴᱤᱧ ᱟᱠᱚ ᱠᱟᱱᱟ ᱟᱨ ᱤᱧ ᱥᱟᱨᱦᱟᱣᱮᱫ ᱠᱚᱣᱟ᱾ ᱡᱮᱢᱚᱱ ᱱᱩᱠᱩ ᱦᱚᱸ ᱟᱠᱚ ᱢᱟᱲᱟᱝ ᱠᱚᱨᱮ ᱠᱷᱚᱱ ᱤᱧ ᱪᱮᱛᱟᱱ ᱨᱮ ᱟᱥᱤᱨᱵᱟᱫᱽ ᱛᱟᱦᱮᱸ ᱠᱟᱱᱟ, ᱛᱷᱩᱢ ᱛᱟᱦᱮᱸ ᱠᱟᱱᱟ, ᱩᱥᱠᱟᱹᱣ ᱠᱟᱫᱤᱧᱟ ᱠᱚ, ᱥᱟᱨᱦᱟᱣ ᱠᱚ ᱮᱢ ᱠᱟᱣᱫᱤᱧᱟ ᱟᱨ ᱟᱹᱰᱤᱜᱟᱱ ᱠᱚ ᱜᱚᱲᱚ ᱠᱟᱣᱫᱤᱧᱟ᱾ ᱚᱱᱟᱛᱮ ᱱᱤᱛᱚᱜ ᱤᱧ ᱜᱚᱴᱟ ᱟᱠᱟᱫᱼᱟ, ᱟᱨ ᱤᱧ ᱢᱟ ᱱᱚᱣᱟ ᱡᱟᱢᱰᱤᱦᱟᱹ ᱟᱹᱛᱩ ᱨᱮ ᱱᱤᱛᱚᱜ ᱠᱚ ᱥᱟᱨᱦᱟᱣ ᱠᱤᱫᱤᱧᱟ, ᱱᱤᱛ ᱨᱤᱱ ᱢᱟᱹᱡᱷᱤ ᱥᱟᱶᱛᱮ ᱟᱵᱚᱨᱮᱱ ᱟᱥᱮᱠᱟ, ᱢᱟᱹᱡᱷᱤ ᱯᱟᱨᱜᱟᱱᱟ ᱢᱚᱦᱚᱞ ᱟᱨ ᱫᱤᱥᱚᱢ ᱦᱚᱲ ᱠᱚ ᱤᱫᱤ ᱠᱟᱛᱮ ᱤᱧ ᱯᱮ ᱥᱟᱨᱦᱟᱣ ᱠᱤᱫᱤᱧ ᱛᱟᱵᱚᱱᱟ᱾ ᱚᱱᱟ ᱥᱟᱶᱛᱮ ᱤᱧ ᱦᱚᱸ ᱤᱧᱟᱹᱜ ᱨᱟᱹᱥᱠᱟᱹ, ᱤᱧᱟᱹᱜ ᱠᱩᱥᱤ ᱛᱮ ᱡᱟᱦᱟᱸ ᱥᱤᱨᱯᱟᱹᱧ ᱧᱟᱢ ᱟᱠᱟᱫᱼᱟ ᱟᱨ ᱡᱟᱦᱟᱸ ᱫᱟᱹᱦᱲᱤ ᱥᱟᱨᱦᱟᱣ ᱥᱤᱨᱯᱟᱹᱧ ᱧᱟᱢ ᱟᱠᱟᱫᱼᱟ, ᱚᱱᱟ ᱠᱚ ᱠᱷᱚᱱ ᱜᱮ ᱱᱩᱠᱩ ᱤᱧᱤᱧ ᱥᱟᱨᱦᱟᱣᱮᱫ ᱠᱚᱣᱟ ᱢᱚᱱ ᱥᱟᱛᱞᱟᱜ ᱟᱹᱰᱤ ᱨᱟᱹᱥᱠᱟᱹ ᱛᱮ ᱟᱨ ᱠᱩᱥᱤ ᱛᱮ᱾ ᱚᱱᱟ ᱞᱟᱹᱜᱤᱫ ᱛᱮ ᱱᱩᱠᱩ ᱠᱚ ᱢᱟᱨᱮ ᱢᱟᱹᱡᱷᱤ ᱢᱚᱬᱮ ᱠᱚ ᱟᱨ ᱱᱤᱛ ᱨᱤᱱ ᱢᱟᱹᱡᱷᱤ ᱢᱚᱬᱮ ᱠᱚ ᱥᱟᱶᱛᱮ ᱱᱚᱣᱟ ᱠᱷᱮᱨᱣᱟᱲ ᱯᱚᱛᱚᱵ ᱨᱮ ᱡᱟᱦᱟᱸᱭ ᱠᱚᱠᱚ ᱤᱧᱟᱹᱜ ᱧᱩᱛᱩᱢ ᱠᱚ ᱯᱟᱥᱱᱟᱣ ᱞᱮᱫᱼᱟ, ᱟᱹᱰᱤᱜᱟᱱ ᱠᱚ ᱠᱷᱟᱴᱟᱣ ᱞᱮᱱᱟ᱾ ᱟᱨ ᱱᱚᱣᱟ ᱯᱚᱛᱚᱵ ᱠᱚ ᱥᱚᱫᱚᱨ ᱞᱮᱫ ᱛᱮ ᱤᱧ ᱛᱮᱦᱮᱧ ᱫᱤᱥᱚᱢ ᱨᱮ ᱯᱟᱥᱱᱟᱣ ᱯᱟᱥᱱᱟᱣ ᱛᱮ ᱟᱹᱰᱤ ᱫᱤᱥᱚᱢ, ᱦᱟᱱᱟ ᱫᱤᱞᱞᱤ ᱫᱚᱨᱵᱟᱨ ᱫᱷᱟᱹᱵᱤᱡ ᱥᱮᱴᱮᱨ ᱟᱠᱟᱱᱟ᱾ ᱩᱱᱠᱩ ᱜᱚᱢᱠᱮ ᱠᱚᱦᱚᱸ ᱤᱧᱟᱹᱜ ᱨᱟᱹᱥᱠᱟᱹ ᱠᱩᱥᱤ ᱛᱮᱜᱮ ᱩᱱᱠᱩ ᱦᱚᱸᱧ ᱥᱟᱨᱦᱟᱣᱮᱫ ᱠᱚᱣᱟ᱾ ᱟᱫᱚ ᱯᱩᱭᱞᱩ ᱛᱮ ᱱᱤᱛᱚᱜ ᱫᱚ ᱢᱟᱨᱟᱝ ᱢᱟᱨᱮ ᱚᱱᱚᱞᱤᱭᱟᱹ ᱟᱨ ᱢᱟᱨᱮ ᱢᱟᱹᱡᱷᱤ, ᱡᱟᱦᱟᱸᱭ ᱟᱹᱰᱤ ᱱᱟᱯᱟᱭ ᱢᱟᱹᱡᱷᱤ ᱠᱤᱱ ᱛᱟᱦᱮᱸ ᱠᱟᱱᱟ, ᱩᱱᱠᱤᱱ ᱜᱮ ᱯᱩᱭᱞᱩᱧ ᱥᱟᱨᱦᱟᱣ ᱠᱤᱱᱟ᱾ ᱤᱱᱟᱹ ᱛᱟᱭᱚᱢ ᱢᱤᱢᱤᱫᱴᱟᱝ ᱛᱮ ᱧᱩᱛᱩᱢ ᱧᱩᱢ ᱦᱟᱞᱟᱝᱚᱜᱼᱟ, ᱩᱱᱠᱩ ᱠᱚ ᱱᱚᱰᱮ ᱠᱚ ᱥᱮᱴᱮᱨᱚᱜᱼᱟ, ᱥᱟᱶᱛᱮ ᱤᱧ ᱴᱷᱮᱱ ᱠᱷᱚᱱ ᱚᱱᱟ ᱢᱟᱱ ᱫᱟᱹᱦᱲᱤ ᱠᱚ ᱦᱟᱛᱟᱣᱟ ᱢᱮᱱᱛᱮᱧ ᱟᱥᱚᱜ ᱠᱟᱱᱟ᱾ ᱢᱟᱨᱮ ᱜᱚᱰᱮᱛ ᱪᱚᱛᱟ ᱢᱩᱨᱢᱩ ᱵᱟᱹᱵᱩ ᱜᱤᱫᱽᱨᱟᱹ ᱛᱤᱠᱤᱱ ᱴᱷᱮᱱ ᱠᱷᱚᱱᱟᱜ ᱨᱟᱹᱥᱠᱟᱹ ᱥᱮᱞᱮᱫ ᱟᱹᱵᱤᱱ ᱦᱚᱸ ᱟᱛᱟᱝ ᱤᱫᱤ ᱵᱤᱱ᱾ ᱤᱱᱟᱹ ᱛᱟᱭᱱᱚᱢ ᱵᱟᱹᱨᱥᱟᱹ ᱠᱤᱥᱠᱩ, ᱵᱟᱹᱨᱥᱟᱹ ᱠᱤᱥᱠᱩ᱾ ᱤᱱᱟᱹ ᱛᱟᱭᱱᱚᱢ ᱯᱟᱨᱟᱱᱤᱠ ᱞᱮᱠᱟ ᱛᱮᱠᱤᱱ ᱛᱟᱦᱮᱸ ᱠᱟᱱᱟ ᱪᱩᱱᱟ ᱦᱮᱢᱵᱨᱚᱢ᱾ ᱢᱟ ᱟᱹᱵᱤᱱ ᱦᱚᱸ᱾ ᱤᱱᱟᱹ ᱛᱟᱭᱱᱚᱢ ᱫᱟᱹᱦᱲᱤ ᱥᱟᱶᱛᱮ ᱱᱩᱠᱤᱱ ᱞᱟᱹᱜᱤᱫ ᱫᱚ ᱟᱨ ᱵᱟᱹᱲᱛᱤ ᱟᱵᱚ ᱞᱩᱢᱟᱹᱝ ᱠᱟᱪᱟᱧ ᱟᱹᱜᱩ ᱟᱠᱟᱫᱼᱟ᱾ ᱤᱧ ᱡᱟᱦᱟᱸ ᱦᱤᱞᱳᱜ ᱱᱚᱣᱟ ᱜᱟᱭᱟᱱ ᱯᱚᱛᱚᱵ ᱯᱩᱛᱷᱤ ᱚᱞᱤᱧ ᱮᱦᱚᱵ ᱠᱮᱜᱼᱟ, ᱩᱱ ᱡᱚᱦᱚᱜ ᱫᱚ ᱯᱩᱭᱞᱩ ᱞᱮᱠᱟᱛᱮ ᱟᱵᱚ ᱡᱚᱴᱮᱥᱚᱨ ᱵᱟᱹᱵᱩ ᱛᱟᱹᱠᱤᱱ, ᱟᱨ ᱥᱟᱹᱜᱟᱹᱭ ᱛᱮᱫᱚ ᱟᱹᱞᱤᱧ ᱫᱚᱞᱤᱧ ᱠᱟᱠᱟᱭᱟᱜᱼᱟ, ᱢᱮᱱᱠᱷᱟᱱ ᱱᱩᱠᱤᱱᱟᱜ ᱩᱥᱠᱟᱹᱣ ᱩᱥᱠᱩᱨ ᱫᱟᱲᱮ ᱥᱟᱶᱛᱮ ᱟᱹᱰᱤᱜᱟᱱ ᱜᱚᱲᱚ ᱠᱤᱱ ᱮᱢ ᱠᱟᱜ ᱞᱤᱧᱟ᱾ ᱮᱦᱚᱵ ᱛᱚᱨᱟ ᱠᱷᱚᱱ ᱜᱮ ᱱᱚᱣᱟ ᱚᱱᱚᱞᱤᱭᱟᱹ ᱵᱮᱱᱟᱣ ᱞᱟᱹᱜᱤᱫ ᱯᱩᱭᱞᱩ ᱫᱚ ᱯᱨᱚᱛᱷᱚᱢ ᱱᱩᱠᱤᱱ ᱠᱤᱱ ᱩᱫᱽᱜᱟᱹᱣ ᱞᱤᱫᱤᱧᱟ᱾ ᱩᱱ ᱡᱚᱠᱷᱚᱱ ᱜᱟᱛᱮ ᱵᱟᱠᱚ ᱛᱟᱦᱮᱸ ᱠᱟᱱᱟ᱾ ᱡᱟᱦᱚᱸ ᱚᱞ ᱯᱟᱲᱦᱟᱣ ᱛᱮᱠᱤᱱ ᱠᱷᱟᱴᱚ ᱨᱮᱦᱚᱸ, ᱢᱮᱱᱠᱷᱟᱱ ᱟᱹᱠᱤᱱᱟᱜ ᱵᱩᱫᱷᱤ ᱜᱮᱭᱟᱱ ᱫᱚ ᱟᱹᱰᱤ ᱥᱚᱨᱮᱥ ᱜᱮᱭᱟ᱾ ᱟᱫᱚ ᱡᱟᱦᱟᱸ ᱛᱤᱱᱟᱹᱜ ᱯᱚᱛᱚᱵ ᱯᱩᱛᱷᱤ ᱞᱤᱧ ᱚᱞ ᱛᱟᱦᱮᱸᱫ, ᱩᱱ ᱡᱚᱠᱷᱚᱱ ᱥᱟᱨᱟᱫᱤᱱ ᱜᱮ ᱤᱧ ᱦᱚᱦᱚᱣᱟᱭᱟ, ᱥᱟᱶᱛᱮᱧ ᱫᱩᱲᱩᱵ ᱦᱚᱪᱚ ᱠᱟᱭᱟ, ᱟᱞᱮᱭᱟᱜ ᱯᱤᱸᱰᱟᱹ ᱨᱮᱞᱮ ᱫᱩᱲᱩᱵᱼᱟ᱾ ᱟᱨ ᱡᱟᱛᱨᱟ ᱢᱟᱫᱽᱫᱷᱚᱢ ᱛᱮ ᱪᱮᱫ ᱞᱮᱠᱟ ᱱᱚᱣᱟ ᱫᱤᱥᱚᱢ ᱨᱮ, ᱜᱟᱭᱟᱱ ᱢᱟᱫᱽᱫᱷᱚᱢ ᱛᱮ ᱪᱮᱫ ᱞᱮᱠᱟ ᱦᱚᱲ ᱞᱤᱧ ᱪᱤᱨᱜᱟᱹᱞ ᱠᱚᱣᱟ, ᱪᱮᱫ ᱞᱮᱠᱟ ᱱᱚᱣᱟ ᱟᱹᱛᱩ ᱫᱤᱥᱚᱢ ᱞᱤᱧ ᱥᱟᱶᱟᱨᱟ, ᱛᱤᱱᱟᱹᱜ ᱞᱤᱧ ᱥᱩᱥᱟᱹᱨᱟ, ᱟᱨ ᱫᱤᱥᱚᱢ ᱨᱮ ᱱᱚᱣᱟ ᱢᱮᱥᱮᱡᱽ ᱞᱤᱧ ᱥᱮᱴᱮᱨ ᱦᱚᱪᱚᱭᱟ, ᱚᱱᱟ ᱞᱟᱹᱜᱤᱫ ᱟᱸᱜᱟ ᱟᱹᱭᱩᱵ ᱜᱮ ᱟᱹᱞᱤᱧ ᱫᱚ ᱩᱱ ᱚᱠᱛᱚ ᱨᱮ ᱥᱟᱨᱟ ᱜᱷᱟᱹᱲᱤᱡ ᱞᱤᱧ ᱪᱮᱥᱴᱟᱭ ᱛᱟᱦᱮᱸᱫ᱾ ᱟᱨ ᱚᱱᱟᱛᱮ ᱡᱟᱦᱟᱸ ᱯᱚᱛᱚᱵ ᱯᱩᱛᱷᱤ ᱠᱚ ᱛᱤᱱ ᱡᱚᱠᱷᱟᱡ ᱤᱧ ᱚᱞᱟ, ᱩᱱ ᱡᱚᱠᱷᱟᱡ ᱫᱚ ᱟᱡ ᱜᱤᱧ ᱦᱚᱦᱚᱣᱟᱭᱟ ᱟᱨ ᱟᱹᱞᱤᱧ ᱵᱟᱱᱟ ᱦᱚᱲ ᱚᱸᱰᱮ ᱞᱤᱧ ᱫᱩᱲᱩᱵᱼᱟ᱾ ᱤᱧᱤᱧ ᱚᱞ ᱛᱟᱹᱞᱤᱧᱟ, ᱟᱡ ᱮ ᱟᱸᱡᱚᱢᱟ᱾ ᱚᱞ ᱯᱩᱨᱟᱹᱣ ᱞᱮᱠᱷᱟᱱ ᱜᱮ ᱟᱫᱚᱧ ᱢᱮᱛᱟᱭᱟ, "ᱢᱟᱥᱮ ᱱᱚᱝᱠᱟᱧ ᱚᱞ ᱠᱮᱫ ᱛᱟᱞᱟᱝᱟ, ᱪᱮᱫ ᱞᱮᱠᱟᱢ ᱵᱩᱡᱷᱟᱹᱣ ᱠᱮᱜᱼᱟ, ᱜᱟᱱᱚᱜ ᱠᱟᱱᱟ ᱥᱮ ᱵᱟᱝ?" ᱟᱫᱚ ᱢᱮᱱᱟ, "ᱵᱟᱝᱟ, ᱴᱷᱤᱠ ᱜᱮ ᱵᱩᱡᱷᱟᱹᱜ ᱠᱟᱱᱟ᱾" ᱟᱨ ᱚᱠᱟ ᱠᱚᱨᱮ ᱡᱩᱫᱤ ᱵᱟᱹᱧ ᱜᱟᱱ ᱜᱚᱫᱟ, ᱩᱱ ᱡᱚᱠᱷᱚᱱ ᱟᱫᱚᱭ ᱢᱮᱱᱟ, "ᱭᱟ, ᱱᱚᱣᱟ ᱫᱚᱞᱟᱝ ᱱᱚᱝᱠᱟ ᱞᱮᱠᱷᱟᱱ ᱫᱚ ᱟᱨ ᱠᱟᱹᱴᱤᱡ ᱪᱩᱞᱩᱝ ᱡᱟᱢᱟᱞᱚᱜᱼᱟ᱾" ᱦᱚᱸ, ᱛᱚᱵᱮ ᱴᱷᱤᱠ ᱜᱮᱭᱟ᱾ ᱟᱨ ᱵᱚᱸᱜᱟ ᱵᱩᱨᱩ ᱠᱚ ᱱᱚᱝᱠᱟ ᱞᱤᱧ ᱦᱚᱦᱚᱣᱟᱭᱟ ᱠᱚᱣᱟ, ᱩᱭᱦᱟᱹᱨ ᱟᱹᱞᱤᱧ, ᱱᱚᱣᱟ ᱯᱚᱛᱚᱵ ᱛᱤᱱ ᱡᱚᱠᱷᱟᱡ ᱞᱤᱧ ᱚᱞᱟ, ᱩᱱ ᱡᱚᱠᱷᱟᱡ ᱫᱚ ᱟᱫᱚ ᱵᱚᱸᱜᱟ ᱵᱩᱨᱩ ᱠᱚ ᱟᱵᱚ ᱱᱚᱣᱟ ᱡᱟᱦᱟᱸ ᱵᱩᱨᱩ ᱨᱮ ᱢᱮᱱᱟᱭᱟ ᱢᱟ ᱚᱢᱵᱤᱠᱟ, ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚᱨᱮ ᱠᱟᱹᱴᱤᱡ ᱞᱤᱧ ᱧᱩᱢ ᱦᱟᱞᱟᱝ ᱠᱚᱣᱟ ᱟᱨ ᱯᱩᱛᱷᱤ ᱞᱤᱧ ᱚᱞᱟ᱾ ᱢᱤᱫᱴᱟᱝ ᱫᱤᱱ ᱨᱮᱭᱟᱜ ᱜᱷᱚᱴᱚᱱ ᱱᱚᱝᱠᱟ ᱛᱟᱦᱮᱸ ᱠᱟᱱᱟ, ᱟᱫᱚ ᱡᱟᱣᱜᱮ ᱱᱚᱝᱠᱟᱛᱮ ᱵᱟᱵᱲᱮ ᱪᱟᱞᱟᱜᱼᱟᱭ ᱱᱚᱣᱟ ᱫᱮᱵᱚᱠᱩᱸᱰ ᱵᱚᱸᱜᱟ, ᱱᱚᱰᱤᱭᱟᱹ ᱠᱚ ᱮᱢᱟᱱ ᱠᱚ ᱮᱢ ᱠᱟᱛᱮ ᱟᱫᱚ ᱵᱚᱸᱜᱟ ᱵᱩᱨᱩ ᱞᱤᱧ ᱮᱦᱚᱵᱟ᱾ ᱟᱫᱚ ᱱᱚᱣᱟ ᱟᱵᱚ ᱱᱚᱣᱟ ᱴᱚᱞᱟ ᱨᱮᱭᱟᱜ ᱚᱠᱟ ᱫᱷᱟᱥᱟᱜ ᱠᱟᱱᱟ ᱥᱟᱨᱱᱟ ᱫᱷᱚᱨᱚᱢ ᱯᱚᱛᱚᱵ ᱦᱟᱸᱜ ᱞᱤᱧ ᱚᱞᱟ᱾ ᱟᱫᱚ ᱢᱟᱲᱟᱝ ᱫᱚᱞᱤᱧ ᱢᱮᱱ ᱠᱮᱜᱼᱟ, ᱱᱚᱝᱠᱟ ᱛᱮᱜᱮ ᱞᱟᱝ ᱜᱟᱱᱮᱜᱼᱟ, ᱪᱮᱫᱟᱜ ᱵᱚᱸᱜᱟ ᱵᱩᱨᱩ ᱠᱚᱫᱚ ᱞᱟᱝ ᱦᱚᱦᱚ ᱟᱠᱚᱣᱟ᱾ ᱟᱫᱚ ᱩᱱ ᱡᱚᱠᱷᱚᱱ ᱯᱮ ᱢᱟᱦᱟ ᱞᱤᱧ ᱫᱩᱲᱩᱵ ᱮᱱᱟ, ᱟᱫᱚ ᱵᱟᱹᱞᱤᱧ ᱚᱞ ᱫᱟᱲᱮᱭᱟᱜᱼᱟ᱾ ᱟᱫᱚᱭ ᱢᱮᱱᱮᱜᱼᱟ, "ᱭᱟ ᱢᱟ, ᱚᱠᱟ ᱠᱚᱨᱮ ᱟᱨᱦᱚᱸ ᱫᱩᱥᱨᱟᱹ ᱢᱟᱹᱱᱥᱤᱠ ᱛᱟᱞᱟᱝ ᱢᱮ, ᱵᱚᱸᱜᱟᱭ ᱛᱟᱞᱟᱝ ᱢᱮ, ᱵᱟᱝᱠᱷᱟᱱ ᱪᱮᱫ ᱠᱚ ᱵᱟᱢ ᱜᱟᱱ ᱟᱠᱟᱫᱼᱟ, ᱵᱟᱞᱟᱝ ᱜᱟᱱ ᱫᱟᱲᱮᱭᱟᱜ ᱠᱟᱱᱟ ᱛᱮᱦᱮᱧ ᱢᱟ᱾" ᱴᱷᱤᱠ ᱩᱭᱦᱟᱹᱨ ᱠᱟᱛᱮ ᱤᱧ ᱪᱟᱞᱟᱜᱼᱟ, ᱟᱨ ᱡᱩᱫᱤ ᱟᱢ ᱦᱚᱨᱦᱚ ᱠᱟᱹᱧ ᱢᱮ, ᱤᱧ ᱚᱞᱟᱹᱧ ᱦᱟᱸᱜ᱾ ᱟᱫᱚ ᱤᱧ ᱦᱚᱸ ᱵᱟᱹᱧ ᱚᱞ ᱫᱟᱲᱮᱭᱟᱜ ᱛᱟᱹᱞᱤᱧᱟ᱾ ᱟᱫᱚ ᱢᱤᱫ ᱫᱤᱱ ᱫᱚ ᱢᱤᱫᱴᱟᱝ ᱚᱱᱟ ᱟᱞᱮᱭᱟᱜ ᱯᱤᱸᱰᱟᱹ ᱨᱮᱜᱮ ᱞᱤᱧ ᱫᱩᱲᱩᱵ ᱟᱠᱟᱱᱟ᱾ ᱪᱩᱸᱫ ᱢᱤᱫᱴᱟᱝ ᱦᱩᱯᱯᱮ ᱦᱮᱡ ᱮᱱᱟ, ᱮᱠᱟ ᱥᱮᱨᱮ ᱚᱸᱰᱨᱚᱥᱟᱜ ᱞᱤᱧᱟ ᱫᱚ, ᱮᱠᱫᱚᱢ ᱜᱚᱴᱟ ᱦᱚᱲᱢᱚᱭ ᱫᱮᱡ ᱟᱹᱪᱩᱨᱟᱜ ᱞᱤᱧᱟ ᱫᱚ᱾ ᱟᱫᱚ ᱚᱱᱟ ᱥᱚ ᱛᱮᱜᱮ ᱟᱫᱚ ᱫᱚ ᱵᱟᱹᱞᱤᱧ ᱚᱞ ᱫᱟᱲᱮᱭᱟᱜᱼᱟ᱾ ᱟᱫᱚᱭ ᱢᱤᱛᱟᱹᱧ ᱠᱟᱱᱟ, "ᱭᱟ ᱢᱟ ᱢᱚᱦᱮᱥᱚᱨ, ᱪᱮᱫ ᱠᱚ ᱵᱚᱸᱜᱟ ᱧᱚᱜ ᱛᱟᱞᱟᱝ ᱢᱮ, ᱵᱟᱝᱠᱷᱟᱱ ᱫᱚ ᱵᱟᱞᱟᱝ ᱜᱟᱱ ᱫᱟᱲᱮᱭᱟᱜ ᱠᱟᱱ ᱫᱚ᱾" ᱟᱫᱚᱧ ᱢᱮᱱᱟ, "ᱭᱟ, ᱚᱱᱟ ᱦᱟᱹᱱᱤ ᱵᱚᱸᱜᱟ ᱢᱟᱞᱟᱝ ᱦᱤᱲᱤᱧ ᱠᱮᱫᱮ ᱫᱚ, ᱱᱚᱣᱟ ᱮᱞᱟᱠᱟ ᱨᱤᱱᱤᱡ ᱡᱟᱦᱟᱸᱭ ᱢᱟᱨᱟᱝ ᱵᱚᱸᱜᱟ ᱠᱟᱱᱟᱭ, ᱵᱤᱨᱟᱴ ᱯᱟᱴ ᱟᱨ ᱵᱟᱝ ᱱᱩᱭ ᱚᱢᱵᱤᱠᱟ, ᱱᱩᱠᱤᱱ ᱵᱚᱸᱜᱟ ᱢᱟᱞᱟᱝ ᱦᱤᱲᱤᱧ ᱟᱠᱟᱫ ᱠᱤᱱ ᱫᱚ᱾" ᱟᱫᱚᱧ ᱢᱮᱱᱟ, "ᱢᱟ ᱜᱟᱯᱟ ᱥᱮᱛᱟᱜ ᱨᱮᱜᱮ ᱚᱱᱟ ᱠᱟᱹᱢᱤ ᱢᱮ᱾" ᱥᱮᱛᱟᱜ ᱨᱮᱜᱮ ᱱᱚᱰᱤᱭᱟᱹ ᱠᱚ, ᱠᱟᱭᱨᱟ ᱠᱚ, ᱫᱷᱩᱯᱚ ᱫᱤᱯᱚ ᱠᱚᱞᱤᱧ ᱟᱹᱜᱩ ᱠᱮᱫ ᱛᱮ, ᱱᱚᱝᱠᱟᱛᱮ 10 ᱴᱟᱠᱟ ᱯᱚᱭᱥᱟ ᱞᱤᱧ ᱮᱢᱟᱫᱮᱭᱟ ᱩᱱᱤ ᱵᱟᱵᱲᱮ, ᱟᱫᱚᱧ ᱢᱮᱛᱟᱭ ᱠᱟᱱᱟ, "ᱤᱧᱟᱹᱜ ᱧᱩᱛᱩᱢ ᱛᱮ ᱵᱚᱸᱜᱟ ᱠᱟᱜ ᱢᱮ, ᱱᱚᱣᱟ ᱵᱩᱦᱤ ᱞᱤᱧ ᱚᱞ ᱢᱟ᱾" ᱤᱱᱟᱹᱜ ᱞᱤᱧ ᱮᱢ ᱠᱮᱜᱼᱟ, ᱫᱚᱥᱟᱨ ᱦᱤᱞᱳᱜ ᱠᱷᱟᱱ ᱜᱮᱞᱤᱧ ᱫᱩᱲᱩᱵ ᱮᱱᱟ, ᱯᱷᱚᱲ ᱯᱷᱚᱲ ᱞᱤᱧ ᱚᱞ ᱠᱮᱜᱼᱟ᱾ 7 ᱫᱤᱱ ᱵᱷᱤᱛᱨᱤ ᱨᱮ ᱟᱡ ᱮ ᱫᱩᱲᱩᱵ ᱠᱚᱜᱼᱟ, ᱤᱧ ᱵᱩᱫᱷᱤᱧᱟ, ᱵᱩᱫᱷᱤᱭᱟᱹᱧ, ᱟᱡ ᱡᱚᱠᱷᱚᱱ ᱫᱩᱲᱩᱵ ᱫᱩᱲᱩᱵ ᱛᱮ, ᱱᱩᱠᱩ ᱢᱟ ᱵᱚᱝᱥᱚ ᱨᱮᱜᱮ ᱵᱟᱝ ᱪᱚ ᱢᱮᱱᱟᱜᱼᱟ, ᱫᱩᱲᱩᱵ ᱫᱩᱲᱩᱵ ᱛᱮᱜᱮ ᱥᱚᱸᱜᱮ ᱠᱚ ᱡᱟᱹᱯᱤᱫᱟ᱾ ᱟᱫᱚ ᱢᱤᱢᱤᱫ ᱡᱚᱠᱷᱟ ᱫᱚ ᱫᱩᱲᱩᱵ ᱦᱚᱸᱭ ᱫᱩᱲᱩᱵ ᱠᱟᱜ, ᱤᱧ ᱚᱱᱟᱛᱮᱧ ᱚᱞᱟ ᱠᱮᱫᱟ, ᱜᱟᱱᱮᱜ ᱟᱹᱧ ᱛᱚ, ᱤᱱᱟᱹ ᱛᱮᱜᱮ ᱡᱟᱹᱯᱤᱫ ᱠᱟᱜ ᱛᱟᱹᱞᱤᱧᱟ᱾ ᱟᱫᱚ ᱤᱱᱠᱟᱹ ᱤᱱᱠᱟᱹ ᱛᱮᱜᱮ ᱡᱟ ᱱᱩᱱᱟᱹᱝ ᱪᱚᱨᱚᱠ ᱞᱤᱧ ᱚᱞ ᱠᱮᱜᱼᱟ, 7 ᱫᱤᱱ ᱵᱷᱤᱛᱨᱤ ᱨᱮ ᱫᱷᱟᱥᱟᱜ ᱠᱟᱱᱟ ᱥᱟᱨᱱᱟ ᱫᱷᱚᱨᱚᱢ ᱯᱚᱛᱚᱵ᱾ ᱞᱤᱧ ᱚᱞ ᱪᱟᱵᱟ ᱠᱮᱜᱼᱟ᱾ ᱟᱹᱰᱤ ᱱᱟᱯᱟᱭ ᱛᱮᱞᱤᱧ ᱚᱞ ᱠᱮᱜᱼᱟ ᱟᱨ ᱚᱱᱟ ᱯᱚᱛᱚᱵ ᱯᱩᱛᱷᱤ ᱱᱩᱱᱟᱹᱝ ᱪᱚᱨᱚᱠ ᱮᱱᱟ᱾ ᱟᱹᱰᱤᱜᱟᱱ ᱟᱵᱚ ᱱᱩᱭ ᱥᱤᱝᱨᱟᱹᱭ ᱦᱚᱯᱚᱱ ᱵᱟ, ᱡᱟᱦᱟᱸ ᱢᱮᱱᱟᱜ ᱥᱤᱝᱨᱟᱹᱭ ᱵᱮᱥᱨᱟ, ᱱᱩᱠᱩ ᱠᱚ, ᱵᱟᱹᱨᱥᱟᱹ ᱠᱚ, ᱟᱨ ᱡᱟᱦᱟᱸ ᱜᱮ ᱡᱚᱴᱟᱣ ᱠᱟᱛᱮ ᱞᱮ ᱡᱟᱛᱨᱟ ᱠᱮᱜᱼᱟ, ᱟᱹᱰᱤ ᱜᱟᱱ ᱞᱮ ᱪᱷᱩᱴᱟᱹᱣ ᱮᱱᱟ᱾ ᱢᱤᱫ ᱢᱚᱱᱮ ᱛᱮᱞᱮ ᱡᱟᱛᱨᱟ ᱞᱮ, ᱚᱱᱟ ᱛᱮᱜᱮ ᱱᱚᱣᱟ ᱡᱟᱢᱰᱤ ᱟᱹᱛᱩ ᱫᱚᱞᱮ ᱧᱩᱛᱩᱢ ᱨᱩᱣᱟᱹᱲ ᱠᱮᱜᱼᱟ, ᱟᱹᱰᱤ ᱵᱮᱥ ᱞᱮ ᱠᱚᱨᱟᱣ ᱠᱟᱜᱼᱟ᱾ ᱟᱨ ᱱᱤᱛ ᱫᱷᱟᱹᱵᱤᱡ ᱛᱮ ᱱᱚᱣᱟ ᱫᱷᱟᱥᱟᱜ ᱠᱟᱱᱟ ᱥᱟᱨᱱᱟ ᱫᱷᱚᱨᱚᱢ ᱯᱚᱛᱚᱵ ᱫᱚ ᱟᱹᱞᱤᱧᱟᱜ ᱵᱟᱱᱟ ᱦᱚᱲᱟᱜ ᱠᱩᱨᱩᱢᱩᱴᱩ ᱛᱟᱦᱮᱸ ᱠᱟᱱᱟ᱾ ᱟᱨ ᱱᱚᱣᱟ ᱴᱚᱞᱟ ᱨᱮᱭᱟᱜ ᱜᱚᱲᱚ ᱥᱚᱦᱚᱫ ᱟᱨ ᱱᱚᱣᱟ ᱟᱰᱮ ᱴᱚᱞᱟ ᱨᱮᱱ ᱡᱟᱦᱟᱸ ᱜᱮ ᱢᱮᱱᱟᱜ ᱠᱚᱣᱟ, ᱱᱩᱠᱩ ᱠᱚᱣᱟᱜ ᱟᱹᱰᱤ ᱥᱟᱨᱦᱟᱣ ᱜᱚᱲᱚ ᱥᱚᱦᱚᱫ ᱛᱟᱦᱮᱸ ᱠᱟᱱᱛᱮ ᱱᱚᱣᱟ ᱡᱟᱢᱰᱤ ᱵᱚᱱ ᱧᱩᱛᱩᱢ ᱟᱹᱨᱩ ᱠᱮᱜᱼᱟ᱾ ᱟᱨ ᱟᱹᱰᱤ ᱱᱟᱯᱟᱭ ᱦᱩᱭ ᱠᱟᱱᱟ᱾ ᱚᱱᱟ ᱠᱷᱟᱹᱛᱤᱨ ᱛᱮ ᱟᱥᱚᱠᱟᱭᱛᱮ ᱱᱩᱠᱤᱱ ᱫᱚ ᱢᱟᱹᱡᱷᱤ ᱯᱟᱦᱴᱟ ᱛᱮ ᱟᱨ ᱥᱟᱶᱛᱮ ᱤᱧ ᱨᱤᱱ ᱩᱥᱠᱟᱹᱣ ᱴᱷᱮᱞᱟᱣ ᱫᱟᱲᱮ ᱡᱟᱦᱟᱸᱭ ᱠᱤᱱ ᱮᱢᱟᱫᱤᱧᱟ ᱜᱚᱲᱚ ᱥᱟᱶᱛᱮ, ᱱᱩᱠᱤᱱ ᱫᱚ ᱟᱨ ᱠᱟᱹᱴᱤᱡ ᱟᱨ ᱢᱤᱫ ᱢᱚᱠᱟ ᱵᱟᱹᱲᱛᱤ ᱥᱟᱨᱦᱟᱣ ᱤᱧ ᱪᱟᱞ ᱟᱹᱠᱤᱱ ᱠᱟᱱᱟ ᱟᱯᱮ ᱥᱟᱱᱟᱢ ᱠᱚ ᱥᱟᱢᱟᱝ ᱨᱮ᱾ ᱟᱨ ᱱᱚᱣᱟ ᱜᱮ ᱥᱟᱱᱟᱢ ᱠᱚ ᱵᱟᱲᱟᱭ ᱠᱟᱜ ᱯᱮ᱾ ᱟᱨ ᱱᱚᱣᱟ ᱚᱠᱟ ᱜᱟᱛᱮ ᱥᱚᱢᱯᱚᱨᱠᱚ ᱟᱹᱞᱤᱧᱟᱜ ᱛᱟᱦᱮᱸ ᱠᱟᱱᱟ, ᱠᱟᱠᱟᱭᱟᱜ ᱨᱮᱦᱚᱸ ᱞᱤᱧ, ᱟᱹᱠᱤᱱᱟᱜ ᱧᱩᱛᱩᱢ ᱫᱚ ᱯᱚᱛᱚᱵ ᱯᱩᱛᱷᱤ ᱨᱮᱦᱚᱸ ᱥᱟᱢᱟᱝ ᱥᱚᱫᱚᱨ ᱟᱠᱟᱱᱟ᱾ ᱨᱮᱰᱤᱭᱳ ᱥᱴᱮᱥᱚᱱ ᱨᱮ ᱡᱚᱛᱚ ᱟᱠᱟᱥᱵᱟᱬᱤ ᱠᱷᱚᱱ ᱠᱚ ᱦᱚᱦᱚ ᱟᱹᱫᱤᱧ ᱛᱟᱦᱮᱸᱫ ᱠᱚᱴᱚᱠ ᱨᱮ, ᱚᱸᱰᱮ ᱦᱚᱸ ᱧᱩᱛᱩᱢ ᱥᱚᱫᱚᱨ ᱟᱠᱟᱱᱟ᱾ ᱫᱤᱞᱞᱤ ᱫᱚᱨᱵᱟᱨ ᱦᱚᱸ ᱟᱹᱠᱤᱱᱟᱜ ᱧᱩᱛᱩᱢ ᱥᱮᱴᱮᱨ ᱟᱠᱟᱱᱟ᱾ ᱚᱱᱮ ᱵᱟᱠᱚ ᱢᱮᱱᱟ, ᱡᱮᱛᱮ ᱡᱟᱦᱟᱸ ᱞᱮᱠᱟᱢ ᱛᱟᱦᱮᱱ ᱨᱮᱦᱚᱸ, ᱡᱟᱦᱟᱸᱭ ᱚᱠᱟ ᱵᱷᱟᱹᱜᱤ ᱠᱟᱹᱢᱤ ᱠᱟᱜᱼᱟᱭ ᱟᱨ ᱵᱷᱟᱹᱜᱤ ᱩᱭᱦᱟᱹᱨ, ᱵᱷᱟᱹᱜᱤ ᱡᱩᱫᱤ ᱡᱟᱦᱟᱸᱭ ᱠᱟᱹᱢᱤ ᱠᱟᱜᱼᱟ, ᱮᱱᱠᱷᱟᱱ ᱚᱱᱟ ᱚᱨᱡᱚ ᱫᱚ, ᱚᱱᱟ ᱜᱩᱱ ᱫᱚ, ᱚᱱᱟ ᱥᱟᱨᱦᱟᱣ ᱫᱚ ᱵᱷᱟᱹᱜᱤ ᱦᱚᱲ ᱫᱚ ᱛᱤᱥ ᱨᱮᱦᱚᱸ ᱵᱟᱠᱚ ᱦᱤᱲᱤᱧᱟ᱾ ᱚᱱᱟ ᱥᱟᱶᱛᱮ ᱟᱹᱰᱤ ᱨᱟᱹᱥᱠᱟᱹ ᱥᱮᱞᱮᱫ ᱛᱮᱦᱮᱧᱟᱜ ᱫᱤᱱ ᱫᱚ ᱤᱧᱟᱹᱜ ᱫᱟᱹᱦᱲᱤ ᱥᱟᱶᱛᱮ ᱤᱧ ᱦᱚᱸ ᱛᱮᱦᱮᱧ ᱤᱧ ᱥᱟᱹᱜᱩᱱ ᱫᱟᱨᱟᱢᱮᱫ ᱠᱤᱱᱟ ᱟᱨ ᱚᱱᱛᱚᱨ ᱥᱟᱛᱞᱟᱜ ᱤᱧ ᱢᱟᱱ ᱥᱟᱨᱦᱟᱣ ᱟᱯᱮ ᱥᱟᱱᱟᱢ ᱠᱚ ᱥᱟᱢᱟᱝ ᱨᱤᱧ ᱮᱢᱟ ᱠᱤᱱ ᱠᱟᱱᱟ᱾ ᱱᱤᱭᱟᱹ ᱜᱮ ᱤᱧ ᱥᱟᱱᱟᱢ ᱠᱚ ᱴᱷᱮᱱ ᱤᱧ ᱥᱚᱫᱚᱨ ᱥᱟᱱᱟ ᱠᱤᱫᱤᱧᱟ᱾ ᱢᱟ ᱛᱚᱵᱮ ᱡᱷᱚᱛᱚ ᱠᱚᱜᱮ ᱡᱚᱦᱟᱨ᱾ ᱱᱤᱛᱚᱜ ᱫᱚ ᱱᱚᱣᱟ ᱟᱹᱛᱩ ᱨᱤᱱᱤᱡ ᱧᱩᱛᱩᱢᱟᱱ ᱢᱟᱹᱡᱷᱤ, ᱥᱟᱶᱛᱟ ᱥᱩᱥᱟᱹᱨᱤᱭᱟᱹ ᱢᱟᱹᱡᱷᱤ ᱥᱟᱶᱛᱮ ᱤᱧᱤᱡ ᱞᱟᱥᱮᱨ ᱜᱚᱲᱚᱭᱤᱭᱟᱹ ᱡᱟᱦᱟᱸᱭ ᱛᱟᱦᱮᱸ ᱠᱟᱱᱟ, ᱢᱟᱱ ᱡᱚᱛᱮᱥᱚᱨ ᱜᱚᱢᱠᱮ ᱛᱟᱹᱠᱤᱱ ᱢᱩᱪᱟᱹᱫ ᱨᱮ ᱢᱟᱹᱱ ᱥᱟᱨᱦᱟᱣ ᱤᱧ ᱮᱢᱟ ᱠᱤᱱ ᱠᱟᱱᱟ᱾ ᱡᱟᱦᱟᱸᱭ ᱟᱹᱰᱤ ᱛᱮᱫ ᱜᱮ ᱛᱟᱦᱮᱸ ᱞᱮᱱ ᱠᱷᱟᱹᱛᱤᱨ ᱛᱮ ᱛᱮᱦᱮᱧ ᱱᱚᱣᱟ ᱫᱤᱥᱚᱢ ᱦᱚᱲ ᱠᱚ ᱛᱟᱞᱟᱨᱮ ᱢᱟᱹᱱ ᱫᱟᱹᱦᱲᱤ ᱥᱟᱞᱟᱜ ᱛᱮ ᱞᱩᱢᱟᱹᱝ ᱠᱟᱪᱟ ᱪᱟᱞ ᱟᱠᱟᱫ ᱠᱤᱱᱟ᱾ ᱚᱱᱟ ᱠᱷᱟᱹᱛᱤᱨ ᱛᱮ ᱢᱟ ᱟᱨ ᱫᱚᱦᱲᱟ ᱛᱮ ᱛᱤ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱦᱟᱯᱮ, ᱦᱟᱯᱮ, ᱢᱤᱫ ᱰᱚᱸᱰᱮ, ᱢᱤᱫ ᱰᱚᱸᱰᱮ, 1 ᱥᱮᱠᱮᱱᱰ, ᱠᱷᱟᱹᱞᱤ 1 ᱥᱮᱠᱮᱱᱰ ᱞᱮ ᱫᱟᱱᱟᱝ ᱧᱚᱜ ᱯᱮ᱾ ᱢᱤᱫ ᱰᱚᱸᱰᱮ᱾ ᱟᱹᱰᱤ ᱟᱹᱰᱤ ᱥᱟᱨᱦᱟᱣ᱾ ᱰᱟᱭᱨᱮᱠᱴ ᱟᱨ ᱤᱱᱰᱟᱭᱨᱮᱠᱴ ᱢᱮᱱᱢᱟ ᱟᱠᱚᱣᱟᱜ ᱛᱷᱩᱢ ᱜᱚᱲᱚ ᱥᱚᱦᱚᱫ ᱛᱟᱦᱮᱸ ᱠᱟᱱ ᱠᱷᱟᱹᱛᱤᱨ ᱛᱮ ᱛᱮᱦᱮᱧ ᱱᱤᱱ ᱢᱟᱨᱟᱝ ᱧᱩᱛᱩᱢ ᱠᱚ ᱮᱢ᱾ ᱨᱚᱵᱤ ᱥᱟᱨ ᱴᱷᱮᱱ ᱪᱟᱞᱟᱣ ᱠᱟᱛᱮ ᱵᱚᱦᱩᱛ ᱜᱟᱱ ᱰᱟᱭᱨᱮᱠᱥᱚᱱ ᱠᱤᱱ ᱮᱢᱟᱫ ᱞᱤᱧᱟ᱾ ᱚᱱᱟ ᱰᱟᱭᱨᱮᱠᱥᱚᱱ ᱨᱮ ᱟᱹᱰᱤ ᱜᱟᱱ ᱟᱹᱞᱤᱧ ᱞᱤᱧ ᱪᱮᱥᱴᱟ ᱠᱮᱜᱼᱟ, ᱟᱹᱰᱤ ᱠᱩᱨᱩᱢᱩᱴᱩ ᱛᱮ᱾ ᱡᱟᱦᱳ, ᱤᱱᱟᱹ ᱯᱚᱨᱮ ᱟᱹᱞᱤᱧ ᱵᱮᱥ ᱜᱮᱞᱤᱧ ᱨᱩ ᱠᱮᱜᱼᱟ᱾ ᱤᱱᱟᱹ ᱯᱚᱨᱮ ᱱᱩᱠᱤᱱ ᱫᱟᱫᱟ ᱛᱟᱹᱠᱤᱱ ᱡᱟᱦᱟᱸ ᱚᱱᱟ ᱵᱩᱲᱦᱤ ᱟᱭᱳ ᱜᱚᱴᱟ ᱜᱮᱞᱮ ᱥᱳ ᱠᱟᱜᱼᱟ, ᱜᱚᱴᱟ ᱜᱮ ᱯᱷᱟᱥᱴ ᱯᱨᱟᱭᱤᱡᱽ ᱜᱮᱠᱤᱱ ᱧᱟᱢ ᱟᱠᱟᱫᱼᱟ᱾ ᱟᱨ ᱚᱠᱟ ᱡᱟᱭᱜᱟ ᱨᱮ ᱛᱤᱱᱟᱹᱜ ᱥᱟᱨᱴᱤᱯᱷᱤᱠᱮᱴ ᱠᱚ ᱫᱚᱦᱚ ᱟᱠᱟᱫᱼᱟ, ᱜᱚᱴᱟ ᱜᱮ ᱚᱱᱟ ᱥᱟᱨᱴᱤᱯᱷᱤᱠᱮᱴ ᱦᱚᱸᱠᱤᱱ ᱧᱟᱢ ᱟᱠᱟᱫᱼᱟ᱾ ᱦᱳᱭ, ᱡᱟᱹᱥᱛᱤ ᱵᱟᱝ ᱞᱟᱹᱭ ᱠᱟᱛᱮ ᱱᱤᱱᱟᱹᱜ ᱜᱮ ᱞᱟᱹᱭ᱾ ᱞᱟᱸᱫᱟ ᱡᱚᱝ ᱢᱮ᱾ ᱨᱟᱠᱷᱟᱞ ᱫᱚ ᱟᱹᱰᱤ ᱛᱮᱫ ᱜᱮ ᱟᱝᱠᱷᱟ ᱜᱮᱭᱟᱭ᱾ ᱢᱤᱱᱟᱠᱷᱤ, ᱱᱩᱭ ᱨᱟᱠᱷᱟᱞ ᱴᱷᱮᱱ ᱠᱷᱚᱱ ᱫᱚ ᱤᱱᱠᱟᱹ ᱫᱚ ᱵᱟᱢ ᱯᱩᱡᱩᱡᱚᱜᱼᱟ᱾ ᱪᱮᱫᱟᱜ ᱥᱮ ᱱᱩᱭ ᱨᱟᱠᱷᱟᱞ ᱫᱚ ᱤᱱᱠᱟᱹ ᱫᱚ ᱵᱟᱭ ᱠᱚᱭᱚᱜ ᱯᱟᱨᱚᱢᱚᱜ ᱛᱟᱢᱟ᱾ ᱠᱷᱟᱹᱞᱤ ᱠᱷᱟᱹᱞᱤ ᱛᱮ ᱢᱤᱫᱴᱟᱝ ᱵᱟᱹᱦᱩ ᱠᱩᱲᱤ ᱞᱮᱸᱜᱟ ᱛᱤ ᱨᱮ ᱢᱮᱲ ᱥᱟᱠᱟᱢ ᱦᱚᱨᱚᱜ ᱞᱮᱠᱷᱟᱱ ᱟᱨ ᱢᱚᱞᱚᱝ ᱨᱮ ᱥᱤᱸᱫᱩᱨ ᱦᱩᱭ ᱞᱮᱠᱷᱟᱱ ᱩᱱᱤ ᱡᱮ ᱱᱚᱣᱟ ᱥᱟᱶᱛᱟ ᱨᱮ ᱢᱤᱫᱴᱟᱝ ᱵᱟᱹᱦᱩ ᱠᱩᱲᱤ ᱦᱩᱭᱩᱜᱼᱟᱭ, ᱢᱮᱱᱠᱷᱟᱱ ᱵᱟᱝ᱾ ᱟᱹᱰᱤ ᱟᱹᱰᱤ ᱥᱟᱨᱦᱟᱣ᱾ ᱟᱞᱚ ᱧᱩᱨᱩᱜ ᱢᱟ ᱛᱷᱩᱢ ᱛᱷᱟᱢ᱾ ᱱᱚᱣᱟ ᱠᱤᱱ ᱧᱟᱢ ᱟᱠᱟᱫ, ᱱᱚᱣᱟ ᱫᱚ ᱟᱵᱚ ᱵᱷᱟᱨᱚᱛ ᱫᱤᱥᱚᱢ ᱨᱮ ᱡᱟᱦᱟᱸ ᱜᱮ ᱵᱷᱟᱥᱟ ᱢᱮᱱᱟᱜ ᱟᱠᱟᱫ, ᱩᱲᱤᱭᱟᱹ ᱦᱩᱭᱮᱱ, ᱛᱮᱞᱜᱩ ᱦᱩᱭᱮᱱ, ᱵᱚᱝᱜᱟᱞᱤ ᱦᱩᱭᱮᱱ, ᱱᱮᱯᱟᱞᱤ ᱦᱩᱭᱮᱱ, ᱠᱚᱱᱱᱚᱲᱚ, ᱢᱟᱞᱟᱭᱟᱞᱚᱢ, ᱜᱩᱡᱽᱨᱟᱴᱤ, ᱢᱚᱨᱟᱴᱷᱟᱹ, ᱡᱟᱦᱟᱸ ᱡᱟᱦᱟᱸ ᱵᱷᱟᱥᱟ ᱢᱮᱱᱟᱜ ᱟᱠᱟᱫ, ᱚᱱᱠᱟᱱ ᱠᱚ ᱮᱴᱟᱜ ᱮᱴᱟᱜ ᱯᱟᱹᱨᱤᱥ ᱨᱮᱱ ᱚᱱᱠᱟ ᱚᱸᱰᱮ ᱱᱚᱣᱟ ᱫᱤᱞᱞᱤ ᱨᱮᱠᱚ ᱮᱢᱟᱫ ᱠᱚᱣᱟ᱾ ᱱᱚᱣᱟ ᱟᱵᱚ ᱥᱟᱱᱛᱟᱲ ᱵᱷᱟᱥᱟ ᱨᱮᱱᱟᱜ ᱦᱚᱸ ᱢᱚᱦᱮᱥᱣᱚᱨ ᱜᱚᱢᱠᱮ ᱛᱟᱹᱠᱤᱱ ᱱᱚᱣᱟ ᱠᱚ ᱮᱢ ᱟᱠᱟᱫ ᱠᱤᱱᱟ, ᱟᱨ ᱚᱱᱟ ᱥᱟᱞᱟᱜ ᱛᱮ ᱠᱟᱹᱣᱰᱤ ᱠᱮᱞᱦᱟᱛ, ᱚᱱᱟ ᱫᱚ ᱵᱟᱹᱧ ᱞᱟᱹᱭᱟ ᱛᱤᱱᱟᱹᱜ ᱠᱚ ᱮᱢ ᱟᱠᱟᱫ, ᱵᱟᱝᱠᱷᱟᱱ ᱯᱮ ᱢᱮᱱᱟ ᱟᱞᱮ ᱦᱚᱸ ᱮᱢᱟ ᱞᱮ ᱢᱟ᱾ ᱵᱟᱝᱠᱷᱟᱱ ᱠᱚᱢ ᱮᱢ ᱠᱟᱜ ᱠᱷᱟᱱ ᱵᱚᱱ ᱢᱮᱱᱟ ᱵᱚᱱ ᱟᱨ ᱠᱟᱹᱴᱤᱡ ᱵᱚᱱ ᱮᱢᱟᱭᱟ, ᱚᱱᱟ ᱫᱚ ᱵᱟᱝᱟ᱾ ᱡᱟᱭᱦᱳᱠ, ᱥᱚᱨᱯᱷᱟ ᱧᱚᱜ ᱜᱮᱠᱚ ᱮᱢ ᱟᱠᱟᱫᱼᱟ᱾ ᱟᱨ ᱚᱱᱟ ᱫᱚ ᱱᱟᱣᱟ ᱫᱤᱞᱞᱤ ᱨᱮᱠᱚ ᱮᱢ ᱟᱠᱟᱣᱫᱮᱭᱟ, ᱟᱵᱚ ᱵᱷᱟᱨᱚᱛ ᱨᱮᱱᱟᱜ ᱨᱟᱡᱽᱫᱷᱟᱱᱤ ᱱᱚᱣᱟ ᱫᱤᱞᱞᱤ᱾ ᱦᱮᱡ ᱥᱮᱴᱮᱨ ᱟᱠᱟᱱ ᱱᱚᱣᱟ ᱡᱟᱢᱰᱤᱦᱟᱹ ᱟᱹᱛᱩ ᱨᱤᱱ ᱥᱟᱱᱟᱢ ᱫᱤᱥᱚᱢ ᱯᱮᱲᱟ ᱠᱚ, ᱱᱚᱣᱟ ᱡᱟᱢᱰᱤ ᱟᱹᱛᱩ ᱛᱮᱠᱚ ᱥᱮᱴᱮᱨ ᱟᱠᱟᱱ ᱫᱤᱥᱚᱢ ᱯᱮᱲᱟ ᱠᱚ, ᱟᱨ ᱱᱚᱣᱟ ᱜᱨᱟᱢ ᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱟᱨ ᱟᱵᱚᱭᱤᱡ ᱵᱩᱨᱩ ᱵᱚᱸᱜᱟ ᱢᱟ ᱚᱢᱵᱤᱠᱟ, ᱩᱱᱠᱩ ᱠᱚᱴᱷᱮᱱ ᱤᱧᱟᱹᱜ ᱯᱨᱚᱛᱷᱚᱢ ᱯᱩᱭᱞᱩ ᱞᱮᱠᱟᱛᱮ ᱤᱧᱟᱹᱜ ᱜᱚᱰ ᱤᱧ ᱪᱟᱞ ᱠᱮᱜᱼᱟ᱾ ᱚᱱᱟ ᱥᱟᱶᱛᱮ ᱞᱟᱛᱟᱨ ᱨᱮ, ᱥᱟᱢᱟᱝ ᱨᱮ ᱥᱟᱱᱟᱢ ᱠᱚ, ᱤᱧ ᱨᱮᱱ ᱟᱭᱳ ᱵᱟᱵᱟ ᱠᱚ, ᱟᱵᱚ ᱟᱭᱳ ᱵᱟᱵᱟ ᱞᱮᱠᱟᱱ ᱜᱩᱱᱢᱟᱱ ᱦᱚᱲ ᱠᱚ, ᱥᱟᱱᱟᱢ ᱠᱚᱜᱮ ᱤᱧ ᱴᱷᱮᱱ ᱜᱚᱰᱤᱧ ᱪᱟᱞ ᱠᱮᱜᱼᱟ᱾ ᱚᱱᱟ ᱥᱟᱶᱛᱮ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱜᱚᱢᱠᱮ ᱟᱨ ᱟᱵᱚ ᱟᱥᱮᱠᱟ ᱨᱮᱱ ᱟᱹᱜᱩᱣᱟᱹᱱ ᱜᱚᱢᱠᱮ ᱟᱨ ᱚᱞᱪᱤᱠᱤ ᱫᱚᱨᱚᱫᱤᱭᱟᱹ, ᱥᱩᱥᱟᱹᱨᱤᱭᱟᱹ ᱜᱚᱢᱠᱮ ᱠᱚ, ᱧᱩᱛᱩᱢ ᱠᱚᱫᱚ ᱵᱟᱹᱧ ᱪᱷᱟᱹᱴᱭᱟᱹᱨᱮᱜᱼᱟ᱾ ᱟᱨ ᱱᱚᱣᱟ ᱯᱚᱧᱪᱟᱭᱮᱛ ᱨᱮᱱ ᱢᱟᱨᱮ ᱥᱚᱨᱯᱚᱧᱪ, ᱱᱤᱛ ᱨᱮᱱ PS member ᱜᱚᱢᱠᱮ, ᱚᱱᱟ ᱥᱟᱶᱛᱮ ᱱᱚᱣᱟ ᱠᱷᱮᱞᱳᱰ, ᱤᱧᱟᱹᱜ ᱯᱚᱛᱚᱵ ᱨᱮ ᱡᱟᱦᱟᱸᱭ ᱠᱚ ᱠᱷᱮᱞᱳᱰ ᱠᱚ ᱩᱫᱮᱞ ᱞᱮᱜᱼᱟ, ᱜᱚᱲᱚ ᱥᱚᱯᱚᱦᱚᱫ ᱠᱚ ᱮᱢ ᱞᱮᱜᱼᱟ, ᱰᱟᱭᱨᱮᱠᱴᱚᱨ ᱢᱟᱱ ᱜᱚᱨᱩᱢᱳᱦᱚᱱ ᱜᱚᱢᱠᱮ, ᱥᱟᱶᱛᱮ ᱟᱨ ᱮᱴᱟᱜ ᱠᱷᱮᱞᱳᱰᱤᱭᱟᱹ ᱠᱚ, ᱥᱟᱱᱟᱢ ᱠᱚᱜᱮ ᱢᱟ ᱤᱧ ᱯᱟᱦᱴᱟ ᱠᱷᱚᱱ ᱥᱟᱶ ᱥᱮᱞᱮᱫ ᱜᱚᱰ ᱟᱨ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱚᱪᱟ ᱠᱟᱛᱷᱟ ᱟᱯᱮ ᱥᱟᱱᱟᱢ ᱠᱚ ᱥᱟᱢᱟᱝ ᱨᱤᱧ ᱥᱚᱫᱚᱨᱮᱜᱼᱟ᱾ ᱟᱹᱰᱤ ᱨᱟᱹᱥᱠᱟᱹ ᱨᱮᱭᱟᱜ ᱫᱤᱱ ᱠᱟᱱᱟ ᱛᱮᱦᱮᱧ ᱫᱤᱱ᱾ ᱛᱮᱦᱮᱧ ᱡᱟᱢᱰᱤᱦᱟ ᱢᱟᱹᱡᱷᱤ ᱵᱟᱵᱟ, ᱢᱟᱹᱡᱷᱤ ᱢᱚᱬᱮ ᱦᱚᱲ ᱠᱚ ᱤᱧ ᱠᱚ ᱟᱛᱟᱝ ᱫᱟᱨᱟᱢ ᱠᱤᱫᱤᱧᱟ ᱫᱮᱥ ᱫᱤᱥᱚᱢ ᱨᱮ ᱱᱚᱣᱟ ᱥᱟᱦᱤᱛᱛᱚ ᱠᱷᱟᱹᱛᱤᱨ ᱟᱨ ᱱᱚᱣᱟ ᱜᱟᱭᱟᱱ ᱯᱚᱛᱚᱵ ᱠᱷᱟᱹᱛᱤᱨ ᱵᱷᱟᱨᱚᱛ ᱨᱮᱭᱟᱜ ᱞᱟᱯᱷᱟᱝ ᱥᱤᱨᱯᱟᱹ ᱤᱧᱤᱧ ᱧᱟᱢ ᱟᱠᱟᱫ ᱛᱟᱵᱚᱱᱟ᱾ ᱚᱱᱟᱨᱮ ᱥᱟᱱᱟᱢ ᱠᱚᱣᱟᱜ ᱜᱮ ᱜᱚᱲᱚ ᱢᱮᱱᱟᱜᱼᱟ᱾ ᱚᱱᱟ ᱠᱷᱟᱹᱛᱤᱨ ᱜᱮ ᱛᱮᱦᱮᱧ ᱤᱧ ᱠᱚ ᱥᱟᱨᱦᱟᱣ ᱠᱤᱫᱤᱧ ᱥᱟᱶᱛᱮ ᱟᱨ ᱮᱴᱟᱜ ᱥᱟᱱᱟᱢ ᱠᱚ ᱡᱟᱦᱟᱸᱭ ᱠᱚ ᱱᱚᱣᱟ ᱨᱮ ᱜᱚᱲᱚ ᱠᱚ ᱛᱟᱦᱮᱸ ᱠᱟᱱᱟ ᱟᱨ ᱩᱭᱦᱟᱹᱨ ᱛᱟᱦᱮᱸ ᱠᱟᱱᱟ, ᱟᱥᱤᱨᱵᱟᱫᱽ ᱛᱟᱦᱮᱸ ᱠᱟᱱᱟ, ᱩᱱᱠᱩ ᱠᱚᱦᱚᱸ ᱤᱧᱟᱹᱜ ᱫᱷᱟᱹᱲᱤ ᱠᱷᱚᱱ ᱜᱮ ᱟᱠᱚᱧ ᱪᱟᱞᱟᱜ ᱠᱚᱣᱟ᱾ ᱚᱱᱟᱛᱮ ᱤᱧ ᱦᱚᱸ ᱟᱹᱰᱤ ᱠᱩᱥᱤᱧ ᱵᱩᱡᱷᱟᱹᱣᱮᱫᱼᱟ᱾ ᱟᱫᱚ ᱛᱮᱦᱮᱧ ᱱᱚᱣᱟ ᱥᱤᱨᱯᱟᱹ ᱡᱟᱦᱟᱸ ᱧᱟᱢ ᱟᱠᱟᱫ ᱛᱟᱵᱚᱱᱟ, ᱱᱚᱣᱟ ᱫᱚ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱞᱟᱹᱭ ᱞᱮᱠᱷᱟᱱ ᱫᱚ ᱵᱟᱝ ᱪᱟᱵᱟᱜᱼᱟ᱾ ᱠᱟᱹᱴᱤᱡ ᱪᱩᱞᱩᱝ ᱠᱷᱟᱴᱟᱣ ᱛᱮ, ᱠᱟᱹᱴᱤᱡ ᱪᱩᱞᱩᱝ ᱩᱭᱦᱟᱹᱨ ᱛᱮ, ᱠᱚᱢ ᱧᱚᱜ ᱯᱚᱨᱤᱥᱨᱚᱢ ᱠᱟᱛᱮ ᱫᱚ ᱱᱚᱝᱠᱟᱱ ᱥᱤᱨᱯᱟᱹ ᱫᱚ ᱱᱚᱣᱟ ᱫᱚ ᱵᱟᱝ ᱧᱟᱢᱚᱜᱼᱟ᱾ ᱤᱱᱠᱟᱹ ᱫᱚ ᱟᱹᱰᱤᱜᱟᱱ ᱠᱚ ᱚᱞᱮᱜᱼᱟ, ᱟᱹᱰᱤᱜᱟᱱ ᱠᱚ ᱯᱟᱲᱦᱟᱜ ᱠᱟᱱ ᱜᱮᱭᱟ, ᱢᱮᱱᱠᱷᱟᱱ ᱱᱚᱣᱟ ᱞᱟᱯᱷᱟᱝ ᱥᱮᱨᱢᱟ ᱫᱚ ᱵᱟᱠᱚ ᱥᱮᱴᱮᱨᱚᱜ ᱠᱟᱱᱟ᱾ ᱟᱫᱚ ᱱᱚᱣᱟ ᱫᱚ ᱟᱵᱚᱨᱮᱱ ᱵᱚᱸᱜᱟ ᱵᱩᱨᱩᱣᱟᱜ ᱟᱥᱤᱨᱵᱟᱫᱽ, ᱟᱯᱮ ᱠᱚᱣᱟᱜ ᱟᱥᱤᱨᱵᱟᱫᱽ ᱟᱨ ᱪᱟᱸᱫᱚ ᱵᱚᱸᱜᱟ ᱚᱞᱚᱝ ᱞᱤᱠᱷᱚᱱ ᱜᱮ ᱯᱟᱞᱮᱱ ᱱᱚᱝᱠᱟ ᱦᱩᱭ ᱠᱟᱱᱟ, ᱚᱱᱟᱛᱮ ᱤᱧ ᱛᱮᱦᱮᱧ ᱱᱩᱱ ᱢᱟᱨᱟᱝ ᱞᱟᱯᱷᱟᱝ ᱥᱮᱨᱢᱟ ᱨᱤᱧ ᱥᱮᱴᱮᱨ ᱟᱠᱟᱱ ᱛᱟᱵᱚᱱᱟ ᱟᱨ ᱢᱟᱨᱟᱝ ᱥᱤᱨᱯᱟᱹᱧ ᱧᱟᱢ ᱟᱠᱟᱫᱼᱟ᱾ ᱟᱫᱚ ᱩᱭᱦᱟᱹᱨ ᱦᱤᱡᱩᱜᱼᱟ, ᱤᱧ ᱠᱟᱹᱴᱤᱡ ᱪᱩᱞᱩᱝ ᱱᱤᱥᱴᱟᱹ ᱱᱤᱥᱴᱟᱹ ᱠᱟᱛᱷᱟ ᱠᱷᱟᱴᱚ ᱢᱚᱪᱟ ᱛᱤᱧ ᱞᱟᱹᱭᱟ᱾ ᱤᱧᱟᱹᱜ ᱡᱟᱱᱟᱢ ᱫᱚ ᱢᱚᱝᱜᱚᱞ ᱨᱟᱛᱤ ᱵᱩᱫᱷᱚ ᱯᱟᱦᱟᱱᱛᱤ ᱛᱟᱦᱮᱸ ᱠᱟᱱᱟ ᱟᱨ ᱮᱱᱦᱤᱞᱳᱜ ᱫᱚ 18 ᱛᱟᱹᱨᱤᱠᱷ ᱛᱟᱦᱮᱸ ᱠᱟᱱᱟ ᱟᱨ ᱵᱩᱫᱷᱵᱟᱨ ᱜᱮ ᱛᱟᱦᱮᱸ ᱠᱟᱱᱟ᱾ ᱤᱧ ᱫᱚ ᱟᱵᱚ ᱡᱟᱢᱰᱤ ᱟᱹᱛᱩ ᱨᱮᱭᱟᱜ ᱚᱨᱫᱷᱟᱱ ᱛᱟᱠᱚ ᱚᱲᱟᱜ, ᱚᱸᱰᱮᱧ ᱡᱟᱱᱟᱢ ᱞᱮᱱ ᱛᱟᱦᱮᱸᱫ᱾ ᱟᱫᱚ ᱩᱱ ᱡᱚᱠᱷᱟᱜ ᱡᱟᱱᱟᱢ ᱡᱚᱦᱚᱜ ᱫᱚ ᱢᱤᱫ ᱨᱩᱜᱷᱩ ᱚᱡᱷᱟ ᱜᱮ ᱨᱩᱜᱷᱩᱭ ᱛᱟᱦᱮᱸ ᱠᱟᱱᱟ, ᱡᱟᱦᱟᱸᱭ ᱠᱤ ᱱᱩᱭ ᱴᱷᱟᱹᱝᱜᱩᱨ ᱟᱡ ᱵᱟᱵᱟ, ᱟᱞᱮ ᱫᱚ ᱵᱚᱨᱛᱚᱱ ᱚᱡᱷᱟᱭ ᱛᱟᱦᱮᱸ ᱠᱟᱱᱟ᱾ ᱩᱱ ᱡᱚᱠᱷᱟᱜ ᱫᱚ 1980 ᱥᱟᱞ ᱨᱮᱫᱚ ᱯᱟᱞᱮᱱ ᱚᱱᱮ ᱠᱚ ᱞᱟᱹᱭᱟ, ᱱᱚᱣᱟ ᱢᱩᱠᱟᱹᱢ ᱛᱟᱦᱮᱸ ᱠᱟᱱᱟ, ᱚᱱᱟ ᱢᱩᱠᱟᱹᱢ ᱠᱷᱚᱱ ᱫᱩᱨ ᱫᱩᱨ ᱦᱚᱲ ᱠᱚ ᱨᱩᱣᱟᱹᱲ ᱦᱤᱡᱩᱜ ᱠᱟᱱ ᱛᱟᱦᱮᱸᱫ᱾ ᱛᱤᱱ ᱡᱚᱠᱷᱟᱜ ᱤᱧ ᱵᱟᱵᱟᱭ ᱞᱟᱹᱭᱟ, ᱟᱫᱚ ᱵᱩᱞ ᱛᱮᱠᱚ ᱵᱩᱞ ᱟᱠᱟᱱᱟ ᱠᱚ, ᱟᱨ ᱠᱚ ᱜᱟᱞᱢᱟᱨᱟᱣ ᱠᱟᱱ ᱛᱟᱦᱮᱸᱫ, ᱢᱮᱱᱟ ᱠᱚ, "ᱱᱤᱭᱟᱹ ᱫᱷᱟᱣ ᱫᱚ ᱠᱚᱲᱟ ᱜᱤᱫᱽᱨᱟᱹ ᱦᱩᱭᱩᱜᱼᱟ᱾" ᱨᱩᱜᱷᱩ ᱚᱡᱷᱟᱭ ᱢᱮᱱᱮᱫᱼᱟ, "ᱱᱤᱭᱟᱹ ᱫᱷᱟᱣ ᱡᱩᱫᱤ ᱠᱚᱲᱟ ᱜᱤᱫᱽᱨᱟᱹ ᱵᱟᱭ ᱦᱩᱭᱩᱜᱼᱟ, ᱢᱮᱱᱠᱷᱟᱱ ᱟᱯᱮ ᱴᱷᱮᱱᱟᱜ ᱥᱩᱱᱩᱢ ᱠᱷᱟᱹᱲᱤ ᱦᱚᱸ ᱵᱟᱹᱧ ᱦᱤᱡᱩᱜᱼᱟ᱾ ᱤᱧ ᱜᱮᱨᱮᱱᱴᱤ ᱠᱟᱛᱮᱧ ᱢᱮᱱᱮᱫᱼᱟ, ᱱᱤᱭᱟᱹ ᱫᱷᱟᱣ ᱠᱚᱲᱟ ᱜᱤᱫᱽᱨᱟᱹ ᱦᱩᱭᱩᱜᱼᱟ, ᱟᱨ ᱠᱚᱲᱟ ᱜᱤᱫᱽᱨᱟᱹ ᱦᱩᱭ ᱞᱮᱱᱠᱷᱟᱱ ᱫᱚ ᱡᱟᱢᱰᱤᱦᱟᱹ ᱢᱟᱹᱡᱷᱤ ᱵᱚᱱ ᱧᱩᱛᱩᱢᱮᱭᱟ᱾ ᱟᱨ ᱩᱱᱤ ᱡᱟᱢᱰᱤᱦᱟᱹ ᱢᱟᱹᱡᱷᱤ ᱦᱟᱲᱟᱢ ᱵᱚᱱ ᱧᱩᱛᱩᱢ ᱞᱮᱠᱷᱟᱱ, ᱩᱱᱤ ᱫᱚ ᱢᱟᱹᱡᱷᱤ ᱞᱮᱠᱟᱭ ᱠᱟᱹᱢᱤᱭᱟ ᱟᱨ ᱱᱚᱣᱟ ᱫᱤᱥᱚᱢ ᱨᱮ ᱧᱩᱛᱩᱢᱮ ᱫᱚᱦᱚᱭᱟ᱾" ᱱᱚᱣᱟ ᱠᱟᱛᱷᱟ ᱫᱚ ᱩᱱ ᱡᱚᱠᱷᱟᱜ ᱠᱚ ᱜᱟᱞᱢᱟᱨᱟᱣ ᱞᱮᱫ ᱛᱟᱦᱮᱸᱫ᱾ ᱴᱷᱤᱠ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱱ ᱦᱚᱸ ᱴᱷᱤᱠ ᱱᱚᱣᱟ ᱫᱤᱱ, ᱱᱚᱝᱠᱟᱱ ᱚᱠᱛᱚ ᱨᱮᱜᱮ ᱦᱩᱭ ᱞᱮᱱ ᱛᱟᱦᱮᱸᱫ᱾ ᱟᱫᱚ ᱠᱚᱲᱟ ᱜᱤᱫᱽᱨᱟᱹᱧ ᱦᱩᱭᱮᱱ ᱠᱷᱟᱱ ᱫᱚ ᱤᱧ ᱫᱚ ᱦᱮᱢᱫᱚᱨ ᱦᱟᱲᱟᱢ ᱠᱚ ᱧᱩᱛᱩᱢ ᱠᱤᱫᱤᱧᱟ, ᱦᱮᱢᱫᱚᱨ ᱢᱟᱹᱡᱷᱤ ᱠᱚ ᱧᱩᱛᱩᱢ ᱠᱤᱫᱤᱧ ᱛᱮ ᱛᱤᱱᱟᱹᱜ ᱜᱟᱱ ᱦᱚᱲ ᱫᱚ ᱦᱮᱢᱫᱚᱨ ᱦᱚᱸᱠᱚ ᱢᱤᱛᱟᱹᱧ ᱛᱟᱦᱮᱸᱫ᱾ ᱟᱫᱚ ᱚᱱᱟ ᱧᱩᱛᱩᱢ ᱜᱮ ᱦᱟᱨᱟ ᱵᱩᱨᱩᱭᱮᱱᱟ᱾ ᱟᱨ ᱛᱤᱱ ᱡᱚᱠᱷᱟᱜ ᱱᱚᱣᱟ ᱥᱤᱨᱯᱟᱹᱧ ᱧᱟᱢ ᱠᱮᱜᱼᱟ, ᱚᱠᱟ ᱦᱤᱞᱳᱜ ᱚᱱᱟ ᱠᱮᱣᱡᱷᱳᱨ ᱨᱮ ᱯᱨᱳᱜᱨᱟᱢ ᱛᱟᱦᱮᱸ ᱠᱟᱱ ᱛᱟᱦᱮᱸᱫ, ᱩᱱᱤ ᱢᱟᱹᱭ ᱫᱟᱹᱭ ᱦᱚᱸ ᱪᱟᱞᱟᱣᱟ, ᱤᱧ ᱵᱟᱹᱦᱩᱭ ᱪᱟᱞᱟᱣᱟ, ᱟᱨᱦᱚᱸ ᱱᱚᱝᱠᱟ ᱜᱮ ᱟᱹᱰᱤ ᱦᱚᱲ ᱞᱮ ᱪᱟᱞᱟᱣ ᱛᱟᱦᱮᱸᱫ᱾ ᱮᱱ ᱦᱤᱞᱳᱜ ᱫᱤᱱ ᱫᱚ ᱛᱟᱦᱮᱸ ᱠᱟᱱᱟ ᱵᱩᱫᱷᱵᱟᱨ ᱦᱤᱞᱳᱜ ᱟᱨ 18 ᱛᱟᱹᱨᱤᱠᱷ ᱛᱟᱦᱮᱸ ᱠᱟᱱᱟ᱾ ᱟᱫᱚ ᱯᱚᱛᱚᱵ ᱯᱩᱛᱷᱤ ᱢᱟ ᱪᱟᱞᱟᱣ ᱟᱠᱟᱱ ᱛᱤᱧᱟ, ᱯᱩᱱ ᱫᱷᱟᱣ ᱪᱟᱞᱟᱣ ᱠᱟᱛᱮ ᱯᱷᱮᱞᱳᱨ ᱠᱟᱛᱮ ᱦᱮᱡ ᱟᱠᱟᱱᱟ᱾ ᱟᱫᱚ ᱢᱚᱱᱮ ᱨᱤᱧ ᱵᱷᱟᱹᱵᱤᱭᱮᱫᱼᱟ, ᱱᱤᱭᱟᱹ ᱫᱷᱟᱣ ᱫᱚ ᱯᱟᱞᱮᱱ ᱤᱧ ᱫᱚ ᱦᱟᱸᱜ ᱥᱤᱨᱯᱟᱹᱧ ᱧᱟᱢᱟ᱾ ᱟᱫᱚ ᱵᱟᱝ ᱫᱚ ᱟᱞᱮ ᱫᱚ ᱱᱟᱭᱠᱮ ᱚᱲᱟᱜ ᱦᱚᱲ ᱠᱷᱟᱹᱛᱤᱨ ᱤᱧ ᱫᱟᱹᱭ ᱦᱚᱸᱭ ᱵᱟᱰᱟᱭ ᱧᱟᱢ ᱞᱮᱜᱼᱟ, ᱡᱮ ᱤᱧ ᱦᱟᱸᱜ ᱥᱤᱨᱯᱟᱹᱧ ᱧᱟᱢᱟ ᱢᱮᱱᱛᱮ᱾ ᱩᱱ ᱫᱚ ᱟᱨᱥᱮ ᱨᱮᱭᱟᱜ ᱦᱟᱺᱰᱤ ᱦᱟᱹᱨ ᱞᱮᱫ ᱛᱟᱦᱮᱸᱫ᱾ ᱟᱫᱚᱭ ᱢᱤᱛᱟᱹᱧ ᱠᱟᱱᱟ, "ᱟᱨᱥᱮ ᱨᱮᱭᱟᱜ ᱦᱟᱺᱰᱤᱧ ᱦᱟᱹᱨ ᱦᱚᱴᱚ ᱟᱠᱟᱫ ᱢᱮ, ᱪᱮᱫᱟᱜ ᱮᱢ ᱦᱟᱹᱨ ᱟᱠᱟᱫᱼᱟ?" "ᱵᱟᱝᱟ, ᱪᱮᱫ ᱪᱚ ᱦᱟᱸᱜ ᱦᱩᱭᱩᱜᱼᱟ, ᱚᱱᱟ ᱫᱚ ᱵᱟᱹᱧ ᱞᱟᱹᱭᱟᱢᱟ᱾" ᱟᱫᱚ ᱚᱱᱠᱟᱭ ᱢᱮᱱ ᱵᱟᱲᱟ ᱠᱮᱫ ᱛᱮ ᱩᱱᱤ ᱛᱷᱤᱨ ᱮᱱᱟ᱾ ᱤᱧ ᱵᱟᱹᱵᱩ ᱦᱚᱸ ᱛᱤᱥ ᱦᱚᱸ ᱴᱟᱠᱟ ᱯᱩᱭᱥᱟᱹ ᱤᱫᱤ ᱠᱟᱛᱮ ᱫᱚ ᱵᱟᱭ ᱪᱟᱞᱟᱜᱼᱟ, ᱮᱱᱦᱤᱞᱳᱜ ᱫᱚ ᱯᱚᱠᱮᱴ ᱴᱷᱮᱢᱟ ᱠᱟᱛᱮ ᱮ ᱪᱟᱞᱟᱣ ᱟᱠᱟᱱᱟ᱾ ᱟᱫᱚᱭ ᱢᱮᱱᱮᱫᱼᱟ, "ᱱᱤᱭᱟᱹ ᱫᱷᱟᱣ ᱡᱩᱫᱤ ᱥᱤᱨᱯᱟᱹ ᱵᱟᱢ ᱧᱟᱢᱟ, ᱢᱮᱱᱠᱷᱟᱱ ᱟᱢ ᱫᱚ ᱫᱤᱥᱚᱢ ᱦᱚᱸ ᱟᱞᱚᱢ ᱫᱟᱬᱟᱱᱟ, ᱥᱟᱶᱛᱟ ᱦᱚᱸ ᱟᱞᱚᱢ ᱥᱩᱥᱟᱹᱨᱟ, ᱟᱨ ᱟᱞᱮ ᱠᱚ ᱵᱟᱹᱜᱤ ᱠᱟᱛᱮ ᱫᱤᱱ ᱫᱚ ᱱᱚᱝᱠᱟ ᱟᱞᱚᱢ ᱵᱤᱭᱟᱹᱞ ᱵᱟᱹᱭᱟᱹᱞ ᱵᱟᱲᱟᱜᱼᱟ᱾" ᱟᱫᱚ ᱵᱟᱝ ᱪᱚ ᱩᱱᱠᱤᱱ ᱫᱚᱠᱤᱱ ᱵᱟᱰᱟᱭ ᱞᱮᱫ, ᱵᱟᱝ ᱪᱚ ᱵᱚᱸᱜᱟ ᱵᱩᱨᱩ ᱟᱥᱤᱨᱵᱟᱫᱽ ᱜᱮ ᱛᱟᱦᱮᱸ ᱠᱟᱱ᱾ ᱟᱫᱚ ᱩᱱᱠᱤᱱ ᱫᱚ ᱢᱚᱱᱮ ᱢᱚᱱᱮ ᱵᱷᱤᱛᱨᱤ ᱨᱮ ᱵᱟᱝ ᱪᱚ ᱠᱩᱠᱢᱩ ᱠᱚᱛᱮ ᱦᱚᱸᱠᱤᱱ ᱧᱟᱢ ᱞᱮᱫ, ᱟᱫᱚ ᱢᱚᱱᱮ ᱵᱷᱤᱛᱨᱤ ᱫᱚ ᱚᱱᱟ ᱨᱟᱹᱥᱠᱟᱹ ᱫᱚ ᱛᱟᱦᱮᱸ ᱠᱟᱱ ᱜᱮ ᱛᱟᱞᱮ ᱛᱟᱦᱮᱸᱫ᱾ ᱟᱫᱚ ᱦᱤᱞᱳᱜ ᱡᱮᱛᱮ 18 ᱛᱟᱹᱨᱤᱠᱷ ᱦᱚᱸ ᱛᱟᱦᱮᱸ ᱠᱟᱱᱟ ᱟᱨ ᱡᱟᱱᱟᱢ ᱛᱟᱹᱨᱤᱠᱷ ᱦᱚᱸ ᱛᱟᱦᱮᱸ ᱠᱟᱱᱟ, ᱡᱟᱱᱟᱢ ᱵᱟᱨ ᱦᱚᱸ ᱛᱟᱦᱮᱸ ᱠᱟᱱᱟ᱾ ᱚᱱᱟ ᱯᱮᱱᱰᱮᱞ ᱪᱮᱛᱟᱱ ᱨᱮ ᱫᱮᱡ ᱠᱟᱛᱮ ᱜᱮ ᱦᱩᱯᱠᱟᱹ ᱦᱟᱱᱟ ᱫᱤᱞᱞᱤ ᱠᱷᱚᱱ ᱢᱤᱫᱴᱟᱝ ᱠᱷᱚᱵᱚᱨ ᱥᱮᱴᱮᱨ ᱮᱱᱟ, ᱵᱟᱝᱟ ᱢᱚᱦᱮᱥᱣᱚᱨ ᱵᱟᱹᱵᱩ, ᱟᱹᱰᱤ ᱟᱹᱰᱤ ᱥᱟᱨᱦᱟᱣ, ᱟᱢ ᱱᱤᱛᱚᱜ ᱥᱟᱦᱤᱛᱛᱚ ᱮᱠᱟᱰᱮᱢᱤ ᱯᱩᱨᱚᱥᱠᱟᱨ ᱵᱷᱟᱨᱚᱛ ᱥᱚᱨᱠᱟᱨ ᱴᱷᱮᱱ ᱠᱷᱚᱱᱮᱢ ᱧᱟᱢᱮᱜᱼᱟ, ᱚᱱᱟ ᱞᱟᱹᱜᱤᱫ ᱟᱢᱤᱧ ᱥᱟᱨᱦᱟᱣᱮᱫ ᱢᱮᱭᱟ᱾ ᱢᱟ ᱱᱚᱣᱟ ᱠᱷᱚᱵᱚᱨ ᱥᱟᱱᱟᱢ ᱠᱚ ᱞᱟᱹᱭ ᱟᱠᱚ ᱢᱮ᱾ ᱩᱱ ᱡᱚᱠᱷᱟᱜ ᱫᱚ ᱯᱮᱱᱰᱮᱞ ᱨᱮᱜᱮ ᱤᱧ ᱱᱚᱣᱟ ᱥᱟᱦᱤᱛᱛᱚ ᱜᱤᱧ ᱪᱚᱨᱪᱟᱭᱮᱫ ᱛᱟᱦᱮᱸᱫ᱾ ᱟᱫᱚ ᱚᱱᱟ ᱠᱷᱚᱵᱚᱨ ᱡᱮᱛᱮ ᱵᱮᱲᱮᱧ ᱟᱸᱡᱚᱢ ᱠᱮᱜᱼᱟ, ᱤᱧᱟᱹᱜ ᱵᱚᱦᱚᱜ ᱜᱷᱩᱨ ᱜᱷᱩᱨᱟᱹ ᱜᱤᱧ ᱵᱩᱡᱷᱟᱹᱣ ᱠᱮᱜᱼᱟ᱾ ᱡᱟᱦᱟᱸᱧ ᱨᱚᱲᱟ ᱢᱮᱱᱛᱮ ᱚᱱᱟ ᱯᱮᱱᱰᱮᱞ ᱨᱤᱧ ᱟᱥᱟ ᱞᱮᱜᱼᱟ, ᱚᱱᱟ ᱨᱚᱲ ᱠᱚᱦᱚᱸᱧ ᱦᱤᱲᱤᱧ ᱠᱮᱜᱼᱟ᱾ ᱟᱫᱚ ᱨᱟᱹᱥᱠᱟᱹ ᱛᱮᱜᱮ ᱢᱮᱫ ᱫᱟᱜ ᱡᱚᱨᱚᱭᱮᱱ ᱛᱤᱧᱟ᱾ ᱟᱫᱚᱧ ᱩᱭᱦᱟᱹᱨ ᱠᱮᱜᱼᱟ, ᱱᱚᱣᱟ ᱫᱚ ᱪᱟᱸᱫᱚ ᱵᱚᱸᱜᱟ ᱟᱥᱤᱨᱵᱟᱫᱽ ᱜᱮ, ᱫᱩᱥᱨᱟᱹᱧ ᱡᱟᱱᱟᱢ ᱨᱩᱣᱟᱹᱲᱮᱱᱟ᱾ ᱫᱩᱥᱨᱟᱹᱧ ᱡᱟᱱᱟᱢ ᱨᱩᱣᱟᱹᱲᱮᱱ ᱞᱮᱠᱟᱧ ᱵᱩᱡᱷᱟᱹᱣ ᱠᱮᱜᱼᱟ, ᱡᱟᱦᱟᱸ ᱪᱮ ᱱᱚᱣᱟ ᱥᱤᱨᱯᱟᱹ ᱧᱟᱢ ᱫᱚ ᱟᱞᱜᱟ ᱠᱟᱛᱷᱟ ᱫᱚ ᱵᱟᱝ ᱠᱟᱱᱟ᱾ ᱟᱨ ᱚᱱᱟ ᱡᱟᱱᱟᱢ ᱫᱤᱱ ᱨᱮᱧ ᱧᱟᱢ ᱞᱮᱜᱼᱟ, ᱟᱨ ᱡᱟᱱᱟᱢ ᱫᱤᱱ ᱨᱮᱧ ᱧᱟᱢ ᱞᱮᱫ ᱠᱷᱟᱹᱛᱤᱨ ᱚᱱᱟ ᱫᱚᱧ ᱵᱷᱟᱹᱵᱤ ᱠᱮᱜᱼᱟ, ᱱᱚᱣᱟ ᱫᱚ ᱚᱞᱚᱝ ᱞᱤᱠᱷᱚᱱ ᱠᱚᱨᱚᱢ ᱠᱚᱯᱟᱞ ᱜᱮ ᱛᱟᱦᱮᱸ ᱠᱟᱱ ᱛᱤᱧᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱱᱚᱝᱠᱟ ᱜᱮ ᱱᱚᱣᱟ ᱡᱟᱛᱨᱟ ᱠᱷᱟᱹᱛᱤᱨ ᱟᱹᱰᱤᱜᱟᱱ ᱜᱤᱧ ᱯᱚᱨᱤᱥᱨᱚᱢ ᱟᱠᱟᱫᱼᱟ᱾ ᱱᱚᱣᱟ ᱡᱟᱛᱨᱟ ᱡᱮ ᱱᱩᱱ ᱢᱟᱨᱟᱝ ᱵᱟᱹᱭ ᱵᱟᱹᱭᱛᱮ ᱱᱚᱣᱟ ᱚᱞ ᱜᱮ, ᱱᱚᱣᱟ ᱚᱞ ᱪᱤᱠᱤ ᱚᱞ ᱜᱮ ᱱᱩᱱᱟᱹᱝ ᱦᱟᱨᱟ ᱵᱩᱨᱩᱜᱼᱟ, ᱱᱚᱝᱠᱟᱜᱼᱟ ᱢᱮᱱᱛᱮ ᱫᱚ ᱤᱧᱟᱹᱜ ᱢᱚᱱᱮ ᱵᱷᱤᱛᱤᱨ ᱫᱚ ᱵᱟᱹᱧ ᱵᱷᱟᱹᱵᱤ ᱞᱮᱫᱼᱟ᱾ ᱱᱩᱱᱟᱹᱝ ᱢᱟᱨᱟᱝ ᱞᱟᱯᱷᱟᱝ ᱴᱷᱮᱱᱤᱧ ᱥᱮᱴᱮᱨᱚᱜᱼᱟ ᱢᱮᱱᱛᱮ ᱫᱚ ᱵᱟᱹᱧ ᱵᱷᱟᱹᱵᱤ ᱞᱮᱫᱼᱟ᱾ ᱢᱮᱱᱠᱷᱟᱱ ᱠᱟᱹᱢᱤ ᱫᱚᱧ ᱠᱟᱹᱢᱤ ᱠᱟᱱ ᱜᱮ ᱛᱟᱦᱮᱸᱫ᱾ ᱥᱟᱶᱛᱟ ᱥᱩᱥᱟᱹᱨ ᱠᱟᱹᱢᱤ, ᱚᱞ ᱪᱤᱠᱤ ᱪᱟᱨᱦᱟᱣ ᱯᱟᱥᱱᱟᱣ, ᱢᱩᱠᱟᱹᱢ ᱨᱮᱭᱟᱜ ᱠᱟᱹᱢᱤ, ᱟᱹᱰᱤ ᱥᱟᱱᱟᱢ ᱞᱮᱠᱟᱱᱟᱜ ᱠᱟᱹᱢᱤ ᱜᱮ ᱱᱚᱝᱠᱟᱧ ᱪᱷᱩᱴᱟᱹᱜ ᱛᱟᱦᱮᱸᱫ᱾ ᱟᱨ ᱥᱟᱶᱨᱮ ᱜᱚᱲᱚ ᱜᱚᱯᱚᱲᱚ ᱠᱚᱦᱚᱸ ᱱᱚᱝᱠᱟ ᱟᱹᱰᱤᱜᱟᱱ ᱦᱚᱲ ᱠᱚᱣᱟᱜ ᱛᱟᱦᱮᱸ ᱠᱟᱱᱟ᱾ ᱡᱮᱢᱛᱤ ᱱᱩᱭ ᱡᱚᱴᱮᱥᱣᱚᱨ ᱜᱚᱢᱠᱮ ᱛᱟᱹᱠᱤᱱᱟᱜ ᱚᱞ ᱛᱚᱞ ᱡᱚᱠᱷᱚᱱ ᱦᱚᱸ ᱟᱹᱰᱤᱜᱟᱱ ᱠᱤᱱ ᱜᱚᱲᱚ ᱟᱹᱫᱤᱧ ᱛᱟᱦᱮᱸᱫ᱾ ᱱᱚᱝᱠᱟ ᱜᱮ ᱟᱵᱚᱭᱤᱡ ᱞᱟᱞᱢᱳᱦᱚᱱ ᱜᱚᱢᱠᱮ ᱛᱟᱹᱠᱤᱱ ᱦᱚᱸ ᱡᱟᱦᱟᱸ ᱠᱚᱨᱮ ᱥᱤᱨᱯᱟᱹ ᱠᱚ ᱥᱟᱨᱦᱟᱣ ᱠᱚ ᱦᱩᱭᱩᱜᱼᱟ, ᱚᱱᱟ ᱠᱚᱨᱮ ᱤᱧ ᱫᱚ ᱱᱟᱥᱮᱱᱟᱜ ᱠᱤᱱ ᱩᱭᱦᱟᱹᱨ ᱧᱚᱜ ᱠᱤᱧᱟ, ᱭᱟ ᱢᱚᱦᱮᱥᱣᱚᱨ ᱫᱚ ᱦᱮᱡ ᱟᱠᱟᱱᱟ ᱥᱮ ᱵᱟᱝᱟ, ᱩᱱᱤ ᱟᱹᱰᱤ ᱢᱟᱨᱟᱝ ᱚᱱᱚᱞᱤᱭᱟᱹ ᱠᱟᱱᱟ, ᱱᱩᱭ ᱦᱚᱸ ᱠᱟᱹᱴᱤᱡ ᱵᱚᱱ ᱥᱟᱨᱦᱟᱣ ᱧᱚᱜᱮᱭᱟ᱾ ᱜᱚᱝᱜᱟᱫᱷᱚᱨ ᱥᱟᱨ ᱛᱟᱹᱠᱤᱱ ᱦᱚᱸ ᱱᱚᱣᱟ ᱠᱟᱛᱷᱟ ᱠᱚ ᱟᱹᱰᱤ ᱠᱤᱱ ᱩᱭᱦᱟᱹᱨᱟ᱾ ᱟᱫᱚ ᱱᱚᱝᱠᱟ ᱜᱮ ᱟᱹᱰᱤ ᱦᱚᱲ ᱜᱮ ᱱᱚᱣᱟ ᱨᱮᱭᱟᱜ ᱜᱚᱲᱚ ᱥᱚᱦᱚᱫ ᱫᱚ ᱠᱚ ᱮᱢ ᱠᱟᱣᱫᱤᱧᱟ᱾ ᱟᱫᱚ ᱚᱞ ᱚᱞ ᱛᱮᱜᱮ ᱛᱮᱦᱮᱧ ᱚᱞ ᱪᱤᱠᱤ ᱛᱤᱧ ᱚᱞ ᱞᱮᱜᱼᱟ ᱢᱮᱱᱛᱮ, ᱚᱞ ᱪᱤᱠᱤ ᱛᱮ ᱚᱞ ᱞᱮᱜᱼᱟ ᱢᱮᱱᱛᱮ ᱛᱮᱦᱮᱧ ᱟᱵᱚ ᱡᱟᱹᱛᱤ ᱨᱮᱭᱟᱜ ᱯᱟᱹᱨᱥᱤ ᱨᱮᱭᱟᱜ ᱞᱤᱯᱤ ᱛᱤᱧ ᱚᱞ ᱞᱮᱜᱼᱟ ᱢᱮᱱᱛᱮ ᱛᱮᱦᱮᱧ ᱱᱩᱱ ᱢᱟᱨᱟᱝ ᱥᱤᱨᱯᱟᱹᱧ ᱧᱟᱢ ᱠᱮᱜᱼᱟ᱾ ᱩᱰᱟᱹᱱ ᱜᱟᱹᱰᱤ ᱨᱤᱧ ᱫᱮᱡ ᱮᱱᱟ ᱟᱨ ᱛᱚᱣᱟ ᱫᱟᱠᱟᱧ ᱡᱚᱢ ᱠᱮᱜᱼᱟ ᱟᱨ ᱯᱷᱟᱭᱤᱵᱷ ᱥᱴᱟᱨ ᱦᱳᱴᱮᱞ ᱨᱤᱧ ᱛᱟᱦᱮᱸᱭᱮᱱᱟ᱾ ᱫᱤᱥᱚᱢ ᱡᱟᱠᱟᱛ ᱠᱚ ᱥᱟᱨᱦᱟᱣ ᱠᱤᱫᱤᱧᱟ᱾ ᱚᱱᱟᱛᱮ ᱱᱚᱣᱟ ᱚᱞ ᱪᱤᱠᱤ ᱨᱤᱱ ᱡᱟᱱᱟᱢ ᱫᱟᱛᱟ ᱡᱟᱦᱟᱸᱭ ᱢᱮᱱᱟᱜ ᱠᱤᱱᱟ ᱜᱩᱨᱩ ᱜᱚᱢᱠᱮ, ᱩᱱᱠᱤᱱ ᱜᱮ ᱯᱩᱭᱞᱩ ᱞᱮᱠᱟ ᱛᱮᱫᱚ ᱥᱟᱨᱦᱟᱣ ᱤᱧ ᱮᱢᱟ ᱠᱤᱱᱟ᱾ ᱩᱱᱠᱤᱱᱟᱜ ᱡᱟᱦᱟᱸ ᱤᱛᱟᱹ ᱠᱤᱱ ᱮᱨ ᱞᱮᱜᱼᱟ, ᱚᱱᱟ ᱤᱛᱟᱹ ᱜᱮ ᱛᱮᱦᱮᱧ ᱦᱟᱨᱟ ᱵᱩᱨᱩ ᱟᱠᱟᱱᱟ᱾ ᱟᱨ ᱚᱱᱟ ᱤᱛᱟᱹ ᱠᱷᱟᱹᱛᱤᱨ ᱜᱮ, ᱚᱱᱟ ᱚᱞ ᱪᱤᱠᱤ ᱠᱷᱟᱹᱛᱤᱨ ᱜᱮ ᱛᱮᱦᱮᱧ ᱫᱤᱥᱚᱢ ᱨᱮ ᱧᱩᱛᱩᱢᱤᱧ ᱟᱨᱡᱟᱣ ᱠᱮᱜᱼᱟ᱾ ᱟᱨ ᱛᱮᱦᱮᱧ ᱦᱩᱱᱟᱹᱝ ᱟᱵᱚᱣᱟᱜ ᱮᱴᱟᱜ ᱯᱟᱹᱨᱥᱤ ᱛᱮ, ᱩᱲᱤᱭᱟᱹ ᱯᱟᱹᱨᱥᱤ ᱛᱮ, ᱦᱤᱱᱫᱤ, ᱤᱝᱞᱤᱥ ᱛᱮ ᱦᱩᱱᱟᱹᱝ ᱚᱞ ᱠᱟᱛᱮ ᱤᱧ ᱢᱟᱨᱟᱝ ᱫᱚᱧ ᱢᱟᱨᱟᱝ ᱦᱚᱲ ᱟᱠᱟᱱᱟ, ᱪᱟᱹᱠᱨᱤ ᱞᱮᱫ ᱜᱤᱭᱟᱹᱧ, ᱟᱹᱰᱤ ᱦᱚᱲᱤᱧ ᱨᱟᱱ ᱢᱩᱨᱜᱟᱹᱱ ᱟᱠᱟᱫ ᱯᱮᱭᱟ, ᱫᱤᱥᱚᱢ ᱨᱮ ᱧᱩᱛᱩᱢᱤᱧ ᱫᱚᱦᱚ ᱟᱠᱟᱫ ᱜᱮᱭᱟ, ᱢᱟᱱᱟ ᱫᱚ ᱵᱟᱝᱟ, ᱢᱮᱱᱠᱷᱟᱱ ᱫᱤᱥᱚᱢ ᱡᱟᱠᱟᱛ ᱫᱚ ᱵᱟᱠᱚ ᱴᱷᱤᱠᱟᱹ ᱞᱤᱫᱤᱧᱟ᱾ ᱱᱤᱛᱚᱜ ᱱᱚᱣᱟ ᱟᱵᱚᱣᱟᱜ ᱡᱟᱱᱟᱢ ᱯᱟᱹᱨᱥᱤ, ᱡᱟᱱᱟᱢ ᱪᱤᱠᱤ, ᱚᱞ ᱪᱤᱠᱤᱧ ᱪᱮᱫ ᱞᱮᱜᱼᱟ ᱢᱮᱱᱛᱮ ᱛᱮᱦᱮᱧ ᱫᱤᱥᱚᱢ ᱨᱮ ᱩᱱ ᱢᱟᱨᱟᱝ ᱧᱩᱛᱩᱢᱤᱧ ᱟᱨᱡᱟᱣ ᱟᱠᱟᱫᱼᱟ᱾ ᱚᱱᱟᱛᱮ ᱱᱚᱣᱟ ᱠᱚᱧ ᱩᱭᱦᱟᱹᱨ ᱠᱷᱟᱹᱛᱤᱨ ᱜᱮ ᱱᱚᱜᱼᱚᱭ ᱛᱮᱦᱮᱧ ᱥᱟᱜᱮᱱ ᱥᱟᱨᱱᱟ ᱚᱞ ᱤᱛᱩᱱ ᱟᱥᱲᱟ ᱫᱚ ᱤᱧ ᱟᱨ ᱱᱩᱭ ᱪᱚᱱᱫᱨᱚᱢᱳᱦᱚᱱ ᱦᱟᱸᱥᱫᱟ ᱵᱟᱨ ᱦᱚᱲ ᱛᱮ ᱢᱮᱥᱟ ᱠᱟᱛᱮ ᱱᱚᱰᱮ ᱞᱤᱧ ᱪᱷᱟᱹᱴᱭᱟᱹᱨ ᱞᱮᱜᱼᱟ᱾ ᱟᱨ ᱚᱱᱟ ᱚᱞ ᱪᱤᱠᱤ ᱥᱠᱩᱞ ᱫᱚᱞᱤᱧ ᱠᱷᱩᱞᱟᱹᱣ ᱞᱮᱜᱼᱟ᱾ ᱚᱱᱟᱨᱮ ᱯᱩᱭᱞᱩ ᱢᱟᱥᱴᱚᱨ ᱞᱮᱠᱟᱛᱮ ᱱᱩᱠᱤᱱ ᱨᱩᱭᱫᱟᱥ ᱴᱩᱰᱩ ᱜᱚᱢᱠᱮ ᱛᱟᱹᱠᱤᱱ ᱠᱤᱱ ᱛᱟᱦᱮᱸ ᱠᱟᱱᱟ᱾ ᱟᱨ ᱡᱚᱴᱮᱥᱚᱨ ᱵᱟᱹᱵᱩ ᱛᱟᱹᱠᱤᱱᱟᱜ ᱟᱹᱰᱤ ᱜᱚᱲᱚ ᱛᱟᱦᱮᱸ ᱠᱟᱱᱟ᱾ ᱱᱚᱣᱟᱛᱮ ᱯᱩᱭᱞᱩ ᱞᱤᱧ ᱵᱮᱱᱟᱣ ᱞᱮᱜᱼᱟ᱾ ᱚᱱᱟ ᱫᱚ ᱵᱟᱹᱭ ᱵᱟᱹᱭ ᱛᱮ ᱢᱮᱴᱟᱣ ᱜᱚᱫᱚᱜ ᱠᱟᱱ ᱛᱟᱦᱮᱸᱫ᱾ ᱤᱱᱟᱹ ᱚᱠᱛᱮ ᱱᱩᱭ ᱵᱟᱹᱰᱩ ᱵᱟᱹᱵᱩ ᱛᱟᱹᱠᱤᱱ ᱟᱹᱰᱤ ᱜᱟᱱ ᱠᱤᱱ ᱪᱷᱩᱴᱟᱹᱣ ᱮᱱᱟ ᱟᱨ ᱚᱞ ᱪᱤᱠᱤ ᱫᱩᱥᱨᱟᱹ ᱜᱤᱫᱽᱨᱟᱹ ᱯᱟᱲᱦᱟᱣ ᱠᱤᱱ ᱮᱦᱚᱵ ᱠᱮᱜᱼᱟ᱾ ᱟᱨ ᱟᱠᱚ ᱡᱟᱦᱟᱸ ᱠᱚ ᱵᱟᱧᱪᱟᱣ ᱫᱚᱦᱚ ᱟᱠᱟᱫ, ᱤᱧ ᱫᱚ ᱢᱤᱫ ᱫᱤᱱ ᱜᱟᱱ ᱧᱮᱧᱮᱞ ᱦᱚᱸ ᱵᱟᱹᱧ ᱦᱤᱡᱩᱜ ᱠᱟᱱᱟ, ᱢᱮᱱᱠᱷᱟᱱ ᱠᱷᱚᱵᱚᱨᱤᱧ ᱟᱸᱡᱚᱢᱮᱜᱼᱟ, ᱥᱳᱥᱟᱞ ᱢᱤᱰᱤᱭᱟ ᱠᱚᱨᱮᱧ ᱧᱮᱞᱮᱜᱼᱟ, ᱡᱟᱦᱟᱸ ᱱᱚᱣᱟ ᱟᱹᱰᱤᱜᱟᱱ ᱦᱚᱲ ᱠᱤᱱ ᱥᱮᱪᱮᱫ ᱦᱚᱪᱚᱭᱮᱫ ᱠᱚᱣᱟ, ᱟᱹᱰᱤᱜᱟᱱ ᱠᱤᱱ ᱪᱟᱨᱦᱟᱣ ᱯᱟᱥᱱᱟᱣᱮᱜᱼᱟ᱾ ᱚᱱᱟᱛᱮ ᱩᱱᱠᱩ ᱠᱚ ᱟᱹᱰᱤᱜᱟᱱ ᱤᱧᱟᱹᱜ ᱚᱱᱛᱚᱨ ᱥᱟᱛᱞᱟᱜ ᱤᱧ ᱥᱟᱨᱦᱟᱣᱮᱫ ᱠᱚᱣᱟ᱾ ᱟᱫᱚ ᱛᱮᱦᱮᱧ ᱟᱵᱚ ᱡᱟᱢᱰᱤ ᱟᱹᱛᱩ ᱨᱮ ᱛᱮᱦᱮᱧ ᱢᱤᱫᱴᱟᱝ ᱤᱛᱟᱹᱧ ᱮᱨ ᱠᱮᱜᱼᱟ, ᱪᱤᱱᱦᱟᱹ ᱞᱮᱠᱟᱧ ᱵᱟᱹᱜᱤᱭᱟᱜ ᱠᱟᱱᱟ᱾ ᱱᱚᱣᱟ ᱡᱤᱣᱤ ᱡᱤᱵᱚᱱ ᱫᱚ ᱥᱚᱵᱫᱤᱱ ᱵᱟᱝ ᱛᱟᱦᱮᱱᱟ, ᱢᱮᱱᱠᱷᱟᱱ ᱧᱩᱛᱩᱢ ᱫᱚ ᱡᱩᱜᱽ ᱡᱩᱜᱽ ᱛᱟᱦᱮᱱᱟ᱾ ᱛᱮᱦᱮᱧ ᱚᱱᱚᱞᱤᱭᱟᱹ ᱦᱤᱥᱟᱹᱵ ᱛᱮᱜᱮ ᱥᱮ ᱛᱮᱦᱮᱧ ᱫᱤᱥᱚᱢ ᱨᱮ ᱧᱩᱛᱩᱢᱤᱧ ᱟᱨᱡᱟᱣ ᱠᱮᱫ ᱛᱟᱵᱚᱱᱟ᱾ ᱟᱵᱚᱨᱮᱱ ᱜᱟᱬᱟ ᱠᱚ, ᱟᱵᱚᱨᱮᱱ ᱜᱤᱫᱽᱨᱟᱹ ᱠᱚ ᱡᱟᱦᱟᱸ ᱢᱮᱱᱟᱜ ᱠᱚᱣᱟ, ᱥᱟᱱᱟᱢ ᱠᱚᱜᱮ ᱱᱚᱝᱠᱟ ᱜᱮ ᱪᱮᱦᱜᱟ ᱠᱚ ᱛᱟᱵᱚᱱ ᱯᱮ, ᱪᱤᱨᱜᱟᱹᱞ ᱠᱚ ᱛᱟᱵᱚᱱ ᱯᱮ, ᱚᱞ ᱯᱟᱲᱦᱟᱣ ᱦᱚᱪᱚ ᱠᱚᱯᱮ᱾ ᱟᱨ ᱡᱷᱚᱛᱚᱣᱟᱜ ᱡᱟᱛᱨᱟ ᱛᱮ ᱵᱟᱠᱚ ᱦᱩᱭ ᱫᱟᱲᱮᱭᱟᱜᱼᱟ, ᱚᱱᱚᱞᱤᱭᱟᱹ ᱛᱮ ᱵᱟᱝ ᱠᱚ ᱦᱩᱭ ᱫᱟᱲᱮᱭᱟᱜ ᱨᱮᱦᱚᱸ, ᱟᱨᱦᱚᱸ ᱚᱱᱠᱟᱱ ᱢᱟᱫᱽᱫᱷᱚᱢ ᱢᱮᱱᱟᱜᱼᱟ, ᱵᱮᱥ ᱵᱮᱥ ᱚᱞ ᱠᱟᱛᱮ ᱦᱚᱸ ᱢᱤᱫ ᱫᱤᱱ ᱦᱤᱞᱳᱜ IAS IAS ᱠᱚ ᱵᱮᱱᱟᱣ ᱫᱟᱲᱮᱭᱟᱜᱼᱟ, OAS ᱠᱚ ᱵᱮᱱᱟᱣ ᱫᱟᱲᱮᱭᱟᱜᱼᱟ, IPS ᱠᱚ ᱵᱮᱱᱟᱣ ᱫᱟᱲᱮᱭᱟᱜᱼᱟ, ᱟᱹᱰᱤ ᱢᱟᱨᱟᱝ ᱢᱟᱨᱟᱝ ᱦᱚᱲ ᱦᱚᱸᱠᱚ ᱵᱮᱱᱟᱣ ᱫᱟᱲᱮᱭᱟᱜᱼᱟ᱾ ᱱᱚᱣᱟ ᱞᱟᱹᱜᱤᱫ ᱥᱟᱱᱟᱢ ᱠᱚᱜᱮ ᱵᱚᱱ ᱠᱩᱨᱩᱢᱩᱴᱩᱭ ᱢᱟ᱾ ᱟᱨ ᱱᱚᱣᱟ ᱩᱭᱦᱟᱹᱨ ᱠᱟᱛᱮ ᱡᱟᱦᱟᱸᱭ ᱠᱚ ᱱᱮᱥᱱᱟᱞ ᱞᱮᱵᱮᱞ ᱥᱤᱨᱯᱟᱹ ᱠᱚ ᱧᱟᱢᱟ ᱟᱨ ᱱᱮᱥᱱᱟᱞ ᱨᱮ, ᱵᱷᱟᱨᱚᱛᱤᱭᱚ ᱥᱛᱚᱨ ᱨᱮ ᱥᱟᱨᱦᱟᱣ ᱠᱚ ᱧᱟᱢᱟ, ᱚᱱᱠᱟᱱ ᱜᱚᱢᱠᱮ ᱠᱚ, ᱚᱱᱠᱟᱱ ᱜᱤᱫᱽᱨᱟᱹ ᱠᱚ ᱡᱩᱫᱤ ᱢᱤᱫᱴᱟᱝ ᱵᱟᱨᱭᱟ ᱠᱚ ᱵᱮᱱᱟᱜᱼᱟ, ᱢᱮᱱᱠᱷᱟᱱ ᱫᱚ ᱩᱱᱠᱩ ᱦᱚᱸ ᱱᱚᱣᱟᱧ ᱞᱟᱹᱭ ᱦᱚᱴᱚ ᱠᱟᱜ ᱠᱟᱱᱟ, ᱩᱱᱠᱩ ᱦᱚᱸ ᱱᱚᱝᱠᱟ ᱜᱮ ᱤᱧ ᱞᱮᱠᱟ ᱵᱚᱱ ᱫᱟᱨᱟᱢ ᱫᱟᱜ ᱠᱚᱣᱟ, ᱤᱧ ᱞᱮᱠᱟᱱ ᱢᱟᱹᱱ ᱥᱟᱨᱦᱟᱣ ᱵᱚᱱ ᱮᱢᱟ ᱠᱚᱣᱟ᱾ ᱤᱱᱟᱹ ᱠᱷᱟᱱ ᱜᱮ ᱥᱟᱱᱟᱢ ᱜᱤᱫᱽᱨᱟᱹ ᱠᱚ ᱵᱟᱲᱟᱭᱟ ᱱᱚᱣᱟ ᱨᱮᱭᱟᱜ ᱞᱟᱵᱷ ᱟᱨ ᱦᱟᱹᱱ ᱛᱤᱱᱟᱹᱝᱟ ᱟᱨ ᱱᱚᱣᱟ ᱨᱮᱭᱟᱜ ᱢᱟᱹᱱ ᱛᱤᱱᱟᱹᱝ ᱢᱟᱨᱟᱝᱟ, ᱥᱟᱱᱟᱢ ᱠᱚᱠᱚ ᱟᱹᱭᱠᱟᱹᱣ ᱫᱟᱲᱮᱭᱟᱜᱼᱟ᱾ ᱱᱚᱣᱟ ᱠᱟᱛᱷᱟ ᱥᱟᱱᱟᱢ ᱠᱚᱴᱷᱮᱱ ᱤᱧ ᱞᱟᱹᱭ ᱦᱚᱴᱚ ᱠᱟᱜ ᱠᱟᱱᱟ᱾ ᱟᱵᱚ ᱱᱤᱛᱟᱜ ᱡᱩᱜᱽ ᱫᱚ ᱵᱚᱫᱚᱞ ᱟᱠᱟᱱᱟ᱾ ᱢᱟᱲᱟᱝ ᱡᱩᱜᱽ ᱚᱠᱟ ᱞᱮᱠᱟ ᱛᱟᱦᱮᱸ ᱠᱟᱱᱟ, ᱚᱱᱟ ᱠᱷᱚᱱ ᱫᱚ ᱱᱤᱭᱟᱹ ᱫᱷᱟᱣ ᱡᱩᱜᱽ ᱫᱚ ᱟᱹᱰᱤ ᱜᱟᱱ ᱜᱮ ᱵᱚᱫᱚᱞ ᱟᱠᱟᱱᱟ, ᱟᱹᱨᱩ ᱯᱷᱮᱨᱟᱣ ᱟᱠᱟᱱᱟ᱾ ᱫᱤᱥᱚᱢ ᱵᱟᱹᱭ ᱵᱟᱹᱭ ᱛᱮ ᱫᱤᱥᱚᱢ ᱟᱹᱪᱩᱨᱚᱜ ᱠᱟᱱ ᱞᱮᱠᱟ ᱡᱚᱛᱚᱣᱟᱜ ᱜᱮ ᱟᱹᱪᱩᱨ ᱪᱟᱞᱟᱜ ᱠᱟᱱᱟ᱾ ᱱᱤᱛᱚᱜ ᱱᱚᱣᱟ ᱡᱩᱜᱽ ᱨᱮᱭᱟᱜ ᱛᱟᱲᱟᱣ ᱤᱫᱤ ᱠᱟᱛᱮ ᱟᱵᱚ ᱱᱤᱛᱚᱜ ᱛᱟᱲᱟᱢ ᱛᱮ ᱦᱩᱭ ᱟᱵᱚᱱᱟ᱾ ᱚᱱᱠᱟ ᱡᱩᱫᱤ ᱵᱟᱵᱚᱱ ᱛᱟᱲᱟᱢᱟ, ᱢᱮᱱᱠᱷᱟᱱ ᱟᱵᱚ ᱛᱟᱭᱚᱢ ᱫᱟᱨᱟᱢ ᱫᱚ ᱴᱷᱤᱠ ᱡᱟᱭᱜᱟ ᱨᱮ ᱵᱟᱵᱚᱱ ᱥᱮᱴᱮᱨ ᱫᱟᱲᱮᱭᱟᱜᱼᱟ ᱟᱨ ᱟᱵᱚ ᱱᱚᱣᱟ ᱟᱹᱛᱩ ᱨᱮᱭᱟᱜ ᱢᱟᱱ ᱦᱚᱸ ᱵᱟᱵᱚᱱ ᱵᱟᱲᱦᱟᱣ ᱫᱟᱲᱮᱭᱟᱜᱼᱟ᱾ ᱛᱚᱵᱮ ᱤᱧ ᱴᱷᱮᱱ ᱫᱚ ᱡᱟᱹᱥᱛᱤ ᱠᱟᱛᱷᱟ ᱫᱚ ᱵᱟᱹᱧ ᱞᱟᱹᱭ ᱛᱟᱵᱚᱱᱟ᱾ ᱥᱟᱱᱟᱢ ᱠᱚᱜᱮ ᱯᱮ ᱵᱟᱲᱟᱭ ᱟᱠᱟᱜᱼᱟ ᱟᱨ ᱡᱷᱚᱛᱚ ᱦᱚᱲ ᱯᱮ ᱵᱩᱡᱷᱟᱹᱣ ᱧᱟᱢ ᱛᱤᱭᱳᱜᱮᱜᱼᱟ᱾ ᱱᱤᱛᱟᱜ ᱡᱩᱜᱽ ᱡᱟᱦᱟᱸᱭ ᱠᱷᱚᱡᱽ ᱠᱟᱱᱟ, ᱟᱹᱫᱤᱵᱟᱹᱥᱤ ᱚᱠᱟ ᱡᱟᱭᱜᱟ ᱨᱮ ᱢᱮᱱᱟᱜ ᱵᱚᱱᱟ, ᱚᱠᱟ ᱞᱮᱠᱟ ᱵᱚᱱ ᱦᱟᱨᱠᱮᱛᱚᱜ ᱠᱟᱱᱟ, ᱟᱵᱚ ᱥᱟᱱᱛᱟᱲ, ᱞᱟᱞᱠᱟ, ᱢᱩᱰᱟᱹ, ᱢᱟᱦᱞᱮ, ᱡᱟᱦᱟᱸ ᱜᱮ ᱢᱮᱱᱟᱜ ᱵᱚᱱᱟ, ᱠᱷᱮᱨᱣᱟᱲ, ᱱᱤᱛᱚᱜ ᱫᱤᱥᱚᱢ ᱨᱮ ᱪᱮᱫ ᱞᱮᱠᱟ ᱠᱚ ᱦᱟᱨᱠᱮᱛᱮᱫ ᱵᱚᱱᱟ, ᱫᱤᱥᱚᱢ ᱨᱮ ᱪᱮᱫ ᱞᱮᱠᱟ ᱟᱵᱚ ᱪᱮᱛᱟᱱ ᱨᱮ ᱡᱩᱞᱩᱢ ᱪᱟᱹᱞᱩᱜ ᱠᱟᱱᱟ, ᱱᱚᱣᱟ ᱠᱚᱦᱚᱸ ᱠᱟᱹᱴᱤᱡ ᱪᱩᱞᱩᱝ ᱩᱭᱦᱟᱹᱨ ᱛᱟᱵᱚᱱ ᱯᱮ᱾ ᱚᱱᱟᱛᱮ ᱥᱟᱱᱟᱢ ᱞᱮᱠᱟᱱ ᱠᱚᱜᱮ, ᱥᱟᱱᱟᱢ ᱦᱚᱲ ᱠᱚᱜᱮ ᱤᱧᱟᱹᱜ ᱱᱮᱦᱚᱨ ᱛᱟᱦᱮᱱᱟ᱾ ᱟᱨ ᱢᱟᱨᱮ ᱥᱚᱢᱚᱭ ᱨᱮ, ᱢᱟᱲᱟᱝ ᱫᱤᱱ ᱨᱮ ᱡᱟᱦᱟᱸ ᱞᱮᱠᱟ ᱡᱩᱢᱤᱫ ᱵᱚᱱ ᱛᱟᱦᱮᱸ ᱠᱟᱱᱟ, ᱚᱱᱠᱟ ᱜᱮ ᱫᱩᱥᱨᱟ ᱵᱚᱱ ᱡᱩᱢᱤᱫ ᱨᱩᱣᱟᱹᱲᱚᱜ ᱯᱮ᱾ ᱟᱨ ᱥᱚᱡᱷᱮ ᱦᱚᱨᱛᱮ ᱥᱟᱱᱟᱢ ᱦᱚᱲ ᱵᱚᱱ ᱛᱟᱲᱟᱢ ᱢᱟ ᱟᱨ ᱥᱤᱠᱷᱤᱛ ᱰᱟᱦᱟᱨ ᱛᱮᱵᱚᱱ ᱛᱟᱲᱟᱢ ᱢᱟ᱾ ᱟᱨ ᱥᱤᱠᱷᱤᱛ ᱤᱫᱤ ᱠᱟᱛᱮ ᱛᱤᱱᱟᱹᱜ ᱵᱚᱱ ᱥᱤᱠᱷᱤᱛᱚᱜᱼᱟ, ᱮᱸᱰᱮᱱᱟᱜ ᱡᱮ ᱠᱤ ᱟᱵᱚᱣᱟᱜ ᱢᱮᱫ ᱢᱟᱨᱥᱟᱞ ᱩᱰᱩᱠᱚᱜᱼᱟ ᱟᱨ ᱥᱟᱹᱨᱤ ᱟᱨ ᱠᱷᱟᱹᱞᱤᱭᱟᱜ ᱠᱟᱛᱷᱟ ᱵᱚᱱ ᱵᱟᱲᱟᱭ ᱛᱤᱭᱳᱜ ᱫᱟᱲᱮᱭᱟᱜᱼᱟ᱾ ᱟᱨ ᱡᱩᱫᱤ ᱵᱟᱵᱚᱱ ᱥᱤᱠᱷᱤᱛᱚᱜᱼᱟ, ᱢᱮᱱᱠᱷᱟᱱ ᱫᱚ ᱱᱚᱝᱠᱟ ᱵᱷᱩᱛᱨᱟᱹᱝ ᱠᱟᱛᱮ ᱜᱮ ᱱᱚᱝᱠᱟ ᱜᱮᱵᱚᱱ ᱛᱟᱦᱮᱱᱟ᱾ ᱟᱨ ᱱᱚᱣᱟ ᱟᱹᱛᱩ ᱨᱮᱱ ᱦᱚᱲ ᱵᱟᱵᱚᱱ ᱰᱮᱵᱷᱞᱚᱯ ᱫᱟᱲᱮᱭᱟᱜᱼᱟ, ᱵᱟᱵᱚᱱ ᱞᱟᱦᱟ ᱫᱟᱲᱮᱭᱟᱜᱼᱟ᱾ ᱡᱟᱦᱟᱸᱭ ᱠᱚᱜᱮ ᱠᱚ ᱢᱟᱲᱟᱝᱚᱜᱼᱟ, ᱩᱱᱠᱩ ᱠᱚᱫᱚ ᱟᱨᱦᱚᱸ ᱵᱚᱱ ᱥᱟᱨᱦᱟᱣ ᱠᱚᱣᱟ᱾ ᱡᱟᱦᱟᱸᱭ ᱠᱚᱜᱮ ᱠᱚ ᱵᱮᱱᱟᱜ ᱠᱟᱱᱟ, ᱩᱱᱠᱩ ᱠᱚᱦᱚᱸ ᱚᱱᱠᱟ ᱜᱚᱲᱚ ᱠᱚᱵᱚᱱ ᱮᱢᱟ ᱠᱚᱣᱟ᱾ ᱮᱸᱰᱮᱠᱷᱟᱱ ᱫᱚ ᱟᱵᱚᱣᱟᱜ ᱟᱹᱛᱩ ᱦᱚᱸᱵᱚᱱ ᱨᱚᱯᱷᱟᱭᱟ ᱟᱨ ᱫᱤᱥᱚᱢ ᱨᱮ ᱟᱵᱚᱣᱟᱜ ᱧᱩᱛᱩᱢ ᱦᱚᱸ ᱛᱟᱦᱮᱱᱟ᱾ ᱢᱟ ᱛᱚᱵᱮ, ᱡᱟᱹᱥᱛᱤ ᱫᱚ ᱵᱟᱹᱧ ᱢᱮᱱᱟ, ᱤᱧᱟᱹᱜ ᱨᱚᱲ ᱫᱚ ᱨᱚᱲ ᱞᱮᱠᱷᱟᱱ ᱟᱨᱦᱚᱸ ᱵᱟᱝ ᱢᱩᱪᱟᱹᱫᱚᱜᱼᱟ᱾ ᱮᱱᱟᱝ ᱠᱷᱚᱱ ᱵᱚᱱ ᱦᱮᱡ ᱟᱠᱟᱱᱟ, ᱟᱹᱰᱤᱜᱟᱱ ᱵᱚᱱ ᱮᱱᱮᱡ ᱥᱮᱨᱮᱧ ᱟᱠᱟᱫᱼᱟ, ᱡᱚᱛᱚ ᱦᱚᱲ ᱜᱮᱯᱮ ᱞᱟᱸᱜᱟ ᱟᱠᱟᱱ ᱛᱟᱵᱚᱱᱟ᱾ ᱟᱫᱚ ᱤᱧᱟᱹᱜ ᱱᱮᱦᱚᱨ ᱛᱟᱦᱮᱱ ᱠᱟᱱᱟ, ᱟᱫᱚ ᱡᱟᱦᱟᱸ ᱡᱟᱢᱰᱤᱦᱟᱹ ᱢᱟᱹᱡᱷᱤ ᱯᱟᱦᱴᱟ ᱠᱷᱚᱱ ᱟᱨ ᱤᱧ ᱯᱟᱦᱴᱟ ᱠᱷᱚᱱ ᱛᱤᱱᱟᱹᱝ ᱡᱚᱢ ᱧᱩ ᱠᱚ ᱥᱟᱯᱲᱟᱣ ᱟᱠᱟᱱᱟ, ᱚᱱᱟ ᱠᱚ ᱥᱚᱲᱮ ᱫᱟᱠᱟ ᱥᱟᱱᱟᱢ ᱠᱚᱜᱮ ᱡᱮᱢᱚᱱ ᱡᱚᱢ ᱠᱟᱛᱮ ᱵᱚᱱ ᱪᱟᱞᱟᱜ ᱢᱟ᱾ ᱟᱹᱰᱤᱜᱟᱱ ᱦᱚᱲ ᱢᱟᱠᱚ ᱪᱟᱞᱟᱣᱮᱱᱟ, ᱮᱱᱛᱮ ᱨᱮᱦᱚᱸ ᱜᱮ ᱡᱟᱦᱟᱸ ᱛᱤᱱᱟᱹᱝ ᱢᱮᱱᱟᱜ ᱵᱚᱱᱟ ᱡᱚᱛᱚ ᱦᱚᱲ ᱜᱮ ᱡᱚᱢ ᱠᱟᱛᱮ ᱵᱚᱱ ᱪᱟᱞᱟᱜ ᱢᱟ᱾ ᱟᱨ ᱛᱮᱦᱮᱧᱟᱜ ᱠᱟᱹᱢᱤ ᱦᱚᱨᱟ ᱤᱧ ᱟᱹᱰᱤ ᱨᱟᱹᱥᱠᱟᱹ ᱥᱮᱞᱮᱫ ᱯᱮ ᱟᱛᱟᱝ ᱫᱟᱨᱟᱢ ᱠᱤᱫᱤᱧ ᱠᱷᱟᱹᱛᱤᱨ ᱤᱧ ᱯᱟᱦᱴᱟ ᱠᱷᱚᱱ ᱱᱚᱣᱟ ᱡᱟᱱᱟᱢ ᱟᱹᱛᱩ ᱴᱷᱮᱱ ᱠᱷᱚᱱ ᱦᱚᱸ ᱡᱟᱦᱟᱸ ᱯᱮ ᱥᱟᱨᱦᱟᱣ ᱠᱤᱫᱤᱧᱟ, ᱢᱟᱹᱱ ᱯᱮ ᱮᱢᱟᱫᱤᱧᱟ, ᱚᱱᱟ ᱠᱷᱟᱹᱛᱤᱨ ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱯᱮ ᱠᱚᱦᱚᱸ ᱡᱮᱢᱛᱤ ᱥᱟᱱᱟᱢ ᱜᱮ ᱱᱟᱯᱟᱭ ᱨᱮᱯᱮ ᱛᱟᱦᱮᱱ ᱢᱟ, ᱚᱱᱟᱜᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧᱟᱹᱜ ᱜᱚᱰ ᱟᱨ ᱡᱚᱦᱟᱨ᱾ ᱢᱟ ᱛᱚᱵᱮ ᱱᱤᱱᱟᱹᱜ ᱜᱮ ᱢᱮᱱ ᱠᱟᱛᱮ ᱛᱮᱦᱮᱧᱟᱜ ᱠᱟᱹᱢᱤ ᱦᱚᱨᱟ ᱫᱚ ᱱᱚᱰᱮ ᱜᱮᱵᱚᱱ ᱛᱷᱩᱠᱟᱹᱢ ᱦᱟᱛᱟᱲᱮᱜᱼᱟ᱾ ᱡᱟᱢᱰᱤᱦᱟᱹ ᱢᱟᱹᱡᱷᱤ ᱵᱟᱵᱟᱣᱟᱜ ᱧᱩᱛᱩᱢ ᱫᱚᱦᱚ ᱞᱟᱹᱜᱤᱫ, ᱱᱚᱣᱟ ᱢᱩᱠᱟᱹᱢ ᱨᱮᱭᱟᱜ ᱧᱩᱛᱩᱢ ᱫᱚᱦᱚ ᱞᱟᱹᱜᱤᱫ ᱜᱚᱲᱚ ᱠᱤᱱ ᱮᱢ ᱞᱮᱜᱼᱟ᱾ ᱟᱨ ᱱᱚᱣᱟ ᱠᱟᱛᱷᱟ ᱦᱟᱱᱟ ᱥᱚᱨᱠᱟᱨ ᱴᱷᱮᱱ ᱠᱤᱱ ᱥᱮᱴᱮᱨ ᱞᱮᱜᱼᱟ᱾ ᱚᱱᱟᱛᱮ ᱩᱱᱠᱤᱱ ᱢᱩᱪᱟᱹᱫ ᱨᱮ ᱟᱹᱠᱤᱱ ᱢᱟᱹᱱ ᱥᱟᱨᱦᱟᱣ ᱤᱧ ᱪᱟᱞ ᱟᱹᱠᱤᱱ ᱠᱟᱱᱟ, ᱢᱟᱱᱚᱛᱟᱱ ᱞᱟᱞᱢᱳᱦᱚᱱ ᱢᱟᱨᱰᱤ ᱟᱨ ᱜᱚᱝᱜᱟᱫᱷᱚᱨ ᱦᱮᱢᱵᱨᱚᱢ᱾ ᱤᱱᱟᱹᱜ ᱜᱷᱟᱹᱲᱤᱡ ᱤᱧ ᱨᱚᱲ ᱠᱮᱫ ᱯᱚᱨᱮ ᱤᱧ ᱫᱚ ᱢᱩᱪᱟᱹᱫ ᱨᱮ ᱫᱟᱹᱦᱲᱤ᱾ ᱛᱟᱞᱟ ᱨᱮ ᱛᱤᱸᱜᱩ ᱧᱚᱜᱚᱜ ᱵᱮᱱ, ᱵᱟᱝ? ᱟᱹᱰᱤ ᱟᱹᱰᱤ ᱥᱟᱨᱦᱟᱣ᱾ ᱦᱮᱸ ᱛᱚ ᱜᱚᱢᱠᱮ, ᱟᱨ ᱛᱮᱦᱮᱧ ᱫᱚ ᱱᱟᱜ ᱪᱮᱫ ᱨᱮᱭᱟᱜ ᱱᱚᱣᱟ ᱪᱷᱚᱠᱚ ᱠᱷᱚᱱ ᱠᱚ ᱫᱟᱨᱟᱢ ᱫᱟᱜ ᱟᱹᱜᱩ ᱠᱮᱫ ᱵᱮᱱᱟ ᱟᱨ ᱛᱤᱱᱟᱹᱜ ᱠᱩᱥᱤ ᱨᱟᱹᱥᱠᱟᱹ ᱢᱮᱱᱟᱜ ᱵᱮᱱᱟ? ᱛᱮᱦᱮᱧ ᱫᱚ ᱦᱩᱭᱩᱜ ᱠᱟᱱᱟ ᱟᱵᱚ 18 ᱛᱟᱹᱨᱤᱠᱷ ᱠᱟᱱᱟ᱾ ᱱᱚᱣᱟ ᱛᱟᱹᱨᱤᱠᱷ ᱫᱚ ᱦᱤᱥᱟᱹᱵ ᱛᱮᱫᱚ ᱟᱹᱞᱤᱧᱟᱜ ᱦᱚᱸ ᱡᱟᱱᱟᱢ ᱫᱤᱱ ᱠᱟᱱᱟ, ᱡᱟᱱᱟᱢ ᱛᱟᱹᱨᱤᱠᱷ ᱠᱟᱱᱟ᱾ ᱟᱨ ᱱᱚᱣᱟ ᱚᱠᱟ ᱠᱮᱱᱫᱨᱚ ᱥᱟᱦᱤᱛᱛᱚ ᱮᱠᱟᱰᱮᱢᱤ ᱥᱤᱨᱯᱟᱹ ᱥᱟᱱᱛᱟᱲ ᱥᱟᱶᱦᱮᱫ ᱯᱟᱦᱴᱟ ᱠᱷᱚᱱ ᱟᱹᱞᱤᱧ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱯᱚᱛᱚᱵ ᱠᱷᱟᱹᱛᱤᱨ ᱛᱮᱦᱮᱧ ᱞᱤᱧ ᱧᱟᱢ ᱟᱠᱟᱫᱼᱟ᱾ ᱚᱱᱟ ᱫᱚ ᱰᱤᱠᱞᱟᱨ ᱞᱮᱱ ᱛᱟᱦᱮᱸᱫ 18/12 ᱨᱮ, ᱚᱱᱟ ᱦᱚᱸ ᱵᱩᱫᱷᱵᱟᱨ ᱛᱟᱦᱮᱸ ᱠᱟᱱᱟ ᱟᱹᱞᱤᱧᱟᱜ ᱡᱟᱱᱟᱢ ᱫᱤᱱ ᱨᱮ᱾ ᱟᱫᱚ ᱛᱮᱦᱮᱧ ᱡᱟᱦᱟᱸ ᱫᱤᱥᱚᱢ ᱥᱟᱱᱟᱢ ᱠᱚ ᱥᱟᱨᱦᱟᱣᱮᱫ ᱞᱤᱧᱟ, ᱱᱚᱣᱟ ᱠᱷᱟᱹᱛᱤᱨ ᱥᱟᱦᱤᱛᱛᱚ ᱮᱠᱟᱰᱮᱢᱤ ᱯᱩᱨᱚᱥᱠᱟᱨ ᱞᱤᱧ ᱧᱟᱢ ᱟᱠᱟᱫ ᱠᱷᱟᱹᱛᱤᱨ, ᱟᱫᱚ ᱜᱚᱴᱟ ᱫᱤᱥᱚᱢ ᱠᱚ ᱥᱟᱨᱦᱟᱣ ᱠᱮᱫ ᱞᱤᱧᱟ᱾ ᱢᱩᱪᱟᱹᱫ ᱨᱮ ᱥᱤᱨᱯᱟᱹ ᱧᱟᱢ ᱠᱟᱛᱮ ᱫᱤᱞᱞᱤ ᱠᱷᱚᱱ ᱡᱟᱦᱟᱸ ᱱᱚᱣᱟ ᱟᱹᱛᱩ, ᱟᱹᱞᱤᱧᱟᱜ ᱡᱟᱱᱟᱢ ᱟᱹᱛᱩ ᱞᱤᱧ ᱥᱮᱴᱮᱨᱮᱱᱟ᱾ ᱚᱱᱟᱛᱮ ᱛᱮᱦᱮᱧ ᱫᱤᱱ ᱨᱮᱜᱮ ᱟᱞᱮ ᱞᱮ ᱴᱷᱟᱹᱣᱠᱟᱹ ᱜᱚᱴᱟ ᱠᱮᱜᱼᱟ᱾ ᱱᱚᱣᱟ ᱡᱟᱱᱟᱢ ᱟᱹᱛᱩ ᱱᱚᱣᱟ ᱡᱟᱢᱰᱤᱦᱟᱹ ᱨᱮ ᱤᱧ ᱠᱚ ᱥᱟᱨᱦᱟᱣ ᱠᱤᱫᱤᱧᱟ᱾ ᱟᱹᱰᱤ ᱨᱟᱹᱥᱠᱟᱹ ᱥᱮᱞᱮᱫ ᱮᱱᱮᱡ ᱥᱮᱨᱮᱧ ᱟᱱᱛᱮ ᱠᱚ ᱫᱟᱨᱟᱢ ᱫᱟᱜ ᱠᱤᱫᱤᱧᱟ᱾ ᱚᱱᱟ ᱠᱷᱟᱹᱛᱤᱨ ᱟᱹᱰᱤ ᱨᱟᱹᱥᱠᱟᱹ ᱤᱧ ᱦᱚᱧ ᱵᱩᱡᱷᱟᱹᱣᱮᱫᱼᱟ ᱟᱨ ᱥᱟᱱᱟᱢ ᱠᱚᱜᱮ ᱤᱧ ᱦᱚᱧ ᱥᱟᱨᱦᱟᱣᱮᱫ ᱠᱚᱣᱟ᱾ 18/2, 18/12᱾ 18/12 ᱨᱮᱠᱚ ᱯᱩᱨᱚᱥᱠᱟᱨ ᱞᱮᱫ ᱵᱤᱱᱟ᱾ ᱦᱮᱸ, ᱜᱷᱳᱥᱱᱟ ᱞᱮᱱᱟ ᱚᱱᱟ ᱫᱚ᱾ ᱜᱷᱳᱥᱱᱟ ᱞᱮᱱᱟ᱾ ᱦᱮᱸ᱾ ᱛᱚ ᱡᱟᱱᱟᱢ ᱫᱤᱥᱚᱢ ᱨᱮ ᱣᱮᱞᱠᱚᱢ ᱞᱟᱹᱜᱤᱫ ᱛᱮᱢᱟ ᱟᱹᱰᱤ ᱫᱤᱱ ᱞᱟᱦᱟᱭᱮᱱ ᱜᱮᱭᱟ, ᱛᱚ ᱚᱱᱟ ᱵᱷᱤᱛᱤᱨ ᱨᱮ ᱯᱨᱚᱵᱞᱮᱢ ᱫᱚ ᱪᱮᱫ ᱛᱟᱦᱮᱸ ᱠᱟᱱᱟ, ᱚᱱᱠᱟ ᱮᱴᱠᱮᱴᱚᱬᱮ ᱠᱚ? ᱚᱱᱠᱟ ᱯᱨᱚᱵᱞᱮᱢ ᱫᱚ ᱵᱟᱝ ᱠᱟᱱᱟ᱾ ᱱᱚᱰᱮᱱᱤᱡ ᱡᱟᱦᱟᱸ ᱢᱟᱹᱡᱷᱤ ᱜᱚᱢᱠᱮ ᱛᱟᱦᱮᱸ ᱠᱟᱱᱟ ᱡᱚᱴᱮᱥᱚᱨ ᱢᱩᱨᱢᱩ, ᱩᱱᱤ ᱦᱚᱸᱭ ᱞᱟᱹᱭ ᱴᱷᱟᱹᱣᱠᱟᱹ ᱞᱮᱫᱼᱟ, ᱟᱹᱵᱤᱱ ᱫᱚ ᱴᱷᱤᱠ ᱱᱚᱝᱠᱟᱱ ᱫᱤᱱ ᱨᱮᱞᱮ ᱥᱟᱨᱦᱟᱣ ᱵᱤᱱᱟ, ᱟᱹᱵᱤᱱᱟᱜ ᱡᱟᱱᱟᱢ ᱫᱤᱱ ᱛᱟᱦᱮᱸ ᱠᱚᱜ ᱢᱟ, ᱟᱨ ᱥᱤᱨᱯᱟᱹ ᱧᱟᱢ ᱠᱟᱛᱮ ᱡᱮᱢᱚᱱ ᱫᱤᱞᱞᱤ ᱠᱷᱚᱱ ᱵᱤᱱ ᱥᱮᱴᱮᱨᱚᱜᱼᱟ, ᱮᱱ ᱦᱤᱞᱳᱜ ᱜᱮ ᱟᱹᱵᱤᱱ ᱫᱚ ᱦᱟᱸᱜ ᱞᱮ ᱫᱟᱨᱟᱢ ᱫᱟᱜ ᱵᱤᱱᱟ ᱟᱨ ᱢᱟᱹᱱ ᱥᱟᱨᱦᱟᱣ ᱞᱮ ᱮᱢᱟ ᱵᱤᱱᱟ ᱢᱮᱱᱛᱮ ᱱᱚᱣᱟ ᱠᱤᱱ ᱴᱷᱟᱹᱣᱠᱟᱹ ᱞᱮᱫᱼᱟ᱾ ᱚᱱᱟᱛᱮ ᱛᱮᱦᱮᱧᱟᱜ ᱫᱤᱱ ᱜᱮ ᱦᱟᱸᱜ ᱚᱱᱟ ᱫᱚ ᱴᱷᱟᱹᱣᱠᱟᱹᱭᱮᱱᱟ, ᱚᱱᱟ ᱫᱤᱱ ᱜᱮ ᱟᱹᱞᱤᱧ ᱦᱚᱸᱞᱤᱧ ᱥᱮᱴᱮᱨ ᱟᱠᱟᱱᱟ᱾ ᱟᱹᱵᱤᱱ ᱢᱟ ᱢᱤᱫ ᱱᱟᱯᱟᱭ ᱰᱚᱠᱴᱚᱨ ᱵᱤᱱ ᱛᱟᱦᱮᱸ ᱠᱟᱱᱟ, ᱛᱚ ᱯᱩᱛᱷᱤ ᱠᱚᱫᱚ ᱛᱤᱥ ᱵᱤᱱ ᱚᱞ ᱠᱮᱜᱼᱟ? ᱛᱤᱱᱟᱹᱝ ᱥᱴᱨᱟᱜᱚᱞ ᱛᱟᱦᱮᱸ ᱠᱟᱱ ᱛᱟᱹᱵᱤᱱᱟ ᱱᱚᱣᱟ ᱯᱩᱛᱷᱤ ᱚᱞ ᱠᱚᱨᱮ? ᱱᱚᱣᱟ ᱯᱩᱛᱷᱤ ᱚᱞ ᱞᱟᱹᱜᱤᱫ ᱫᱚ ᱟᱹᱰᱤᱜᱟᱱ ᱥᱴᱨᱟᱜᱚᱞ ᱦᱩᱭ ᱠᱟᱱᱟ, ᱟᱹᱰᱤᱜᱟᱱ ᱠᱷᱚᱴᱟᱣ ᱦᱩᱭ ᱠᱟᱱᱟ, ᱟᱹᱰᱤᱜᱟᱱ ᱠᱚᱥᱴᱚ ᱦᱚᱸ ᱥᱟᱦᱟᱣ ᱦᱩᱭ ᱠᱟᱱᱟ᱾ ᱟᱨ ᱱᱚᱣᱟ ᱢᱤᱫᱴᱟᱝ ᱢᱟ ᱜᱟᱭᱟᱱ ᱯᱚᱛᱚᱵ ᱠᱷᱟᱹᱛᱤᱨ ᱞᱤᱧ ᱧᱟᱢ ᱟᱠᱟᱫᱼᱟ᱾ ᱵᱷᱟᱨᱚᱛ ᱵᱚᱨᱥᱚ ᱨᱮ ᱱᱤᱭᱟᱹ ᱫᱷᱟᱣ 2024 ᱨᱮ ᱡᱟᱦᱟᱸ ᱛᱤᱱᱟᱹᱝ ᱥᱤᱨᱯᱟᱹ ᱠᱚ ᱧᱟᱢ ᱟᱠᱟᱫᱼᱟ ᱵᱷᱟᱨᱚᱛ ᱵᱚᱨᱥᱚ ᱨᱮ, ᱮᱴᱟᱜ ᱜᱟᱛᱟᱠ ᱨᱤᱱ ᱡᱟᱦᱟᱸ ᱠᱚ ᱵᱚᱝᱜᱟᱲᱤ ᱠᱚ, ᱦᱤᱱᱫᱤ ᱠᱚ, ᱛᱮᱞᱮᱜᱩ ᱠᱚ, ᱢᱟᱨᱟᱴᱷᱤ ᱠᱚ, ᱱᱮᱯᱟᱞᱤ ᱠᱚ ᱱᱚᱝᱠᱟ ᱠᱚ ᱧᱟᱢ ᱞᱮᱜᱼᱟ᱾ ᱚᱱᱟ ᱠᱚ ᱢᱚᱫᱽᱫᱷᱮ ᱫᱚ ᱢᱤᱫᱴᱟᱝ ᱜᱮ ᱜᱟᱭᱟᱱ ᱯᱚᱛᱚᱵ ᱛᱟᱦᱮᱸ ᱠᱟᱱᱟ, ᱱᱚᱣᱟ ᱜᱮ ᱦᱟᱸᱜ ᱱᱤᱭᱟᱹ ᱥᱮᱨᱢᱟ ᱫᱚ ᱥᱤᱨᱯᱟᱹᱭ ᱧᱟᱢ ᱟᱠᱟᱫᱼᱟ, ᱡᱟᱦᱟᱸ ᱫᱚ ᱤᱧᱟᱹᱜ ᱯᱚᱛᱚᱵ ᱛᱟᱦᱮᱸ ᱠᱟᱱᱟ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ᱾ ᱟᱨ ᱱᱚᱣᱟ ᱞᱟᱹᱜᱤᱫ ᱫᱚ ᱟᱹᱰᱤᱜᱟᱱ ᱜᱮ, ᱟᱹᱰᱤ ᱦᱩᱰᱤᱧ ᱛᱚᱨᱟ ᱠᱷᱚᱱ ᱟᱹᱞᱤᱧᱟᱜ ᱚᱠᱛᱚ, 5 ᱠᱞᱟᱥ ᱡᱟᱦᱟᱸ ᱛᱤᱱ ᱦᱤᱞᱳᱜ ᱠᱷᱚᱱ ᱞᱤᱧ ᱚᱞᱚᱜ ᱠᱟᱱᱟ, ᱩᱱ ᱡᱚᱠᱷᱟᱜ ᱠᱷᱚᱱ ᱜᱮ ᱱᱚᱣᱟ ᱨᱮᱭᱟᱜ ᱤᱪᱪᱷᱟᱹ ᱦᱚᱸ ᱛᱟᱦᱮᱸ ᱠᱟᱱᱟ ᱡᱮ ᱱᱚᱣᱟ ᱨᱮ ᱥᱤᱨᱯᱟᱹ ᱞᱤᱧ ᱧᱟᱢᱟ ᱢᱮᱱᱛᱮ ᱤᱪᱪᱷᱟᱹ ᱫᱚ ᱵᱟᱝ ᱛᱟᱦᱮᱸ ᱠᱟᱱᱟ᱾ ᱡᱟᱛᱨᱟ ᱢᱟᱫᱽᱫᱷᱚᱢ ᱛᱮ, ᱚᱞ ᱢᱟᱫᱽᱫᱷᱚᱢ ᱛᱮ, ᱠᱚᱵᱤᱛᱟ ᱢᱟᱫᱽᱫᱷᱚᱢ ᱛᱮ ᱫᱤᱥᱚᱢ ᱥᱟᱱᱟᱢ ᱦᱚᱲ ᱥᱟᱸᱫᱮᱥ ᱞᱤᱧ ᱮᱢᱟ ᱠᱚᱣᱟ ᱟᱨ ᱵᱩᱜᱤ ᱦᱚᱨ ᱢᱟᱨᱥᱟᱞ ᱰᱟᱦᱟᱨ ᱞᱤᱧ ᱩᱫᱩᱜ ᱟᱠᱚᱣᱟ᱾ ᱱᱚᱣᱟ ᱜᱮ ᱢᱤᱫᱴᱟᱝ ᱟᱹᱞᱤᱧᱟᱜ ᱩᱫᱽᱫᱮᱥᱥᱚ ᱫᱚ, ᱞᱚᱠᱠᱷᱚ ᱫᱚ ᱛᱟᱦᱮᱸ ᱠᱟᱱᱟ᱾ ᱟᱨ ᱱᱚᱣᱟ ᱜᱮ ᱵᱟᱹᱭ ᱵᱟᱹᱭ ᱛᱮ ᱡᱚᱠᱷᱚᱱ ᱱᱚᱝᱠᱟ ᱥᱚᱦᱚᱫ ᱠᱚᱞᱤᱧ ᱧᱟᱢ ᱠᱮᱜᱼᱟ, ᱟᱨ ᱪᱷᱩᱴᱟᱹᱣ ᱮᱱᱟᱞᱤᱧ ᱠᱩᱨᱩᱢᱩᱴᱩ, ᱟᱵᱚ ᱯᱟᱹᱨᱥᱤ, ᱥᱟᱱᱛᱟᱲ ᱯᱟᱹᱨᱥᱤ ᱢᱟᱞᱤᱧ ᱵᱷᱟᱹᱜᱤ ᱞᱮᱠᱟᱞᱤᱧ ᱪᱮᱫ ᱞᱮᱜᱼᱟ᱾ ᱟᱨ ᱚᱞᱪᱤᱠᱤ ᱦᱚᱸ ᱯᱩᱭᱞᱩ ᱞᱤᱧ ᱪᱮᱫ ᱠᱮᱜᱼᱟ᱾ ᱟᱹᱞᱤᱧᱤᱡ ᱢᱟᱢᱚ ᱦᱚᱲ ᱡᱟᱦᱟᱸᱭ ᱛᱟᱦᱮᱸ ᱠᱟᱱᱟ, ᱢᱤᱫᱴᱟᱝ ᱥᱩᱥᱟᱹᱨᱤᱭᱟᱹ ᱜᱮ, ᱢᱚᱫᱚᱱ ᱢᱳᱦᱚᱱ ᱦᱮᱢᱵᱨᱚᱢ, ᱩᱱᱠᱤᱱ ᱴᱷᱮᱱ ᱠᱷᱚᱱ ᱚᱱᱟ ᱪᱤᱠᱤ ᱞᱤᱧ ᱟᱹᱜᱩ ᱠᱟᱛᱮ ᱞᱤᱧ ᱪᱮᱫ ᱠᱮᱜᱼᱟ᱾ ᱟᱹᱞᱤᱧᱟᱜ ᱠᱩᱨᱩᱢᱩᱴᱩ ᱛᱮᱜᱮ ᱚᱱᱟ ᱞᱤᱧ ᱪᱮᱫ ᱠᱮᱜᱼᱟ᱾ ᱟᱨ ᱱᱚᱣᱟ ᱚᱞ ᱯᱟᱲᱦᱟᱣ ᱨᱮ ᱡᱟᱦᱟᱸ ᱜᱩᱨᱩ ᱞᱮᱠᱟ ᱟᱹᱞᱤᱧ ᱮ ᱛᱟᱦᱮᱸ ᱠᱟᱱᱟ, ᱩᱱᱤ ᱫᱚ ᱢᱟᱱᱚᱛᱟᱱ ᱨᱩᱭᱫᱟᱥ ᱦᱟᱸᱥᱫᱟᱭ ᱛᱟᱦᱮᱸ ᱠᱟᱱᱟ᱾ ᱩᱱᱤ ᱟᱞᱮ ᱟᱹᱛᱩ ᱨᱮᱜᱮ ᱛᱟᱦᱮᱱ ᱛᱟᱦᱮᱸᱫ᱾ ᱩᱱᱤ ᱴᱷᱮᱱ ᱠᱷᱚᱱ ᱜᱮ ᱯᱨᱚᱛᱷᱚᱢ ᱟᱹᱠᱤᱱᱟᱜ ᱯᱚᱛᱚᱵ ᱯᱩᱛᱷᱤ ᱠᱚ ᱧᱮᱞ ᱠᱟᱛᱮ, ᱵᱟᱰᱟᱭ ᱠᱟᱛᱮ ᱩᱱᱤ ᱴᱷᱮᱱ ᱠᱷᱚᱱ ᱚᱞ ᱨᱮᱭᱟᱜ ᱵᱚᱦᱚᱨ ᱠᱚᱫᱚ ᱞᱤᱧ ᱪᱮᱫ ᱠᱮᱜᱼᱟ᱾ ᱟᱨ ᱥᱟᱶᱛᱮ ᱤᱧ ᱥᱩᱨ ᱨᱮ ᱡᱟᱦᱟᱸ ᱦᱟᱸᱜ ᱡᱚᱴᱮᱥᱚᱨ ᱢᱩᱨᱢᱩ ᱜᱚᱢᱠᱮ ᱛᱟᱹᱠᱤᱱ ᱛᱟᱦᱮᱸ ᱠᱟᱱᱟ, ᱩᱱᱠᱤᱱ ᱥᱟᱶ ᱛᱮᱠᱤᱱ ᱛᱟᱦᱮᱸ ᱞᱮᱱᱟ ᱟᱨ ᱠᱤᱱ ᱜᱚᱲᱚ ᱠᱤᱱ ᱮᱢᱟᱫᱤᱧ ᱛᱟᱦᱮᱸᱫ᱾ ᱟᱨ ᱱᱚᱣᱟ ᱩᱭᱦᱟᱹᱨ ᱛᱟᱦᱮᱸ ᱠᱟᱱᱟ ᱪᱮᱫ ᱞᱮᱠᱟᱨᱮ ᱱᱚᱣᱟ ᱟᱞᱮᱭᱟᱜ ᱡᱟᱱᱟᱢ ᱟᱹᱛᱩ ᱞᱤᱧ ᱧᱩᱛᱩᱢᱟ, ᱡᱟᱱᱟᱢ ᱫᱤᱥᱚᱢ ᱞᱤᱧ ᱧᱩᱛᱩᱢᱟ, ᱟᱨ ᱟᱹᱞᱤᱧ ᱦᱚᱸ ᱱᱚᱣᱟ ᱞᱟᱯᱷᱟᱝ ᱥᱮᱨᱢᱟ ᱞᱤᱧ ᱥᱮᱴᱮᱨᱚᱜᱼᱟ᱾ ᱟᱨ ᱱᱚᱣᱟ ᱢᱤᱫᱴᱟᱝ ᱩᱭᱦᱟᱹᱨ ᱛᱟᱦᱮᱸ ᱠᱟᱱᱟ, ᱟᱨ ᱱᱚᱣᱟ ᱟᱵᱚ ᱚᱞ ᱪᱤᱠᱤ ᱠᱚᱞᱤᱧ ᱪᱟᱨᱦᱟᱣ ᱯᱟᱥᱱᱟᱣᱟ, ᱱᱚᱣᱟ ᱨᱮᱭᱟᱜ ᱞᱚᱠᱠᱷᱚ ᱩᱭᱦᱟᱹᱨ ᱫᱚ ᱟᱹᱰᱤᱜᱟᱱ ᱛᱟᱦᱮᱸ ᱠᱟᱱᱟ᱾ ᱚᱞᱚᱜ ᱥᱟᱶ ᱛᱮᱜᱮ, ᱚᱞᱚᱜ ᱥᱟᱶᱛᱮ ᱱᱚᱣᱟ ᱫᱚ ᱟᱹᱰᱤ ᱢᱩᱥᱠᱤᱞ ᱠᱟᱹᱢᱤ ᱠᱟᱱᱟ᱾ ᱟᱫᱚ ᱚᱱᱠᱟᱜᱮ ᱚᱞ ᱛᱩᱞᱩᱡ ᱦᱚᱸ ᱱᱚᱣᱟ ᱨᱮ ᱢᱚᱱᱮ ᱡᱚᱠᱷᱚᱱ ᱛᱟᱦᱮᱸ ᱠᱟᱱᱟ, ᱟᱫᱚ ᱚᱱᱟ ᱫᱚ ᱦᱟᱹᱣᱥᱤ ᱞᱮᱠᱟ ᱛᱟᱦᱮᱸ ᱠᱟᱱᱟ᱾ ᱞᱤᱧ ᱪᱷᱩᱴᱟᱹᱣ ᱮᱱᱟ᱾ ᱪᱷᱩᱴᱟᱹᱣ ᱠᱟᱛᱮ ᱜᱮ ᱚᱞᱚᱜ ᱦᱚᱸ ᱵᱷᱟᱹᱜᱤ ᱞᱤᱧ ᱚᱞ ᱠᱮᱜᱼᱟ᱾ ᱚᱞ ᱥᱟᱶᱛᱮ ᱪᱟᱹᱠᱨᱤ ᱵᱟᱹᱠᱨᱤ ᱦᱚᱸᱞᱤᱧ ᱧᱟᱢ ᱠᱮᱜᱼᱟ᱾ ᱡᱚᱠᱷᱚᱱ ᱪᱟᱹᱠᱨᱤ ᱵᱟᱹᱠᱨᱤ ᱞᱤᱧ ᱧᱟᱢ ᱠᱮᱜᱼᱟ, ᱚᱱᱟ ᱢᱟᱲᱟᱝ ᱨᱮ ᱡᱟᱦᱟᱸ ᱛᱤᱱᱟᱹᱜ ᱠᱷᱟᱴᱚ ᱜᱟᱭᱟᱱ ᱯᱚᱛᱚᱵ ᱠᱚᱞᱤᱧ ᱚᱞ ᱞᱮᱜᱼᱟ, ᱚᱱᱟ ᱠᱚ ᱠᱟᱹᱴᱤᱡ ᱪᱩᱞᱩᱝ ᱥᱟᱡᱟᱣ ᱠᱟᱛᱮ ᱠᱟᱹᱴᱤᱡ ᱞᱤᱧ ᱢᱟᱨᱟᱝ ᱠᱮᱜᱼᱟ᱾ ᱢᱟᱨᱟᱝ ᱠᱟᱛᱮ ᱚᱱᱟ ᱠᱚᱫᱚ ᱪᱷᱟᱯᱟ ᱥᱚᱫᱚᱨ ᱠᱮᱜᱼᱟ ᱞᱤᱧ ᱟᱵᱚ ᱚᱞ ᱪᱤᱠᱤ ᱞᱤᱯᱤ ᱛᱮ᱾ ᱚᱱᱟ ᱚᱞ ᱪᱤᱠᱤ ᱞᱤᱯᱤ ᱛᱮᱞᱤᱧ ᱪᱷᱟᱯᱟ ᱥᱚᱫᱚᱨ ᱠᱮᱫ ᱠᱷᱟᱹᱛᱤᱨ, ᱯᱳᱭᱞᱳ ᱢᱤᱫᱴᱟᱝ ᱥᱤᱠᱟᱹᱨᱤᱭᱟᱹ ᱯᱚᱛᱚᱵ ᱞᱤᱧ ᱪᱷᱟᱯᱟ ᱥᱚᱫᱚᱨ ᱞᱮᱜᱼᱟ᱾ ᱚᱱᱟ 60 ᱫᱤᱱ ᱨᱮ ᱟᱨ 40ᱴᱤ ᱯᱳᱭᱮᱴᱨᱤ ᱞᱤᱧ ᱚᱞ ᱞᱮᱜᱼᱟ, ᱠᱚᱵᱤᱛᱟ ᱚᱱᱚᱬᱦᱮ ᱞᱤᱧ ᱚᱞ ᱞᱮᱜᱼᱟ᱾ ᱚᱱᱟ ᱠᱷᱚᱱ ᱜᱮ ᱥᱟᱶᱦᱮᱫ ᱟᱠᱷᱲᱟ ᱨᱮᱫᱚ ᱟᱹᱞᱤᱧᱟᱜ ᱧᱩᱛᱩᱢ ᱦᱟᱨᱟ ᱵᱩᱨᱩᱭᱮᱱᱟ ᱟᱨ ᱥᱟᱱᱟᱢ ᱠᱚᱠᱚ ᱠᱩᱥᱤᱭᱟᱜ ᱛᱮ ᱟᱹᱰᱤᱜᱟᱱ ᱠᱚ ᱥᱟᱨᱦᱟᱣ ᱠᱮᱫ ᱞᱤᱧᱟ᱾ ᱤᱱᱟᱹ ᱛᱟᱭᱚᱢ ᱛᱟᱭᱚᱢ ᱜᱮ ᱢᱚᱬᱮ ᱠᱚᱣᱟᱜ ᱫᱷᱚᱨᱚᱢ ᱫᱚᱨᱵᱟᱨ ᱢᱤᱫᱴᱟᱝ ᱰᱨᱟᱢᱟ ᱞᱤᱧ ᱚᱞ ᱠᱮᱜᱼᱟ᱾ ᱤᱱᱟᱹ ᱛᱟᱭᱚᱢ ᱥᱮᱪᱮᱫ ᱥᱟᱶᱛᱟ ᱨᱮ ᱟᱸᱫᱷᱟ ᱢᱟᱹᱱᱢᱤ ᱞᱤᱧ ᱚᱞ ᱠᱮᱜᱼᱟ, ᱠᱟᱨᱟᱢ ᱵᱤᱱᱛᱤᱧ ᱚᱞ ᱠᱮᱜᱼᱟ᱾ ᱟᱨ ᱱᱤᱭᱟᱹ ᱮᱞᱟᱠᱟ ᱨᱮᱫᱚ ᱯᱟᱞᱮᱱ ᱠᱚᱯᱛᱤᱯᱚᱫᱟ ᱥᱚᱵ ᱰᱤᱵᱷᱤᱡᱚᱱ ᱨᱮᱫᱚ ᱯᱩᱭᱞᱩ ᱞᱮᱠᱟᱛᱮ ᱢᱤᱫᱴᱟᱝ ᱥᱟᱱᱛᱟᱲ ᱯᱷᱤᱞᱢ ᱫᱚ ᱟᱞᱮ ᱡᱟᱢᱰᱤᱦᱟᱹ ᱟᱹᱛᱩ ᱨᱮᱜᱮ ᱞᱮ ᱩᱨᱟᱹᱞ ᱞᱮᱜᱼᱟ, ᱱᱚᱰᱮ ᱜᱮᱞᱮ ᱥᱩᱴᱤᱝ ᱞᱮᱜᱼᱟ ᱫᱩᱞᱟᱹᱲ ᱢᱟᱭᱟ᱾ ᱤᱱᱟᱹ ᱛᱟᱭᱚᱢ ᱟᱨᱦᱚᱸ ᱢᱚᱬᱮ ᱠᱚᱣᱟᱜ ᱫᱷᱚᱨᱚᱢ ᱫᱚᱨᱵᱟᱨ ᱥᱟᱱᱛᱟᱲᱤ ᱯᱷᱤᱞᱢ ᱦᱚᱸᱞᱤᱧ ᱚᱞ ᱠᱮᱜᱼᱟ᱾ ᱱᱚᱣᱟ ᱫᱚ ᱟᱹᱰᱤᱜᱟᱱ ᱠᱚᱥᱴᱚ ᱥᱟᱦᱟᱣ ᱦᱩᱭ ᱠᱟᱱᱟ᱾ ᱪᱟᱹᱠᱨᱤ ᱦᱚᱸ ᱱᱚᱛᱮ ᱧᱮᱞ ᱦᱩᱭᱩᱜ ᱠᱟᱱᱟ, ᱟᱹᱥᱩᱞᱚᱜ ᱞᱟᱹᱜᱤᱫ, ᱞᱟᱡ ᱟᱹᱥᱩᱞ ᱞᱟᱹᱜᱤᱫ ᱪᱟᱹᱠᱨᱤ ᱦᱚᱸᱞᱤᱧ ᱧᱮᱞ ᱟᱠᱟᱫᱼᱟ᱾ ᱟᱨ ᱚᱲᱟᱜ ᱦᱚᱲ ᱠᱚᱦᱚᱸ ᱞᱤᱧ ᱧᱮᱞ ᱟᱠᱟᱫ ᱠᱚᱣᱟ᱾ ᱟᱨ ᱥᱟᱶᱛᱮ ᱱᱚᱣᱟ ᱟᱹᱞᱤᱧᱟᱜ ᱥᱟᱶᱦᱮᱫ ᱪᱟᱨᱪᱟ ᱦᱚᱸᱞᱤᱧ ᱪᱟᱹᱞᱩ ᱞᱮᱜᱼᱟ᱾ ᱚᱱᱟᱛᱮ ᱢᱩᱪᱟᱹᱫ ᱨᱮ ᱱᱚᱝᱠᱟ ᱜᱮ ᱥᱟᱨᱦᱟᱣ ᱥᱤᱨᱯᱟᱹ ᱟᱵᱚ ᱫᱤᱥᱚᱢ ᱡᱟᱠᱟᱛ ᱨᱮ ᱟᱵᱚ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱦᱚᱸᱞᱤᱧ ᱧᱟᱢ ᱟᱠᱟᱫᱼᱟ᱾ ᱟᱹᱰᱤᱜᱟᱱ ᱜᱟᱶᱛᱟ ᱠᱷᱚᱱ ᱟᱹᱰᱤᱜᱟᱱ, ᱟᱹᱰᱤ ᱰᱷᱮᱨ ᱥᱟᱨᱦᱟᱣ ᱥᱤᱨᱯᱟᱹ ᱱᱚᱝᱠᱟ ᱞᱤᱧ ᱧᱟᱢ ᱟᱠᱟᱫᱼᱟ, ᱚᱱᱟ ᱫᱚ ᱞᱟᱹᱭ ᱛᱮᱦᱚᱸ ᱵᱟᱭ ᱜᱟᱱᱚᱜᱼᱟ᱾ ᱢᱮᱱ ᱜᱟᱱ ᱞᱮᱠᱷᱟᱱ ᱫᱚ 30ᱴᱤ ᱠᱷᱚᱱ ᱰᱷᱮᱨ ᱜᱮᱭᱟ ᱥᱟᱨᱦᱟᱣ ᱥᱤᱨᱯᱟᱹ ᱛᱟᱹᱞᱤᱧ᱾ ᱤᱱᱟᱹ ᱛᱟᱭᱚᱢ ᱛᱟᱭᱚᱢ ᱛᱮᱜᱮ ᱱᱚᱣᱟ ᱯᱚᱛᱚᱵ ᱦᱚᱸ ᱥᱚᱨᱮᱥ ᱮᱱᱟ ᱡᱚᱠᱷᱚᱱ ᱵᱤᱪᱟᱹᱨᱤᱭᱟᱹ ᱡᱟᱦᱟᱸ ᱫᱚᱨᱵᱟᱨᱤᱭᱟᱹ ᱠᱚᱠᱚ ᱫᱩᱲᱩᱵ ᱞᱮᱱᱟ, ᱵᱤᱪᱟᱹᱨᱤᱭᱟᱹ ᱠᱚᱠᱚ ᱫᱩᱲᱩᱵ ᱞᱮᱱᱟ ᱥᱟᱦᱤᱛᱛᱚ ᱮᱠᱟᱰᱮᱢᱤ ᱨᱮᱱ, ᱩᱱᱠᱩ ᱠᱚᱦᱚᱸ ᱱᱚᱣᱟ ᱠᱚ ᱪᱷᱟᱹᱴᱭᱟᱹᱨ ᱠᱮᱜᱼᱟ᱾ ᱱᱮᱥᱚᱜ ᱫᱚ ᱦᱟᱸᱜ ᱚᱱᱮ ᱥᱤᱨᱯᱟᱹ ᱞᱮᱠᱟ ᱛᱮᱞᱤᱧ ᱧᱟᱢ ᱠᱮᱜᱼᱟ᱾ ᱜᱚᱢᱠᱮ, ᱟᱨ ᱢᱤᱫᱴᱟᱝ ᱠᱟᱛᱷᱟᱧ ᱟᱸᱡᱚᱢ ᱞᱮᱜᱼᱟ, ᱟᱵᱚ ᱩᱫᱽᱲᱟᱹ ᱛᱷᱟᱱᱟ ᱪᱷᱚᱠᱚ ᱨᱮ ᱛᱤᱞᱠᱟᱹ ᱵᱟᱵᱟ ᱥᱴᱮᱪᱩ ᱵᱤᱱ ᱵᱟᱹᱭᱥᱟᱹᱣᱟ ᱢᱮᱱᱛᱮ, ᱱᱚᱣᱟ ᱠᱟᱛᱷᱟ ᱫᱚ ᱥᱟᱹᱨᱤ ᱜᱮᱭᱟ ᱥᱮ ᱠᱷᱟᱹᱞᱤ ᱜᱮᱭᱟ? ᱦᱳᱭ, ᱱᱚᱣᱟ ᱠᱚᱫᱚ ᱥᱟᱹᱨᱤ ᱜᱮ᱾ ᱟᱹᱞᱤᱧᱟᱜ ᱟᱸᱥ ᱛᱟᱦᱮᱸ ᱠᱟᱱᱟ ᱟᱵᱚᱭᱤᱡ ᱞᱟᱞᱢᱳᱦᱚᱱ ᱜᱚᱢᱠᱮ, ᱞᱟᱞᱢᱳᱦᱚᱱ ᱢᱟᱨᱰᱤ ᱜᱚᱢᱠᱮ, ᱟᱵᱚ ᱱᱩᱭ ᱜᱚᱝᱜᱟᱫᱷᱚᱨ ᱦᱮᱢᱵᱨᱚᱢ ᱜᱚᱢᱠᱮ ᱛᱟᱠᱚ, ᱱᱩᱠᱩ ᱫᱤᱱ ᱫᱷᱟᱨᱟ ᱜᱮ, ᱩᱱᱤ ᱥᱤᱨᱩ ᱥᱚᱨᱮᱱ ᱜᱚᱢᱠᱮ ᱛᱟᱠᱚ, ᱱᱩᱠᱩ ᱫᱤᱱ ᱫᱷᱟᱨᱟ ᱜᱮ ᱡᱟᱦᱟᱸ ᱠᱚᱨᱮ ᱠᱚ ᱧᱟᱢᱤᱧᱟ ᱟᱨ ᱠᱚ ᱞᱟᱸᱫᱟᱧᱟ, ᱢᱮᱱᱟ, "ᱟᱢ ᱪᱟᱹᱠᱨᱤ ᱠᱮᱫ ᱛᱟᱵᱚᱱᱟ, ᱢᱤᱫᱴᱟᱝ ᱜᱟᱱ ᱥᱴᱮᱪᱩ ᱮᱢᱚᱜ ᱛᱟᱵᱚᱱ ᱢᱮ, ᱱᱚᱣᱟ ᱛᱷᱟᱱᱟ ᱪᱷᱚᱠ ᱨᱮᱵᱚᱱ ᱵᱟᱹᱭᱥᱟᱹᱣᱟ᱾" ᱟᱫᱚ ᱱᱚᱣᱟ ᱡᱚᱠᱷᱚᱱ ᱤᱧ ᱠᱚ ᱞᱟᱸᱫᱟᱧᱟ, ᱟᱫᱚ ᱢᱚᱱᱮ ᱵᱷᱤᱛᱤᱨ ᱤᱧ ᱢᱮᱱ ᱠᱮᱜᱼᱟ, ᱵᱟᱝᱟ, ᱤᱧᱟᱹᱜ ᱪᱟᱹᱠᱨᱤ ᱴᱟᱠᱟ ᱠᱷᱚᱨᱪᱚ ᱠᱟᱛᱮ ᱢᱤᱫᱴᱟᱝ ᱥᱴᱮᱪᱩᱧ ᱵᱮᱱᱟᱣᱟ᱾ ᱚᱱᱟᱛᱮ ᱵᱟᱵᱟ ᱛᱤᱞᱠᱟᱹ ᱢᱟᱹᱡᱷᱤᱭᱟᱜ ᱥᱴᱮᱪᱩ ᱫᱚᱧ ᱵᱮᱱᱟᱣ ᱦᱩᱭ ᱠᱟᱜᱼᱟ, ᱠᱷᱟᱹᱞᱤ ᱛᱷᱟᱯᱚᱱ ᱜᱮ ᱵᱟᱹᱠᱤ ᱠᱟᱱᱟ᱾ ᱚᱱᱟ ᱫᱚ ᱵᱷᱟᱹᱜᱤ ᱞᱮᱠᱟ 50,000 ᱠᱷᱚᱨᱪᱚ ᱠᱟᱛᱮ ᱞᱤᱧ ᱵᱮᱱᱟᱣ ᱦᱩᱭ ᱠᱟᱜᱼᱟ᱾ ᱟᱨ ᱚᱱᱟ ᱢᱟᱲᱟᱝ ᱨᱮᱜᱮ ᱟᱨᱦᱚᱸ ᱞᱤᱧ ᱩᱭᱦᱟᱹᱨ ᱠᱮᱜᱼᱟ, ᱜᱩᱨᱩ ᱜᱚᱢᱠᱮᱭᱟᱜ ᱥᱴᱮᱪᱩ ᱦᱚᱸ ᱟᱵᱚ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱥᱚᱨᱚᱛ ᱨᱮ ᱡᱟᱦᱟᱸ ᱢᱮᱱᱟᱜᱼᱟ, ᱠᱚᱞᱮᱡᱽ ᱨᱮ, ᱚᱱᱟ ᱜᱩᱨᱩ ᱜᱚᱢᱠᱮᱭᱟᱜ ᱥᱴᱮᱪᱩ ᱞᱤᱧ ᱛᱷᱟᱯᱚᱱ ᱟᱠᱟᱫᱼᱟ᱾ ᱤᱱᱟᱹ ᱛᱟᱭᱚᱢ ᱟᱨᱦᱚᱸ ᱢᱤᱫᱴᱟᱝ ᱜᱩᱨᱩ ᱜᱚᱢᱠᱮᱭᱟᱜ ᱥᱴᱮᱪᱩ ᱜᱮ ᱟᱵᱚ ᱟᱣᱨᱟᱥᱩᱲᱤ ᱪᱷᱚᱠᱚ ᱨᱮᱞᱤᱧ ᱛᱷᱟᱯᱚᱱ ᱟᱠᱟᱫᱼᱟ᱾ ᱟᱨ ᱱᱮ ᱦᱟᱞᱮ ᱜᱮ ᱱᱚᱜᱼᱚᱭ ᱟᱵᱚ ᱵᱷᱚᱸᱡᱽ ᱵᱤᱨ ᱥᱩᱱᱟᱨᱟᱢ ᱥᱚᱨᱮᱱ ᱜᱚᱢᱠᱮ ᱛᱟᱹᱠᱤᱱᱟᱜ ᱢᱩᱴᱷᱟᱹᱱ, ᱩᱱᱠᱤᱱᱟᱜ ᱦᱚᱸ ᱱᱚᱜᱼᱚᱭ ᱱᱮ ᱦᱟᱞᱮ ᱞᱤᱧ ᱛᱷᱟᱯᱚᱱ ᱟᱠᱟᱫᱼᱟ᱾ ᱟᱨ ᱛᱤᱞᱠᱟᱹ ᱢᱟᱹᱡᱷᱤ ᱵᱟᱠᱷᱨᱟ ᱥᱴᱮᱪᱩ ᱦᱚᱸ ᱵᱮᱱᱟᱣ ᱴᱷᱤᱠ ᱟᱠᱟᱱᱟ, ᱠᱷᱟᱹᱞᱤ ᱥᱟᱱᱟᱢ ᱠᱚᱲᱟ ᱠᱚᱣᱟᱜ ᱜᱚᱲᱚ ᱥᱚᱦᱚᱫ ᱦᱩᱭ ᱞᱮᱱᱠᱷᱟᱱ ᱜᱮ ᱚᱱᱟ ᱛᱷᱟᱱᱟ ᱪᱷᱚᱠ ᱨᱮᱵᱚᱱ ᱵᱟᱹᱭᱥᱟᱹᱣ ᱢᱮᱱᱛᱮ ᱦᱟᱸᱜ ᱫᱟᱨᱟᱭ ᱠᱟᱱ ᱟᱹᱠᱤᱱᱟᱜ ᱡᱟᱱᱟᱢ ᱫᱤᱱ ᱯᱷᱮᱵᱽᱨᱩᱣᱟᱨᱤ 11 ᱛᱟᱹᱨᱤᱠᱷ ᱦᱤᱞᱳᱜ ᱵᱚᱱ ᱵᱟᱹᱭᱥᱟᱹᱣ ᱢᱮᱱᱛᱮ ᱦᱟᱸᱜ ᱟᱸᱥ ᱞᱤᱧ ᱫᱚᱦᱚᱭᱮᱫᱼᱟ᱾ ᱦᱟᱯᱮ ᱛᱤᱱᱟᱹᱝ ᱪᱮᱫ ᱪᱤᱠᱟᱹᱜ ᱠᱟᱱᱟ ᱱᱟᱦᱟᱜ ᱵᱟᱝ ᱞᱟᱹᱭᱚᱜ ᱠᱟᱱᱟ᱾ ᱜᱚᱢᱠᱮ, ᱱᱤᱭᱩ ᱡᱮᱱᱟᱨᱮᱥᱚᱱ ᱵᱟᱠᱷᱨᱟ ᱛᱮ ᱪᱮᱫ ᱢᱮᱥᱮᱡᱽ ᱵᱤᱱ ᱮᱢᱟ ᱠᱚᱣᱟ ᱱᱚᱣᱟ ᱥᱳᱥᱟᱞ ᱢᱤᱰᱤᱭᱟ ᱛᱮ? ᱱᱤᱭᱩ ᱡᱮᱱᱟᱨᱮᱥᱚᱱ ᱵᱟᱠᱷᱨᱟ ᱱᱚᱣᱟ ᱞᱤᱧ ᱮᱢᱟ ᱠᱚᱣᱟ, ᱡᱮᱢᱚᱱ ᱩᱲᱤᱭᱟᱹ ᱯᱟᱹᱨᱥᱤ ᱛᱮ, ᱦᱤᱱᱫᱤ ᱯᱟᱹᱨᱥᱤ ᱛᱮ, ᱤᱝᱞᱤᱥ ᱯᱟᱹᱨᱥᱤ ᱛᱮ ᱡᱟᱦᱟᱸ ᱛᱤᱱᱟᱹᱜ ᱵᱚᱱ ᱚᱞᱚᱜ ᱠᱟᱱᱟ, ᱯᱟᱲᱦᱟᱜ ᱠᱟᱱᱟ ᱵᱚᱱ, ᱚᱱᱟ ᱥᱟᱶᱛᱮ ᱟᱵᱚᱣᱟᱜ ᱡᱟᱱᱟᱢ ᱟᱲᱟᱝ, ᱡᱟᱱᱟᱢ ᱯᱟᱹᱨᱥᱤ ᱛᱮ ᱚᱞᱚᱜ ᱫᱚ ᱟᱹᱰᱤ ᱞᱟᱹᱠᱛᱤᱭᱟᱱ ᱠᱟᱱᱟ᱾ ᱚᱱᱟ ᱛᱮᱵᱚᱱ ᱚᱞ ᱞᱮᱠᱷᱟᱱ ᱜᱮ ᱟᱵᱚᱣᱟᱜ ᱥᱟᱶᱛᱟ, ᱟᱵᱚᱣᱟᱜ ᱡᱟᱹᱛᱤ, ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱵᱚᱱ ᱩᱨᱩᱢ ᱧᱟᱢ ᱫᱟᱲᱮᱭᱟᱜᱼᱟ᱾ ᱚᱱᱟ ᱨᱮᱜᱮ ᱥᱟᱱᱟᱢ ᱞᱮᱠᱟᱱᱟᱜ ᱠᱟᱛᱷᱟ ᱛᱚᱞ ᱫᱚᱦᱚ ᱟᱠᱟᱱᱟ᱾ ᱟᱨ ᱡᱟᱦᱟᱸᱭ ᱚᱞ ᱪᱤᱠᱤ ᱚᱞᱟᱭ ᱟᱨ ᱥᱟᱱᱛᱟᱲ ᱯᱟᱹᱨᱥᱤ ᱡᱟᱦᱟᱸᱭ ᱫᱩᱞᱟᱹᱲᱟ, ᱩᱱᱠᱩ ᱦᱚᱲ ᱫᱚ ᱛᱤᱥ ᱨᱮᱦᱚᱸ ᱟᱵᱚ ᱥᱟᱱᱛᱟᱲ ᱠᱷᱚᱱ, ᱟᱵᱚ ᱥᱟᱶᱛᱟ ᱠᱷᱚᱱ ᱫᱚ ᱵᱟᱠᱚ ᱪᱷᱤᱱᱜᱟᱹᱣ ᱟᱫᱚᱜᱼᱟ᱾ ᱚᱱᱟ ᱫᱚ ᱢᱤᱫᱴᱟᱝ ᱥᱟᱶᱛᱟ ᱨᱮᱭᱟᱜ ᱰᱩᱢᱨᱟᱹ ᱞᱮᱠᱟᱭ ᱠᱟᱹᱢᱤᱭᱟ᱾ ᱱᱚᱣᱟ ᱫᱚ ᱟᱹᱰᱤ ᱮᱠᱟᱞ ᱥᱟᱹᱨᱤ ᱠᱟᱛᱷᱟ ᱠᱟᱱᱟ᱾ ᱡᱟᱦᱟᱸᱭ ᱜᱮ ᱱᱤᱛ ᱫᱷᱟᱹᱵᱤᱡ ᱫᱚ ᱥᱟᱶᱛᱟ ᱥᱩᱥᱟᱹᱨᱤᱭᱟᱹ, ᱡᱟᱦᱟᱸᱭ ᱜᱮ ᱚᱞ ᱯᱟᱹᱨᱥᱤ ᱟᱵᱚᱣᱟᱜ ᱪᱤᱠᱤ ᱛᱮᱠᱚ ᱚᱞ ᱟᱠᱟᱫᱼᱟ, ᱯᱟᱲᱦᱟᱣ ᱟᱠᱟᱱᱟ ᱠᱚ, ᱩᱱᱠᱩ ᱫᱚ ᱟᱵᱚ ᱥᱟᱱᱛᱟᱲ ᱠᱷᱚᱱ ᱫᱚ ᱵᱟᱠᱚ ᱪᱷᱤᱱᱜᱟᱹᱣ ᱟᱠᱟᱱᱟ, ᱮᱴᱟᱜ ᱡᱟᱹᱛᱤ ᱠᱚᱦᱚᱸ ᱵᱟᱠᱚ ᱵᱟᱯᱞᱟ ᱟᱠᱟᱱᱟ, ᱮᱴᱟᱜ ᱵᱟᱹᱦᱩ ᱠᱩᱲᱤ ᱠᱚᱦᱚᱸ ᱵᱟᱠᱚ ᱟᱹᱜᱩ ᱟᱠᱟᱫ ᱠᱚᱛᱮ ᱥᱟᱶᱛᱟ ᱨᱮ ᱩᱱ ᱢᱟᱨᱟᱝ ᱟᱹᱲᱤ ᱦᱚᱸ ᱵᱟᱠᱚ ᱵᱮᱱᱟᱣ ᱟᱠᱟᱫᱼᱟ, ᱟᱨ ᱦᱚᱸ ᱵᱟᱠᱚ ᱦᱟᱨᱠᱮᱛ ᱟᱠᱟᱱᱟ᱾ ᱛᱚ ᱱᱚᱣᱟ ᱫᱚ ᱟᱹᱰᱤ ᱢᱟᱨᱟᱝ ᱞᱤᱯᱤ ᱠᱟᱱᱟ, ᱱᱚᱣᱟ ᱫᱚ ᱢᱤᱫᱴᱟᱝ ᱵᱟᱨᱟᱦᱤ ᱠᱟᱱ ᱛᱟᱵᱚᱱᱟ᱾ ᱳᱰᱤᱥᱟ, ᱟᱥᱟᱢ, ᱵᱤᱦᱟᱨ, ᱵᱮᱝᱜᱚᱞ ᱨᱮᱱ ᱥᱟᱱᱟᱢ ᱱᱤᱛᱚᱜ ᱡᱟᱦᱟᱸ ᱟᱹᱫᱤᱵᱟᱹᱥᱤ ᱢᱮᱱᱟᱜ ᱵᱚᱱᱟ, ᱥᱟᱱᱛᱟᱲ ᱢᱮᱱᱟᱜ ᱵᱚᱱᱟ, 101 ᱠᱳᱴᱤ ᱦᱚᱲ ᱥᱟᱱᱛᱟᱲ ᱢᱮᱱᱟᱜ ᱵᱚᱱᱟ᱾ ᱟᱨ ᱱᱚᱣᱟ ᱛᱮᱜᱮ ᱵᱚᱱ ᱛᱚᱞ ᱫᱚᱦᱚᱜᱼᱟ ᱟᱨ ᱢᱤᱫᱴᱟᱝ ᱞᱟᱭᱤᱱ ᱛᱮᱵᱚᱱ ᱪᱟᱞᱟᱣ ᱫᱟᱲᱮᱭᱟᱜᱼᱟ᱾ ᱠᱮᱵᱚᱞ ᱚᱱᱟ ᱯᱟᱹᱨᱥᱤ ᱟᱨ ᱱᱚᱣᱟ ᱪᱤᱠᱤ ᱜᱮ ᱟᱵᱚᱭ ᱛᱚᱞ ᱫᱚᱦᱚ ᱫᱟᱲᱮᱭᱟᱵᱚᱱᱟ, ᱚᱱᱟᱜᱮ ᱢᱤᱫᱴᱟᱝ ᱞᱟᱭᱤᱱ ᱛᱮ ᱟᱵᱚᱭ ᱟᱹᱭᱩᱨ ᱥᱩᱛᱩᱜ ᱫᱟᱲᱮᱭᱟᱵᱚᱱᱟ ᱱᱚᱣᱟ ᱟᱨ ᱥᱟᱶᱛᱟ ᱨᱮ ᱟᱵᱚᱣᱟᱜ ᱩᱯᱨᱩᱢᱮ ᱫᱚᱦᱚᱭᱟ᱾ ᱟᱨ ᱚᱱᱟᱜᱤᱧ ᱱᱮᱦᱚᱨ ᱠᱚᱣᱟ, ᱱᱩᱠᱩ ᱱᱟᱦᱟᱜ ᱨᱮᱱ ᱜᱤᱫᱽᱨᱟᱹ ᱠᱚ, ᱩᱲᱤᱭᱟᱹ ᱛᱮᱯᱮ ᱚᱞᱚᱜ ᱠᱟᱱ ᱨᱮᱦᱚᱸ ᱠᱤᱱᱛᱩ ᱪᱤᱠᱤ ᱯᱟᱹᱨᱥᱤ ᱫᱚ ᱚᱞᱚᱜ ᱛᱟᱵᱚᱱ ᱯᱮ᱾ ᱚᱱᱟ ᱚᱞ ᱚᱱᱟᱜᱮ ᱥᱚᱱᱢᱟᱱ ᱧᱟᱢᱚᱜᱼᱟ᱾ ᱡᱮᱞᱮᱠᱟ ᱤᱧ ᱛᱮᱦᱮᱧ ᱱᱚᱣᱟ ᱥᱟᱱᱛᱟᱲ ᱯᱟᱹᱨᱥᱤ ᱛᱮ ᱟᱨ ᱱᱚᱣᱟ ᱚᱞ ᱪᱤᱠᱤ ᱞᱤᱯᱤ ᱛᱮ ᱡᱩᱫᱤ ᱵᱟᱹᱧ ᱚᱞ ᱠᱮᱭᱟ, ᱵᱟᱹᱧ ᱫᱩᱞᱟᱹᱲ ᱠᱮᱭᱟ, ᱢᱮᱱᱠᱷᱟᱱ ᱛᱮᱦᱮᱧ ᱩᱱ ᱢᱟᱨᱟᱝ ᱞᱟᱯᱷᱟᱝ ᱥᱮᱨᱢᱟ ᱫᱚ ᱤᱧ ᱦᱚᱸ ᱵᱟᱹᱧ ᱥᱮᱴᱮᱨ ᱠᱚᱜᱼᱟ᱾ ᱟᱨ ᱩᱲᱤᱭᱟᱹ ᱯᱟᱹᱨᱥᱤ ᱥᱩᱢᱩᱝ ᱛᱮᱫᱚ ᱩᱱ ᱢᱟᱨᱟᱝ ᱥᱴᱮᱡᱽ ᱫᱚ ᱤᱧ ᱫᱚ ᱵᱟᱹᱧ ᱥᱮᱴᱮᱨ ᱫᱟᱲᱮ ᱠᱚᱜᱼᱟ᱾ ᱟᱨ ᱚᱱᱟᱛᱤᱧ ᱢᱮᱱᱟ, ᱱᱚᱣᱟ ᱯᱟᱹᱨᱥᱤ ᱛᱮ ᱚᱞ ᱠᱟᱛᱮ ᱦᱚᱸ ᱢᱤᱫ ᱦᱚᱲ ᱠᱚ ᱰᱚᱠᱴᱚᱨᱚᱜ ᱠᱟᱱ ᱜᱮᱭᱟ, ᱱᱚᱣᱟ ᱯᱟᱹᱨᱥᱤ ᱛᱮ ᱚᱞ ᱠᱟᱛᱮ ᱦᱚᱸ ᱠᱚ ᱢᱟᱥᱴᱟᱨᱚᱜ ᱠᱟᱱ ᱜᱮᱭᱟ ᱠᱚ, ᱞᱮᱠᱪᱟᱨᱚᱜ ᱠᱟᱱ ᱜᱮᱭᱟ ᱠᱚ, IASᱚᱜ ᱠᱟᱱᱟ ᱠᱚ, OSᱚᱜ ᱠᱟᱱᱟ ᱠᱚ, ᱥᱟᱱᱟᱢ ᱞᱮᱠᱟᱱᱟᱜ ᱪᱟᱹᱠᱨᱤ ᱦᱚᱸ ᱱᱚᱣᱟ ᱥᱚᱨᱠᱟᱨ ᱴᱷᱮᱱ ᱵᱮᱵᱚᱥᱛᱷᱟ ᱢᱮᱱᱟᱜᱼᱟ ᱟᱨ ᱠᱚ ᱥᱮᱬᱟ ᱦᱚᱲ ᱫᱟᱲᱮᱭᱟᱜ ᱜᱮᱭᱟ᱾ ᱟᱨ ᱱᱚᱣᱟ ᱱᱤᱡᱮᱨ ᱡᱟᱱᱟᱢ ᱯᱟᱹᱨᱥᱤ ᱛᱮ ᱥᱮᱬᱟ ᱦᱚᱲ ᱠᱟᱛᱮ, ᱚᱞ ᱠᱟᱛᱮ ᱢᱟᱹᱱ ᱡᱟᱦᱟᱸ ᱧᱟᱢᱚᱜᱼᱟ, ᱮᱴᱟᱜ ᱯᱟᱹᱨᱥᱤ ᱨᱮᱭᱟᱜ ᱢᱟᱹᱱ ᱫᱚ ᱚᱱᱟ ᱠᱷᱚᱱ ᱫᱚ ᱠᱷᱟᱴᱚᱜ ᱜᱮᱭᱟ᱾ ᱛᱚ ᱵᱚᱭᱦᱟ ᱠᱚ, ᱡᱚᱢᱟᱜ ᱨᱮᱭᱟᱜ ᱦᱚᱸ ᱥᱚᱲᱮ ᱫᱟᱠᱟ ᱠᱚ ᱵᱟᱜᱟᱣ ᱠᱟᱜᱼᱟ ᱠᱚ, ᱟᱨ ᱡᱟᱹᱥᱛᱤ ᱠᱚ ᱦᱮᱡ ᱞᱮᱱᱟ ᱠᱚ ᱯᱮᱲᱟ ᱦᱚᱲ ᱠᱚ, ᱩᱱᱠᱩ ᱵᱟᱠᱷᱨᱟ ᱡᱚᱢᱟᱜ ᱱᱚᱣᱟ ᱫᱚᱠᱚ ᱵᱟᱜᱟᱣ ᱠᱟᱜᱼᱟ᱾ ᱟᱨ ᱱᱚᱱᱛᱮ ᱨᱮᱠᱚ ᱮᱢᱚᱜ ᱠᱟᱱᱟ ᱠᱚ, ᱟᱨ ᱦᱟᱱᱛᱮ ᱨᱮᱦᱚᱸ ᱠᱚ ᱮᱢᱚᱜ ᱠᱟᱱᱟ, ᱛᱚ ᱵᱟᱨ ᱴᱷᱮᱱ ᱠᱚ ᱮᱢᱚᱜ ᱠᱟᱱᱟ᱾ ᱛᱚ ᱟᱵᱚ ᱱᱟᱦᱟᱜ ᱱᱚᱰᱮ ᱡᱚᱢ ᱠᱟᱛᱮ ᱵᱚ ᱪᱟᱞᱟᱜᱼᱟ᱾ ᱡᱚᱛᱚ ᱵᱷᱤᱰᱤᱭᱳ ᱠᱚᱢ ᱩᱰᱷᱟᱹᱣ᱾ ᱦᱮᱸ, ᱡᱚᱛᱚᱧ ᱵᱷᱤᱰᱤᱭᱳ ᱠᱟᱜ ᱯᱩᱨᱟᱹ᱾ ᱟᱨ ᱱᱚᱣᱟ ᱥᱮᱴᱮᱨᱮᱱ ᱛᱟᱵᱚᱱᱟ ᱥᱚᱲᱮ ᱫᱟᱠᱟ᱾ ᱟᱨ ᱱᱚᱰᱮ ᱯᱟᱛᱲᱟ ᱠᱚ ᱫᱚᱦᱚ ᱠᱟᱜᱼᱟ᱾ ᱵᱷᱤᱰᱤᱭᱳ ᱢᱟᱲᱟᱝ ᱞᱮᱱ᱾ ᱦᱮᱸ, ᱯᱟᱛᱲᱟ ᱮᱢᱟ ᱠᱚ ᱠᱟᱱ ᱛᱟᱵᱚᱱᱟ᱾ ᱵᱷᱤᱰᱤᱭᱳ ᱢᱟᱲᱟᱝ ᱞᱮᱱ᱾ ᱱᱤᱛᱚᱜ ᱫᱚ ᱚᱲᱟᱜ ᱤᱧ ᱦᱮᱡ ᱮᱱ ᱛᱟᱵᱚᱱᱟ ᱟᱨ ᱱᱤᱛᱚᱜᱟᱜ ᱴᱟᱭᱤᱢ ᱦᱩᱭᱩᱜ ᱠᱟᱱᱟ 10ᱴᱟ 40 45 ᱜᱟᱱ ᱦᱩᱭ ᱜᱚᱫ ᱮᱱᱟ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾